ᱥᱟᱱᱟᱢ ᱠᱚᱜᱮ ᱡᱚᱦᱟᱨ, ᱥᱟᱹᱜᱩᱱ ᱥᱤᱸᱜᱟᱹᱲ᱾ ᱛᱮᱦᱮᱧ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱡᱟᱦᱟᱸ ᱫᱚ ᱟᱵᱚᱣᱟᱜ ᱱᱚᱣᱟ ᱫᱚ ᱱᱚᱵᱷᱮᱢᱵᱚᱨ ᱪᱟᱸᱫᱚ ᱪᱟᱞᱟᱜ ᱠᱟᱱᱟ, ᱢᱮᱱᱠᱷᱟᱱ ᱟᱵᱚ ᱚᱠᱴᱳᱵᱚᱨ ᱪᱟᱸᱫᱚ ᱨᱮ ᱟᱵᱚ ᱟᱠᱷᱲᱟ ᱵᱟᱵᱚᱱ ᱦᱩᱭ ᱦᱚᱪᱚ ᱫᱟᱲᱮ ᱠᱟᱣᱫᱟ᱾ ᱟᱨ ᱛᱮᱦᱮᱧ ᱫᱚ ᱦᱟᱸᱜ ᱠᱷᱟᱱ ᱚᱱᱟ ᱟᱠᱷᱲᱟ ᱜᱮ ᱵᱚᱱ, ᱱᱚᱣᱟ ᱟᱠᱷᱲᱟ ᱨᱮᱜᱮ ᱚᱠᱴᱳᱵᱚᱨ ᱪᱟᱸᱫᱚ ᱨᱮᱭᱟᱜ ᱟᱠᱷᱲᱟ ᱨᱮᱵᱚᱱ ᱧᱟᱯᱟᱢ ᱟᱠᱟᱱᱟ᱾ ᱟᱨ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ ᱥᱟᱹᱜᱩᱱ ᱫᱟᱨᱟᱢ, ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱥᱮᱨᱮᱧ ᱥᱤᱠᱟᱹᱨᱤᱭᱟᱹ ᱠᱚ, ᱥᱟᱱᱟᱢ ᱠᱚᱜᱮ᱾ ᱟᱫᱚ ᱛᱮᱦᱮᱧᱟᱜ ᱱᱚᱣᱟ ᱟᱠᱷᱲᱟ ᱵᱚᱱ ᱮᱛᱚᱦᱚᱵ ᱞᱟᱹᱜᱤᱫᱚᱜ ᱠᱟᱱᱟ᱾ ᱟᱨ ᱱᱚᱣᱟ ᱟᱠᱷᱲᱟ ᱫᱚᱭ ᱪᱟᱞᱟᱣ ᱢᱟᱱᱟᱣ ᱛᱟᱵᱚᱱᱟ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱡᱚᱜᱚ ᱥᱩᱛᱨᱮᱛ ᱢᱟᱱᱚᱛᱤᱭᱟᱹ ᱪᱤᱱᱢᱚᱭᱤ ᱢᱟᱨᱟᱱᱰᱤ ᱦᱟᱸᱥᱫᱟ᱾ ᱢᱟᱱᱚᱛᱤᱭᱟᱹᱧ ᱱᱮᱦᱚᱨᱟᱭᱟ, ᱫᱮ ᱟᱠᱷᱲᱟ ᱮᱛᱚᱦᱚᱵ ᱛᱟᱵᱚᱱ ᱢᱮ᱾ ᱥᱟᱱᱟᱢ ᱠᱚ ᱡᱚᱦᱟᱨ᱾ ᱟᱵᱚ ᱛᱮᱦᱮᱧ ᱱᱚᱰᱮ ᱡᱟᱦᱟᱸᱭ ᱡᱟᱦᱟᱸᱭ ᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱵᱚᱱ ᱥᱮᱴᱮᱨ ᱟᱠᱟᱱᱟ, ᱥᱟᱱᱟᱢ ᱠᱚᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱜᱩᱱ ᱢᱟᱱᱟᱣ ᱢᱟᱱᱚᱛ ᱜᱚᱰ ᱡᱚᱦᱟᱨ ᱞᱮ ᱪᱟᱞᱮᱜᱼᱟ ᱟᱨ ᱞᱟᱥᱟᱬᱦᱮᱫ ᱫᱩᱞᱟᱹᱲ ᱟᱞᱮ ᱯᱟᱦᱴᱟ ᱠᱷᱚᱱ ᱞᱮ ᱪᱟᱞ ᱥᱚᱫᱚᱨᱮᱜᱼᱟ᱾ ᱱᱚᱣᱟ ᱪᱟᱞᱟᱣᱮᱱ ᱛᱤᱱᱟᱹᱜ ᱥᱮᱨᱢᱟ ᱠᱷᱚᱱ ᱛᱟᱵᱚᱱ ᱪᱟᱞᱟᱣ ᱤᱫᱤᱜ ᱠᱟᱱᱟ, ᱟᱨ ᱱᱚᱰᱮ ᱥᱟᱱᱟᱢ ᱠᱚᱜᱮ ᱱᱚᱜᱼᱚᱭ ᱡᱮ ᱟᱯᱮᱭᱟᱜ ᱜᱚᱲᱚ ᱟᱨ ᱥᱟᱹᱠᱷᱤ ᱥᱚᱵᱷᱟ ᱠᱷᱟᱹᱛᱤᱨ ᱛᱮ ᱟᱞᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱚᱨᱚᱡᱽ ᱫᱩᱞᱟᱹᱲ ᱞᱮ ᱪᱟᱞᱮᱜᱼᱟ᱾ ᱛᱮᱦᱮᱧ 47 ᱭᱟᱱᱟᱜ ᱡᱟᱦᱟᱸ ᱥᱟᱱᱛᱟᱲᱤ ᱟᱠᱷᱲᱟ, ᱱᱚᱰᱮ ᱦᱮᱡ ᱥᱮᱴᱮᱨ ᱟᱠᱟᱱ ᱥᱟᱱᱟᱢ ᱚᱱᱚᱬᱦᱤᱭᱟᱹ, ᱚᱱᱚᱞᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ, ᱟᱛᱮᱱᱤᱭᱟᱹ, ᱧᱮᱧᱮᱞᱤᱭᱟᱹ, ᱥᱟᱱᱟᱢ ᱠᱚᱜᱮ ᱟᱞᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱜᱩᱱ ᱢᱟᱱᱟᱣ ᱡᱚᱦᱟᱨ ᱞᱮ ᱪᱟᱞᱮᱜᱼᱟ᱾ ᱛᱮᱦᱮᱧ ᱱᱚᱰᱮ ᱵᱚᱱ ᱟᱸᱡᱚᱢ ᱫᱟᱲᱮᱭᱟᱜᱼᱟ ᱮᱛᱚᱦᱚᱵ ᱠᱟᱛᱷᱟ ᱟᱵᱚ ᱫᱤᱡᱚᱯᱚᱫᱚ ᱦᱟᱸᱥᱫᱟ ᱜᱚᱢᱠᱮ ᱴᱷᱮᱱ ᱠᱷᱚᱱ᱾ ᱚᱱᱟ ᱛᱟᱭᱚᱢ ᱮᱛᱚᱦᱚᱵ ᱥᱮᱨᱮᱧ ᱵᱚᱱ ᱟᱸᱡᱚᱢᱟ ᱥᱚᱢᱚᱞᱟ ᱦᱮᱢᱵᱨᱚᱢ ᱢᱟᱹᱱᱤᱡ ᱴᱷᱮᱱ ᱠᱷᱚᱱ᱾ ᱟᱨ ᱚᱱᱠᱟᱜᱮ ᱥᱟᱨᱦᱟᱣᱱᱟ ᱪᱟᱞ ᱨᱮᱫᱚ ᱦᱚᱭᱛᱳ ᱠᱟᱹᱴᱤᱡ ᱱᱟᱦᱟᱜ ᱟᱨ ᱢᱤᱫ ᱦᱚᱲ ᱵᱚᱱ ᱥᱟᱯᱲᱟᱣ ᱠᱟᱱᱟ᱾ ᱚᱱᱟ ᱱᱟᱦᱟᱜ ᱞᱟᱹᱭ ᱥᱚᱫᱚᱨ ᱟᱵᱚᱱᱟᱭ ᱟᱵᱚᱭᱤᱡ ᱫᱤᱡᱚᱯᱚᱫᱚ ᱦᱟᱸᱥᱫᱟ᱾ ᱟᱨ ᱱᱚᱰᱮ ᱥᱮᱞᱮᱫ ᱟᱠᱟᱱ ᱥᱟᱱᱟᱢ ᱜᱚᱢᱠᱮ ᱠᱚᱜᱮ ᱯᱩᱭᱞᱩ ᱨᱮᱜᱮ ᱟᱹᱰᱤ ᱟᱹᱰᱤ ᱜᱩᱱ ᱢᱟᱱᱟᱣ ᱡᱚᱦᱟᱨ ᱠᱟᱛᱮ ᱱᱚᱣᱟ ᱛᱮᱦᱮᱧᱟᱜ ᱡᱟᱦᱟᱸ ᱮᱛᱚᱦᱚᱵ ᱠᱟᱛᱷᱟ ᱞᱟᱹᱭ ᱞᱟᱹᱜᱤᱫ ᱤᱧ ᱱᱮᱦᱚᱨᱮ ᱠᱟᱱᱟ ᱢᱟᱹᱱᱟᱱ ᱜᱚᱢᱠᱮ ᱫᱤᱡᱚᱯᱚᱫᱚ ᱦᱟᱸᱥᱫᱟ, ᱡᱟᱦᱟᱸᱭ ᱠᱤ ᱱᱩᱭ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱯᱟᱨᱥᱮᱛ ᱜᱚᱢᱠᱮ, ᱥᱮᱠᱨᱮᱴᱟᱨᱤ ᱜᱚᱢᱠᱮ ᱠᱟᱱᱟᱭ᱾ ᱢᱟ ᱮᱱᱠᱷᱟᱱ ᱫᱤᱡᱚᱯᱚᱫᱚ ᱵᱟᱹᱵᱩ᱾ ᱟᱹᱰᱤ ᱟᱹᱰᱤ ᱥᱟᱨᱦᱟᱣ ᱫᱟᱹᱭ, ᱥᱟᱱᱟᱢ ᱠᱚ ᱡᱚᱦᱟᱨ᱾ ᱫᱩᱞᱟᱹᱲ ᱟᱨ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱣᱟ᱾ ᱟᱨ ᱱᱚᱜᱼᱚᱭ ᱛᱮᱦᱮᱧ ᱟᱵᱚ ᱡᱟᱦᱟᱸ ᱫᱚ 47 ᱟᱱᱟᱜ ᱟᱠᱷᱲᱟ ᱨᱮᱵᱚᱱ ᱧᱟᱯᱟᱢ ᱟᱠᱟᱱᱟ, ᱱᱚᱣᱟ ᱫᱚ ᱟᱵᱚᱣᱟᱜ ᱧᱟᱯᱟᱢᱚᱜ ᱠᱟᱛᱷᱟ ᱛᱟᱦᱮᱸ ᱠᱟᱱᱟ ᱯᱟᱨᱚᱢᱮᱱ ᱚᱠᱴᱳᱵᱚᱨ ᱪᱟᱸᱫᱳ ᱨᱮ᱾ ᱢᱮᱱᱠᱷᱟᱱ ᱟᱭᱢᱟ ᱞᱮᱠᱟᱱ ᱠᱟᱹᱢᱤ ᱡᱚᱦᱚᱲ ᱠᱷᱟᱹᱛᱤᱨ ᱟᱵᱚ ᱚᱱᱟ ᱚᱠᱴᱳᱵᱚᱨ ᱪᱟᱸᱫᱳ ᱨᱮ ᱱᱚᱣᱟ ᱟᱠᱷᱲᱟ ᱵᱟᱵᱚᱱ ᱦᱩᱭ ᱦᱚᱪᱚ ᱫᱟᱲᱮ ᱠᱟᱫᱟ᱾ ᱟᱨ ᱚᱱᱟ ᱟᱠᱷᱲᱟ ᱜᱮ ᱱᱚᱜᱼᱚᱭ ᱛᱮᱦᱮᱧ ᱵᱚᱱ ᱦᱩᱭ ᱦᱚᱪᱚᱭᱮᱫ᱾ ᱱᱚᱣᱟ ᱟᱠᱷᱲᱟ ᱨᱮᱵᱚᱱ ᱥᱮᱞᱮᱫ ᱟᱠᱟᱱ, ᱥᱮᱴᱮᱨ ᱟᱠᱟᱱ, ᱡᱩᱲᱟᱹᱣ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱥᱮᱨᱮᱧ ᱥᱤᱠᱟᱹᱨᱤᱭᱟᱹ ᱠᱚ, ᱤᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱯᱮ ᱥᱟᱱᱟᱢ ᱠᱚ ᱟᱹᱰᱤ ᱢᱟᱹᱱ ᱢᱟᱱᱚᱛ ᱟᱨ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮᱫ ᱯᱮ ᱛᱟᱵᱚᱱᱟ᱾ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱱᱚᱜᱼᱚᱭ ᱧᱮᱞ ᱧᱮᱞ ᱛᱮ ᱦᱟᱸᱜ ᱡᱟᱦᱟᱸ ᱫᱚ 50 ᱟᱱᱟᱜ ᱟᱠᱷᱲᱟ ᱨᱮᱵᱚᱱ, ᱚᱱᱟ 50 ᱟᱱᱟᱜ ᱟᱠᱷᱲᱟ ᱨᱮᱭᱟᱜ ᱜᱟᱱᱟᱰᱤ ᱨᱮᱵᱚᱱ ᱥᱮᱴᱮᱨ ᱜᱚᱫ ᱟᱠᱟᱱᱟ᱾ ᱟᱫᱚ ᱟᱹᱰᱤ ᱨᱟᱹᱥᱠᱟᱹ ᱟᱨ ᱜᱚᱨᱚᱵᱽ ᱨᱮᱭᱟᱜ ᱠᱟᱛᱷᱟ, ᱛᱮᱦᱮᱧ ᱱᱚᱜᱼᱚᱭ ᱱᱩᱱᱟᱹᱜ ᱢᱟᱨᱟᱝ ᱦᱚᱨ ᱟᱵᱚ ᱵᱚᱱ ᱛᱟᱲᱟᱢ ᱟᱹᱜᱩ ᱜᱚᱫ ᱟᱠᱟᱫᱟ᱾ ᱱᱚᱣᱟ ᱚᱱᱚᱬᱦᱮ ᱯᱟᱲᱦᱟᱣ ᱟᱠᱷᱲᱟ ᱨᱮᱭᱟᱜ ᱡᱟᱦᱟᱸ ᱡᱚᱥ, ᱚᱱᱟ ᱨᱮ ᱟᱯᱮ ᱚᱱᱚᱬᱦᱤᱭᱟᱹ ᱠᱚᱣᱟᱜ ᱚᱥᱟᱢᱵᱷᱮᱲ ᱜᱚᱲᱚ ᱟᱨ ᱟᱯᱮ ᱚᱱᱚᱬᱦᱤᱭᱟᱹ ᱠᱚ ᱟᱛᱮᱫ ᱜᱮ ᱱᱚᱣᱟ ᱩᱭᱦᱟᱹᱨ ᱟᱨ ᱟᱯᱮ ᱚᱱᱚᱬᱦᱤᱭᱟᱹ ᱠᱚ ᱟᱛᱮᱫ ᱜᱮ ᱱᱚᱣᱟ ᱟᱠᱷᱲᱟ ᱡᱤᱭᱟᱹᱲ ᱛᱟᱦᱮᱱᱟ, ᱡᱚᱢᱠᱟᱣ ᱛᱟᱦᱮᱱᱟ ᱟᱨ ᱟᱭᱟᱜ ᱡᱚᱥ ᱨᱮ ᱞᱟᱦᱟ ᱪᱟᱞᱟᱜᱼᱟ᱾ ᱟᱨ ᱱᱚᱣᱟ ᱟᱠᱷᱲᱟ ᱱᱚᱜᱼᱚᱭ ᱱᱩᱱᱫᱤᱱ ᱫᱷᱩᱨᱤᱭᱟᱹ ᱦᱩᱭ ᱦᱤᱡᱩᱜ ᱠᱟᱱ, ᱱᱚᱣᱟ ᱨᱮ ᱟᱭᱢᱟ ᱟᱵᱚ ᱱᱟᱣᱟ ᱱᱟᱣᱟ ᱚᱱᱚᱬᱦᱤᱭᱟᱹ ᱵᱚᱱ ᱧᱟᱢ ᱟᱠᱟᱫ ᱠᱚᱣᱟ᱾ ᱮᱢᱚᱱᱠᱤ ᱱᱚᱝᱠᱟ ᱦᱚᱸ ᱦᱩᱭ ᱠᱟᱱᱟ, ᱡᱟᱦᱟᱸᱭ ᱚᱱᱚᱬᱦᱤᱭᱟᱹ ᱫᱚ ᱟᱭᱟᱜ ᱡᱤᱭᱚᱱ ᱨᱮᱭᱟᱜ ᱯᱳᱭᱞᱳ ᱚᱱᱚᱬᱦᱮ ᱱᱚᱣᱟ ᱟᱠᱷᱲᱟ ᱨᱮᱭ ᱯᱟᱲᱦᱟᱣ ᱟᱠᱟᱫᱟ᱾ ᱩᱱᱫᱤᱱ ᱫᱚ ᱚᱱᱠᱟ ᱚᱱᱚᱬᱦᱮ ᱯᱟᱲᱦᱟᱣ ᱟᱠᱷᱲᱟ ᱠᱚ ᱵᱟᱝ ᱦᱩᱭᱩᱜ ᱠᱟᱱ ᱛᱟᱦᱮᱸ ᱠᱟᱱᱟ᱾ ᱟᱞᱮ ᱡᱟᱦᱟᱸ ᱚᱠᱛᱚ ᱨᱮ ᱚᱱᱚᱬᱦᱮ ᱠᱚᱞᱮ ᱚᱞ ᱞᱮ ᱮᱛᱚᱦᱚᱵ ᱟᱠᱟᱫᱟ ᱥᱮ ᱪᱟᱨᱪᱟ ᱞᱮ ᱮᱛᱚᱦᱚᱵ ᱟᱠᱟᱫᱟ, ᱩᱱ ᱥᱚᱢᱚᱭ ᱫᱚ ᱚᱱᱚᱞᱤᱭᱟᱹ ᱜᱟᱶᱛᱟᱣᱟᱜ ᱜᱮ ᱢᱤᱫᱴᱮᱱ ᱚᱱᱚᱬᱦᱮ ᱯᱟᱲᱦᱟᱣ ᱟᱠᱷᱲᱟ ᱦᱩᱭᱩᱜ ᱠᱟᱱ ᱛᱟᱦᱮᱸᱫ, ᱥᱮᱨᱢᱟ ᱯᱩᱨᱟᱹᱣ ᱡᱟᱦᱟᱸ ᱥᱮᱱᱮᱞᱮᱫ ᱦᱩᱭᱩᱜ ᱠᱟᱱ ᱛᱟᱦᱮᱸᱫ ᱚᱸᱰᱮ᱾ ᱢᱮᱱᱠᱷᱟᱱ ᱧᱩᱛᱩᱢ ᱮᱢᱚᱜᱚᱜᱼᱟ, ᱟᱭᱢᱟ ᱚᱱᱚᱬᱦᱤᱭᱟᱹ ᱧᱩᱛᱩᱢ ᱠᱚ ᱮᱢᱟ, ᱟᱫᱚ ᱚᱸᱰᱮ ᱵᱟᱪᱷᱟᱣ ᱵᱟᱪᱷᱟᱣ ᱛᱮ ᱚᱱᱚᱬᱦᱤᱭᱟᱹ ᱠᱚ ᱯᱟᱲᱦᱟᱣ ᱦᱚᱪᱚ ᱠᱚᱣᱟ᱾ ᱱᱚᱝᱠᱟ ᱱᱚᱝᱠᱟ ᱛᱮ ᱟᱞᱮ ᱫᱚ ᱟᱹᱰᱤ ᱫᱤᱱ ᱵᱟᱫᱽ ᱨᱮ ᱚᱱᱚᱬᱦᱮ ᱯᱟᱲᱦᱟᱣ ᱨᱮᱱᱟᱜ ᱫᱟᱣ ᱞᱮ ᱧᱟᱢ ᱟᱠᱟᱫᱟ᱾ ᱚᱱᱟ ᱩᱭᱦᱟᱹᱨ ᱠᱟᱛᱮ ᱚᱱᱚᱬᱦᱤᱭᱟᱹ ᱠᱚᱣᱟᱜ ᱡᱟᱦᱟᱸ ᱚᱱᱚᱬᱦᱮ ᱯᱟᱲᱦᱟᱣ ᱨᱮᱱᱟᱜ ᱡᱟᱦᱟᱸ ᱨᱟᱹᱥᱠᱟᱹ, ᱡᱚᱠᱷᱚᱱ ᱯᱳᱭᱞᱳ ᱚᱱᱚᱬᱦᱮ ᱯᱟᱲᱦᱟᱣ ᱫᱟᱣ ᱞᱮ ᱧᱟᱢ ᱠᱮᱫᱟ, ᱩᱱ ᱥᱚᱢᱚᱭ ᱨᱮᱱᱟᱜ ᱡᱟᱦᱟᱸ ᱨᱟᱹᱥᱠᱟᱹ, ᱚᱱᱟ ᱫᱚ ᱞᱟᱹᱭᱛᱮ ᱵᱟᱝ ᱥᱚᱫᱚᱨᱚᱜᱼᱟ᱾ ᱩᱱ ᱠᱷᱚᱱ ᱜᱮ ᱟᱯᱱᱟᱨ ᱢᱤᱫᱴᱤᱡ ᱩᱭᱦᱟᱹᱨ ᱦᱩᱭᱱᱟ ᱡᱮ ᱵᱟᱝᱟ, ᱟᱵᱚ ᱢᱤᱫᱴᱤᱡ ᱱᱚᱝᱠᱟᱱ ᱟᱠᱷᱲᱟ ᱵᱚᱱ ᱥᱟᱯᱲᱟᱣᱟ, ᱡᱟᱦᱟᱸ ᱨᱮᱫᱚ ᱚᱱᱚᱬᱦᱤᱭᱟᱹ ᱠᱚ ᱟᱠᱚᱣᱟᱜ ᱚᱞ ᱚᱱᱚᱬᱦᱮ ᱟᱠᱚ ᱛᱮᱫ ᱛᱮᱠᱚ ᱯᱟᱲᱦᱟᱣᱟ᱾ ᱟᱨ ᱱᱚᱣᱟ ᱫᱟᱣ ᱡᱩᱫᱤ ᱟᱵᱚ ᱵᱚᱱ ᱮᱢ ᱫᱟᱲᱮᱭᱟᱠᱚᱣᱟ, ᱛᱟᱦᱚᱞᱮ ᱦᱚᱭᱛᱳ ᱚᱱᱚᱬᱦᱤᱭᱟᱹ ᱠᱚ ᱟᱨᱦᱚᱸ ᱵᱟᱹᱲᱛᱤ ᱚᱱᱚᱬᱦᱮ ᱪᱮᱛᱟᱱ ᱫᱩᱞᱟᱹᱲ ᱥᱤᱨᱡᱟᱹᱣ ᱠᱚᱣᱟ, ᱚᱱᱚᱬᱦᱮ ᱪᱟᱨᱪᱟ ᱨᱮ ᱟᱠᱚᱣᱟᱜ ᱢᱚᱱᱮ ᱞᱟᱣᱮᱨᱚᱜ ᱛᱟᱠᱚᱣᱟ᱾ ᱟᱨ ᱚᱱᱟ ᱩᱭᱦᱟᱹᱨ ᱛᱮᱜᱮ ᱟᱞᱮ ᱱᱚᱣᱟ ᱟᱠᱷᱲᱟ ᱞᱮ ᱵᱮᱨᱮᱫ ᱟᱠᱟᱫᱟ, ᱟᱯᱮ ᱠᱚᱣᱟᱜ ᱚᱥᱟᱢᱵᱷᱮᱲ ᱜᱚᱲᱚ ᱛᱮ᱾ ᱟᱨ ᱱᱚᱣᱟ ᱚᱱᱚᱬᱦᱮ ᱨᱮ ᱟᱭᱢᱟ ᱚᱱᱚᱬᱦᱤᱭᱟᱹ ᱵᱚᱱ ᱧᱟᱢ ᱟᱠᱟᱫ ᱠᱚᱣᱟ, ᱢᱟᱨᱮᱱ ᱯᱩᱨᱩᱫᱷᱩᱞ ᱚᱱᱚᱬᱦᱤᱭᱟᱹ ᱠᱚ ᱥᱟᱶ ᱥᱟᱶᱛᱮ ᱱᱟᱣᱟᱱ ᱚᱱᱚᱬᱦᱤᱭᱟᱹ ᱠᱚ, ᱡᱟᱦᱟᱸᱭ ᱫᱚ ᱦᱟᱞᱮ ᱠᱚ ᱚᱞᱮᱫ ᱠᱟᱱ ᱡᱩᱣᱟᱹᱱ ᱚᱱᱚᱞᱤᱭᱟᱹ ᱠᱚ, ᱱᱚᱝᱠᱟᱱ ᱠᱚᱦᱚᱸ ᱟᱭᱢᱟ ᱚᱱᱚᱞᱤᱭᱟᱹ ᱠᱚᱵᱚᱱ ᱧᱟᱢ ᱟᱠᱟᱫ ᱠᱚᱣᱟ᱾ ᱟᱨ ᱱᱚᱰᱮ ᱢᱤᱫᱴᱤᱡ ᱡᱤᱱᱤᱥ ᱤᱧ ᱧᱮᱞ ᱮᱫᱟ, ᱦᱚᱭᱛᱳ ᱟᱵᱚ ᱚᱠᱟ ᱥᱚᱢᱚᱭ ᱚᱱᱚᱬᱦᱮ ᱚᱞ ᱨᱮᱱᱟᱜ ᱢᱩᱰ ᱛᱟᱦᱮᱱᱟ, ᱱᱚᱣᱟ ᱫᱚ ᱥᱟᱨᱟ ᱜᱷᱟᱹᱲᱤᱡ ᱪᱟᱸᱫᱚ ᱨᱮᱦᱚᱸ ᱵᱟᱢ ᱚᱞ ᱫᱟᱲᱮᱭᱟᱜ ᱠᱟᱱᱟ᱾ ᱢᱮᱱᱠᱷᱟᱱ ᱱᱚᱜᱼᱚᱭ ᱡᱮ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱡᱩᱫᱤ ᱟᱵᱚ ᱱᱚᱣᱟ ᱚᱱᱚᱬᱦᱤᱭᱟᱹ ᱠᱚᱣᱟᱜ ᱢᱤᱫᱴᱤᱱ ᱫᱟᱭᱵᱚᱫᱽᱫᱷᱚᱛᱟ ᱵᱚᱱ ᱢᱚᱱᱮᱭᱟ, ᱥᱮ ᱤᱧ ᱚᱱᱟ ᱟᱠᱷᱲᱟ ᱨᱮ ᱥᱮᱞᱮᱫᱚᱜ ᱜᱮ ᱞᱟᱜᱟᱣ ᱤᱧᱟᱹ, ᱚᱱᱟ ᱟᱠᱷᱲᱟ ᱨᱮ ᱤᱧ ᱚᱱᱚᱬᱦᱮᱧ ᱵᱷᱮᱡᱟᱭᱟ, ᱱᱚᱣᱟᱴᱟᱜ ᱟᱠᱷᱲᱟ ᱨᱮ ᱱᱚᱣᱟᱴᱟᱜ ᱚᱱᱚᱬᱦᱮᱧ ᱯᱟᱲᱦᱟᱣ ᱠᱮᱫᱟ, ᱛᱟᱭᱚᱢ ᱟᱠᱷᱲᱟ ᱨᱮ ᱱᱚᱝᱠᱟᱱ ᱚᱱᱚᱬᱦᱮᱧ ᱯᱟᱲᱦᱟᱣᱟ, ᱛᱟᱦᱚᱞᱮ ᱢᱤᱫᱴᱤᱱ ᱚᱞ ᱪᱮᱛᱟᱱ ᱨᱮᱦᱚᱸ ᱢᱤᱫᱴᱤᱱ ᱡᱟᱦᱟᱸ ᱠᱚ ᱢᱮᱱᱮᱫ ᱨᱮᱜᱩᱞᱟᱨ ᱢᱤᱫᱴᱤᱱ ᱪᱟᱨᱪᱟ ᱨᱮ ᱛᱟᱦᱮᱱ ᱦᱩᱭᱩᱜᱼᱟ᱾ ᱟᱨ ᱚᱱᱠᱟ ᱚᱱᱠᱟᱛᱮ ᱦᱚᱭᱛᱳ ᱱᱚᱣᱟ ᱟᱠᱷᱲᱟ ᱨᱮ ᱧᱩᱛᱩᱢ ᱛᱮ ᱡᱟᱦᱟᱸ ᱚᱱᱚᱬᱦᱮᱢ ᱚᱞ ᱞᱟᱹᱜᱤᱫᱚᱜ ᱠᱟᱱᱟ, ᱧᱮᱞ ᱠᱮᱫᱟᱢ, ᱟᱪᱪᱷᱟ, ᱱᱚᱣᱟᱴᱟᱜ ᱫᱚ ᱵᱟᱝ, ᱟᱨᱚ ᱢᱤᱫᱴᱤᱧ ᱚᱞᱟ᱾ ᱟᱨ ᱱᱤᱝᱠᱟᱹ ᱱᱤᱝᱠᱟᱹ ᱛᱮ ᱦᱚᱭᱛᱳ ᱢᱤᱫ ᱪᱟᱸᱫᱚ ᱨᱮ ᱟᱨᱚ ᱡᱟᱹᱥᱛᱤ ᱦᱚᱸ ᱚᱞ ᱫᱟᱲᱮᱭᱟᱜᱼᱟ᱾ ᱟᱫᱚ ᱡᱟᱦᱟᱸᱭ ᱠᱚ, ᱡᱟᱦᱟᱸ ᱠᱤ ᱱᱚᱜᱼᱚᱭ ᱚᱱᱚᱬᱦᱤᱭᱟᱹ ᱠᱚ ᱡᱟᱦᱟᱸᱭ ᱠᱚ ᱥᱮᱞᱮᱫ ᱦᱤᱡᱩᱜ ᱠᱟᱱ ᱛᱟᱵᱚ ᱛᱟᱦᱮᱱ, ᱛᱮᱦᱮᱧ ᱡᱟᱦᱟᱸ ᱦᱟᱸᱜ ᱠᱷᱟᱱ ᱵᱟᱨᱥᱤᱧ ᱵᱚᱱ ᱠᱚᱨᱟᱣ ᱮᱫᱟ, ᱚᱱᱠᱟ ᱡᱩᱫᱤ ᱚᱱᱚᱬᱦᱤᱭᱟᱹ ᱠᱚ ᱥᱮᱞᱮᱫ ᱠᱚᱜ ᱛᱟᱵᱚᱱᱟ, ᱛᱮᱦᱮᱧ ᱦᱚᱭᱛᱳ ᱱᱚᱣᱟ ᱟᱠᱷᱲᱟ ᱟᱵᱚ ᱢᱤᱫ ᱦᱟᱯᱛᱟ ᱨᱮᱦᱚᱸ ᱵᱟᱵᱚᱱ ᱢᱩᱪᱟᱹᱫ ᱫᱟᱲᱮ ᱠᱮᱭᱟ᱾ ᱢᱟᱱᱮ ᱛᱮᱦᱮᱧ ᱫᱷᱟᱹᱵᱤᱡ ᱛᱮ ᱱᱩᱱᱟᱹᱜ ᱜᱟᱱ ᱚᱱᱚᱬᱦᱤᱭᱟᱹ ᱱᱚᱰᱮ ᱠᱚ ᱥᱮᱞᱮᱫ ᱟᱠᱟᱱ ᱛᱟᱵᱚᱣᱟ᱾ ᱟᱥᱚᱜ ᱟᱹᱧ ᱟᱨᱦᱚᱸ ᱱᱚᱝᱠᱟ ᱱᱟᱣᱟ ᱱᱟᱣᱟ ᱚᱱᱚᱬᱦᱤᱭᱟᱹ ᱠᱚ ᱥᱮᱞᱮᱫᱚᱜ ᱛᱟᱵᱚᱱᱟ, ᱧᱟᱢ ᱠᱚᱣᱟ ᱵᱚᱱ᱾ ᱟᱨ ᱡᱟᱦᱟᱸᱭ ᱚᱱᱚᱬᱦᱤᱭᱟᱹ ᱠᱚ ᱥᱮᱞᱮᱫ ᱦᱤᱡᱩᱜ ᱠᱟᱱ ᱛᱟᱵᱚ, ᱱᱩᱠᱩ ᱡᱟᱣ ᱜᱮᱠᱚ ᱥᱮᱞᱮᱫᱚᱜᱼᱟ, ᱱᱚᱣᱟ ᱤᱧᱟᱹᱜ ᱟᱥ ᱟᱨ ᱯᱟᱹᱛᱭᱟᱹᱣ᱾ ᱟᱨ ᱱᱚᱣᱟ ᱟᱠᱷᱲᱟ ᱟᱯᱮ ᱥᱟᱱᱟᱢ ᱚᱱᱚᱬᱦᱤᱭᱟᱹ ᱠᱚᱣᱟᱜ ᱜᱚᱲᱚ ᱥᱚᱯᱚᱦᱚᱫ ᱛᱮ, ᱟᱯᱮᱭᱟᱜ ᱱᱟᱣᱟᱱ ᱱᱟᱣᱟᱱ ᱥᱤᱨᱡᱚᱱ ᱚᱱᱚᱬᱦᱮ ᱯᱟᱲᱦᱟᱣ ᱛᱟᱞᱟᱛᱮ ᱱᱚᱣᱟ ᱚᱱᱚᱬᱦᱮ ᱯᱟᱲᱦᱟᱣ ᱟᱠᱷᱲᱟ ᱟᱨᱦᱚᱸ ᱡᱟᱣᱜᱮ ᱡᱤᱭᱟᱹᱲ ᱜᱮ ᱛᱟᱦᱮᱱᱟ, ᱱᱚᱣᱟ ᱟᱠᱷᱲᱟ ᱜᱩᱢᱦᱟᱹᱲᱚᱜᱼᱟ᱾ ᱟᱨ ᱱᱚᱣᱟ ᱟᱠᱷᱲᱟ ᱛᱟᱞᱟᱛᱮ ᱟᱯᱱᱟᱨᱟᱜ ᱥᱤᱨᱡᱚᱱ ᱫᱤᱥᱚᱢ ᱦᱚᱲ ᱴᱷᱮᱱ ᱵᱚᱱ ᱥᱮᱴᱮᱨᱟ ᱟᱨ ᱱᱚᱣᱟ ᱛᱮ ᱟᱨᱦᱚᱸ ᱱᱟᱣᱟᱱ ᱚᱱᱚᱬᱦᱤᱭᱟᱹ ᱠᱚᱵᱚᱱ ᱩᱫᱽᱜᱟᱹᱣ ᱫᱟᱲᱮᱭᱟᱠᱚᱣᱟ, ᱱᱚᱣᱟ ᱤᱧᱟᱹᱜ ᱟᱥ᱾ ᱟᱨ ᱵᱟᱹᱲᱛᱤ ᱠᱟᱛᱷᱟ ᱵᱟᱹᱧ ᱢᱮᱱᱫᱟ᱾ ᱱᱤᱭᱟᱹ ᱠᱚ ᱠᱟᱛᱷᱟ ᱜᱤᱧ ᱞᱟᱹᱭᱮᱫ ᱠᱟᱱᱟ᱾ ᱟᱨ ᱱᱚᱣᱟ ᱚᱱᱚᱬᱦᱮ ᱯᱟᱲᱦᱟᱣ ᱟᱠᱷᱲᱟ ᱨᱮᱱ ᱟᱵᱚᱨᱮᱱ ᱯᱟᱨᱚᱢᱮᱱ ᱡᱟᱦᱟᱸ ᱫᱚ 26-27 ᱚᱠᱴᱳᱵᱚᱨ ᱡᱟᱦᱟᱸ ᱯᱚᱪᱷᱤᱢ ᱵᱟᱝᱞᱟ ᱯᱚᱱᱚᱛ ᱪᱟᱸᱜᱟ ᱚᱱᱚᱞᱤᱭᱟᱹ ᱜᱟᱶᱛᱟᱣᱟᱜ ᱡᱟᱦᱟᱸ ᱥᱮᱱᱮᱞᱮᱫ ᱛᱟᱦᱮᱸ ᱠᱟᱱ, ᱚᱸᱰᱮ ᱟᱵᱚᱨᱮᱱ ᱵᱟᱨᱭᱟ ᱚᱱᱚᱬᱦᱤᱭᱟᱹ ᱟᱨ ᱵᱟᱝ ᱟᱵᱚ ᱢᱤᱫᱴᱤᱡ ᱫᱚ ᱱᱚᱣᱟ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱮ ᱡᱟᱡᱤᱞ ᱥᱚᱦᱮᱫ ᱛᱟᱵᱚᱱ, ᱟᱨ ᱢᱤᱫ ᱡᱟᱦᱟᱸᱭ ᱫᱚ ᱴᱤᱥᱤ ᱵᱟᱥᱠᱮ, ᱟᱨ ᱟᱵᱚᱨᱮᱱ ᱱᱚᱨᱛᱷ ᱵᱮᱝᱜᱚᱞ ᱨᱮᱱ ᱟᱵᱚᱨᱤᱡ ᱚᱱᱚᱬᱦᱤᱭᱟᱹ ᱵᱷᱩᱯᱮᱱ ᱦᱮᱢᱵᱨᱚᱢ, ᱟᱨ ᱦᱟᱞᱮ ᱜᱮ ᱟᱵᱚᱭᱤᱡ ᱚᱛᱩᱞ ᱦᱟᱸᱥᱫᱟ ᱠᱚᱣᱟᱜ ᱦᱚᱲᱢᱚ ᱠᱟᱱ ᱛᱟᱭᱟ᱾ ᱮᱱ ᱨᱮᱦᱚᱸ ᱛᱮᱦᱮᱧ ᱡᱩᱲᱟᱹᱣ ᱟᱠᱟᱱ ᱛᱟᱵᱚᱱᱟ᱾ ᱡᱮᱞᱮᱠᱟ ᱱᱚᱜᱼᱚᱭ, ᱟᱨ ᱱᱩᱠᱩ ᱥᱟᱱᱟᱢ ᱠᱚᱣᱟᱜ ᱡᱤᱣᱤ ᱡᱟᱹᱛᱤ ᱞᱚᱜᱚᱱ ᱱᱟᱯᱟᱭᱚᱜ ᱢᱟ, ᱱᱚᱣᱟ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱤᱧ ᱵᱚᱸᱜᱟ ᱵᱩᱨᱩ ᱴᱷᱮᱱ ᱤᱧ ᱱᱮᱦᱚᱨᱚᱜ ᱠᱟᱱᱟ᱾ ᱟᱨ ᱥᱟᱱᱟᱢ ᱚᱱᱚᱞᱤᱭᱟᱹ ᱚᱱᱚᱬᱦᱤᱭᱟᱹ ᱠᱚ ᱱᱟᱭᱛᱮ ᱱᱟᱯᱟᱭ ᱛᱮ ᱢᱮᱲᱦᱮᱫ ᱛᱤ ᱢᱮᱲᱦᱮᱫ ᱡᱟᱸᱜᱟ ᱵᱚᱱ ᱛᱟᱦᱮᱸ ᱠᱚᱜ ᱢᱟ᱾ ᱟᱨ ᱱᱤᱭᱟᱹ ᱠᱚ ᱠᱟᱛᱷᱟ ᱞᱟᱹᱭ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱢᱩᱪᱟᱹᱫ ᱨᱮ ᱟᱨ ᱢᱤᱫ ᱫᱷᱟᱣ ᱥᱟᱱᱟᱢ ᱠᱚ ᱤᱧ ᱯᱟᱦᱴᱟ ᱠᱷᱚᱱ ᱢᱟᱹᱱ ᱢᱟᱱᱚᱛ, ᱡᱚᱦᱟᱨ, ᱫᱩᱞᱟᱹᱲ ᱟᱨ ᱥᱟᱨᱦᱟᱣ᱾ ᱡᱚᱦᱟᱨ ᱜᱮ ᱵᱟᱹᱵᱩ, ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱱᱟᱯᱟᱭ ᱠᱟᱛᱷᱟ ᱠᱚᱵᱚᱱ ᱟᱸᱡᱚᱢ ᱠᱮᱜᱼᱟ᱾ ᱪᱟᱞᱟᱣᱮᱱ ᱥᱮᱨᱢᱟ ᱠᱚᱨᱮ ᱪᱮᱫ ᱞᱮᱠᱟ ᱚᱱᱚᱬᱦᱤᱭᱟᱹ ᱟᱠᱚ ᱠᱚ ᱯᱷᱮᱥᱮᱫ ᱛᱟᱦᱮᱸᱫ, ᱟᱠᱚ ᱠᱚ ᱛᱟᱦᱮᱸᱫ ᱡᱟᱦᱟᱸ ᱟᱱᱟᱴ ᱠᱚ, ᱚᱱᱟ ᱠᱚᱦᱚᱸ ᱟᱵᱚ ᱤᱡ ᱜᱚᱢᱠᱮ, ᱥᱮᱠᱨᱮᱴᱟᱨᱤ ᱜᱚᱢᱠᱮ ᱞᱟᱹᱭ ᱥᱟᱰᱮᱭᱟᱫ ᱵᱚᱱᱟᱭ᱾ ᱥᱟᱹᱨᱤᱜᱮ ᱟᱹᱰᱤ ᱞᱮᱠᱟᱱ ᱟᱱᱟᱴ ᱮᱴᱠᱮᱴᱚᱬᱮ ᱛᱟᱞᱟ ᱛᱮᱦᱚᱸ ᱱᱚᱜᱼᱚᱭ ᱡᱮᱵᱚᱱ ᱟᱵᱚ ᱦᱚᱸᱵᱚᱱ ᱟᱵᱚᱣᱟᱜ ᱠᱟᱹᱢᱤ ᱨᱮᱵᱚᱱ ᱫᱷᱩᱨᱟᱹᱣ ᱟᱠᱟᱱᱟ ᱟᱨ ᱱᱚᱣᱟ ᱟᱠᱷᱲᱟ ᱟᱨᱦᱚᱸ ᱵᱚᱱ ᱪᱟᱹᱞᱩ ᱤᱫᱤᱭᱮᱫ ᱜᱮᱭᱟ᱾ ᱚᱱᱟ ᱠᱷᱟᱹᱛᱤᱨ ᱥᱟᱱᱟᱢ ᱥᱚᱦᱮᱫ ᱠᱚᱜᱮ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱟᱨ ᱚᱱᱟ ᱥᱟᱶᱛᱮ ᱥᱟᱨᱦᱟᱣ ᱤᱧ ᱪᱟᱞᱟᱭ ᱠᱟᱱᱟ ᱫᱤᱡᱚᱯᱚᱫᱚ ᱦᱟᱸᱥᱫᱟ ᱜᱚᱢᱠᱮ, ᱡᱟᱦᱟᱸᱭ ᱠᱤ ᱥᱟᱱᱟᱢ ᱞᱮᱠᱟᱱᱟᱜ ᱠᱟᱹᱢᱤ ᱦᱚᱨᱟ, ᱥᱟᱱᱟᱢ ᱞᱮᱠᱟᱱᱟᱜ ᱟᱸᱜᱤᱵᱷᱟᱨ ᱱᱚᱣᱟ ᱜᱚᱜ ᱠᱟᱛᱮ ᱱᱚᱜᱼᱚᱭ ᱟᱵᱚ ᱠᱚ ᱡᱩᱢᱤᱫᱚᱜ ᱞᱟᱹᱜᱤᱫ ᱢᱤᱫᱴᱟᱝ ᱢᱮᱞᱟᱝᱠᱤ ᱩᱱᱤ ᱩᱫᱩᱜ ᱟᱠᱟᱣᱟᱫ ᱵᱚᱱᱟᱭ ᱟᱨ ᱚᱸᱰᱮ ᱫᱩ ᱫᱮᱞᱟ ᱟᱵᱚᱱ ᱠᱟᱱᱟᱭ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱱᱤᱛᱚᱜ ᱫᱚ ᱮᱛᱚᱦᱚᱵ ᱥᱮᱨᱮᱧ ᱵᱚᱱ ᱟᱸᱡᱚᱢᱟ ᱢᱟᱹᱢᱤᱜᱚᱢ ᱥᱚᱢᱚᱞᱟ ᱦᱮᱢᱵᱨᱚᱢ᱾ ᱢᱟ ᱮᱱᱠᱷᱟᱱ ᱮᱛᱚᱦᱚᱵ ᱥᱮᱨᱮᱧ ᱥᱚᱢᱚᱞᱟ ᱦᱮᱢᱵᱨᱚᱢ᱾ ᱡᱚᱦᱟᱨ ᱜᱮ ᱢᱟᱹᱭ᱾ ᱡᱚᱦᱟᱨ ᱜᱮ᱾ ᱛᱮᱦᱮᱧᱟᱜ ᱱᱚᱣᱟ ᱟᱠᱷᱲᱟ ᱫᱚ 27 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱨᱮ ᱥᱮᱞᱮᱫ ᱟᱠᱟᱱ ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱤᱧ ᱫᱚ ᱢᱤᱫᱴᱟᱝ ᱛᱮᱦᱮᱧ ᱮᱛᱚᱦᱚᱵ ᱥᱮᱨᱮᱧ ᱨᱮ ᱤᱧᱟᱹᱜ ᱚᱞ ᱥᱮᱨᱮᱧ ᱜᱮ ᱥᱚᱦᱨᱟᱭ ᱨᱟᱦᱟ ᱛᱤᱧ ᱚᱞ ᱟᱠᱟᱫ, ᱚᱱᱟᱜᱮ ᱥᱮᱨᱮᱧ ᱠᱟᱛᱮᱧ ᱟᱸᱡᱚᱢ ᱟᱵᱚᱱ ᱠᱟᱱᱟ᱾ ᱦᱮᱸ᱾ ᱡᱚᱦᱟᱨ᱾ ᱡᱚᱦᱟᱨ ᱜᱮ᱾ ᱢᱟᱱᱚᱛᱟᱱᱤᱭᱟᱹ ᱢᱟᱹᱱᱤᱡ ᱥᱚᱢᱚᱞᱟ ᱦᱮᱢᱵᱨᱚᱢ, ᱟᱹᱰᱤ ᱟᱹᱰᱤ ᱥᱟᱨᱦᱟᱣ᱾ ᱱᱚᱜᱼᱚᱭ ᱱᱤᱛᱚᱜ ᱥᱚᱦᱨᱟᱭ ᱵᱚᱸᱜᱟ ᱪᱟᱞᱟᱜ ᱠᱟᱱᱟ᱾ ᱡᱚᱛᱚ ᱦᱚᱲ ᱫᱚ ᱟᱹᱣᱨᱤ ᱵᱚᱱ ᱥᱚᱦᱨᱟᱭᱚᱜᱼᱟ, ᱛᱤᱱᱟᱹᱜ ᱦᱚᱲ ᱫᱚ ᱱᱟᱦᱟᱜ ᱠᱩᱱᱟᱹᱢᱤ ᱵᱚᱱ ᱥᱚᱦᱨᱟᱭᱚᱜᱼᱟ᱾ ᱱᱩᱱᱟᱹᱜ ᱱᱟᱯᱟᱭ ᱢᱤᱫᱴᱟᱝ ᱞᱤᱴᱷᱩᱨ ᱟᱲᱟᱝ ᱛᱮ ᱱᱚᱜᱼᱚᱭ ᱥᱚᱦᱨᱟᱭ ᱥᱮᱨᱮᱧ ᱵᱚᱱ ᱟᱸᱡᱚᱢ ᱠᱮᱜᱼᱟ᱾ ᱥᱚᱢᱚᱞᱟ ᱦᱮᱢᱵᱨᱚᱢ ᱫᱚ ᱠᱷᱟᱹᱞᱤ ᱥᱮᱨᱮᱧ ᱥᱩᱢᱩᱝ ᱫᱚ ᱵᱟᱝᱟ, ᱨᱮᱰᱤᱭᱳ ᱟᱨᱴᱤᱥᱴ, ᱚᱱᱟ ᱥᱟᱶ ᱥᱟᱶᱛᱮ ᱩᱱᱤ ᱫᱚ ᱚᱱᱚᱞᱤᱭᱟᱹ ᱦᱚᱸ ᱠᱟᱱᱟᱭ, ᱡᱟᱦᱟᱸ ᱠᱤ ᱟᱵᱚ ᱛᱮᱦᱮᱧ ᱟᱡᱟᱜ ᱡᱟᱦᱟᱸ ᱟᱲᱟᱝ ᱵᱚᱱ ᱟᱸᱡᱚᱢ ᱠᱮᱜᱼᱟ, ᱟᱡᱟᱜ ᱚᱞ ᱢᱤᱫᱴᱟᱝ ᱚᱱᱚᱬᱦᱮ ᱱᱩᱱᱟᱹᱜ ᱱᱟᱯᱟᱭ ᱨᱟᱦᱟᱛᱮ ᱟᱸᱡᱚᱢᱟᱫ ᱵᱚᱱᱟᱭ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱥᱟᱶᱛᱮ ᱢᱟᱱᱚᱛ ᱡᱚᱦᱟᱨ᱾ ᱱᱤᱛᱚᱜ ᱫᱚ ᱟᱫᱚ ᱟᱠᱷᱲᱟ ᱥᱮᱱ ᱜᱮᱵᱚᱱ ᱵᱚᱞᱚ ᱞᱮᱱ ᱜᱮ᱾ ᱟᱵᱚ ᱱᱤᱛᱚᱜ ᱟᱵᱚᱣᱟᱜ ᱚᱱᱚᱬᱦᱮ ᱮᱛᱚᱦᱚᱵ ᱡᱟᱦᱟᱸᱭ ᱢᱮᱱᱟᱭ ᱛᱟᱵᱚᱱᱟ, ᱤᱧᱟᱹᱜ ᱚᱱᱚᱬᱦᱮ ᱵᱚᱱ ᱟᱸᱡᱚᱢᱟ᱾ ᱟᱵᱚ ᱱᱩᱭ ᱫᱚ ᱵᱚᱱ ᱧᱟᱢᱮ ᱠᱟᱱᱟ ᱯᱚᱥᱪᱤᱢ ᱢᱮᱫᱽᱱᱤᱯᱩᱨ, ᱳᱭᱮᱥᱴ ᱵᱮᱝᱜᱚᱞ, ᱟᱹᱰᱤ ᱥᱟᱺᱜᱤᱧ ᱠᱷᱚᱱ ᱵᱚᱭᱫᱚᱱᱟᱛᱷ ᱦᱮᱢᱵᱨᱚᱢ ᱜᱚᱢᱠᱮ᱾ ᱟᱡᱟᱜ ᱡᱟᱦᱟᱸ ᱚᱱᱚᱬᱦᱮ, ᱚᱱᱟ ᱫᱚ ᱦᱩᱭᱩᱜ ᱠᱟᱱᱟ ᱯᱟᱴᱟᱵᱤᱸᱫᱷᱟᱹ᱾ ᱢᱟ ᱮᱱᱠᱷᱟᱱ ᱜᱮ ᱵᱚᱭᱫᱚᱱᱟᱛᱷ ᱦᱮᱢᱵᱨᱚᱢ᱾ ᱡᱚᱦᱟᱨ ᱜᱮ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱪᱟᱪᱟᱞᱟᱣᱤᱡ ᱟᱨ ᱥᱟᱶᱛᱮ ᱵᱟᱹᱠᱤ ᱥᱟᱱᱟᱢ ᱜᱩᱱ ᱢᱟᱱᱟᱱ ᱠᱚ, ᱥᱟᱱᱟᱢ ᱠᱚᱜᱮ ᱡᱚᱛᱷᱟᱛ ᱴᱷᱟᱶ ᱨᱮ ᱜᱩᱱ ᱢᱟᱱᱟᱣ ᱡᱚᱦᱟᱨ ᱟᱨ ᱫᱩᱞᱟᱹᱲ ᱟᱥᱤᱥ᱾ ᱤᱧ ᱛᱮᱦᱮᱧ ᱡᱟᱦᱟᱸ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ, ᱚᱱᱟ ᱫᱚ ᱦᱩᱭᱩᱜ ᱠᱟᱱᱟ ᱯᱟᱴᱟᱵᱤᱸᱫᱷᱟᱹ᱾ ᱨᱟᱜᱽᱫᱟ ᱦᱟᱲᱟᱢ ᱛᱟᱲᱟᱢ ᱛᱟᱲᱟᱢ ᱥᱮᱴᱮᱨ ᱠᱮᱫᱟᱭ ᱠᱷᱟᱛᱲᱟ, ᱜᱚᱲᱚᱢ ᱠᱩᱲᱤ ᱞᱩᱢᱟᱹᱝ ᱥᱟᱹᱲᱤ ᱫᱤᱯᱤᱞ ᱨᱮᱛᱟᱭ ᱯᱟᱛᱲᱟ᱾ ᱪᱟᱞᱟᱜ ᱟᱹᱠᱤᱱ ᱛᱤᱠᱤᱱ ᱛᱤᱠᱤᱱ ᱥᱟᱺᱜᱤᱧ ᱫᱤᱥᱚᱢ ᱥᱤᱞᱫᱟᱹ, ᱵᱟᱝᱢᱟ ᱚᱸᱰᱮ ᱟᱹᱰᱤ ᱠᱚ ᱡᱚᱢᱚᱠ ᱯᱚᱨᱚᱵᱽ ᱯᱟᱴᱟᱵᱤᱸᱫᱷᱟᱹ᱾ ᱦᱮᱸᱫᱟ ᱢᱤᱨᱩ ᱢᱟᱹᱭ, ᱫᱟᱹᱱᱟᱹᱭ ᱯᱷᱟᱹᱱᱟᱹᱭ, ᱟᱢ ᱛᱤᱨᱮᱢ ᱥᱟᱹᱛᱚᱜ? ᱞᱟᱦᱟᱭᱮᱱ ᱠᱚ ᱜᱟᱛᱮ ᱠᱩᱲᱤ ᱠᱚ, ᱦᱟᱹᱱᱠᱩ ᱟᱭᱳᱨ ᱥᱚᱛᱚᱜ᱾ ᱜᱚᱲᱚᱢ ᱠᱩᱲᱤ ᱫᱚᱢᱮ ᱟᱹᱲᱤ, ᱦᱟᱛᱟᱣ ᱜᱮᱭᱟᱭ ᱛᱚᱲᱟ᱾ ᱵᱟᱝ ᱨᱮᱫᱚ ᱢᱚᱪᱟᱭ ᱜᱚᱛᱮ, ᱨᱚᱲ ᱜᱮ ᱵᱟᱭ ᱨᱚᱲᱟ᱾ ᱜᱚᱲᱚᱢ ᱵᱩᱲᱦᱤ ᱨᱮᱥᱢᱤ ᱪᱩᱲᱤ, ᱠᱤᱨᱤᱧ ᱠᱟᱛᱮ ᱢᱮᱱ ᱜᱚᱞᱟᱯᱤ, ᱯᱩᱸᱰ ᱥᱟᱭᱫᱟᱱ ᱛᱚᱲᱟ ᱫᱚ ᱵᱟᱝ, ᱡᱚᱢ ᱢᱮ ᱡᱚᱝᱜᱚᱨ ᱡᱷᱤᱞᱟᱹᱯᱤ᱾ ᱞᱮᱴᱮᱨ ᱯᱮᱴᱮᱨ ᱥᱚᱦᱚᱨ ᱥᱮᱴᱮᱨ ᱵᱚᱞᱚᱭᱮᱱ ᱠᱚ ᱟᱠᱷᱲᱟ, ᱨᱟᱜᱽᱫᱟ ᱦᱟᱲᱟᱢ ᱫᱟᱹᱨᱭᱟᱹ ᱠᱚᱲᱟᱢ ᱚᱴᱟᱜ ᱠᱮᱫᱟᱭ ᱨᱮᱜᱽᱲᱟ᱾ ᱫᱟᱹᱱᱜᱤ ᱦᱤᱞᱤ ᱠᱩᱸᱭᱰᱤ ᱵᱤᱞᱤ ᱞᱟᱦᱟ ᱨᱮᱜᱮᱭ ᱥᱟᱵᱚᱜ, ᱱᱚᱝᱠᱟ ᱡᱮᱜᱮᱫ ᱥᱟᱡᱽ ᱛᱟᱭ ᱫᱚ ᱯᱤᱯᱤᱲ ᱡᱟᱝ ᱠᱚ ᱟᱵᱚᱜ᱾ ᱠᱷᱮᱱᱮᱡ ᱠᱷᱮᱱᱮᱡ ᱫᱚᱢᱮ ᱠᱚ ᱮᱱᱮᱡ ᱜᱟᱫᱮᱞ ᱱᱟᱪᱚᱱᱤᱭᱟᱹ, ᱤᱠᱲᱩᱢ ᱟᱛᱮᱫ ᱜᱩᱲᱫᱷᱟᱹᱢ ᱟᱛᱮᱫ ᱨᱩᱭ ᱠᱚ ᱢᱟᱹᱫᱟᱹᱲᱤᱭᱟᱹ᱾ ᱮᱱᱮᱡ ᱨᱩᱛᱮ ᱠᱮᱱᱮ ᱠᱚᱛᱮ ᱞᱟᱸᱜᱟ ᱜᱮ ᱵᱟᱠᱚ ᱞᱟᱸᱜᱟ, ᱱᱚᱝᱠᱟ ᱛᱮᱜᱮ ᱧᱤᱫᱟᱹ ᱪᱟᱵᱟᱜ ᱛᱤᱱ ᱨᱮ ᱥᱤᱸᱜᱟᱹᱲ ᱟᱸᱜᱟ᱾ ᱚᱠᱚᱭ ᱠᱚᱫᱚ ᱞᱟᱜᱽᱲᱮ ᱮᱱᱮᱡ, ᱚᱠᱚᱭ ᱠᱚᱫᱚ ᱰᱟᱱᱴᱟ, ᱚᱠᱚᱭ ᱠᱚᱫᱚ ᱫᱷᱩᱨᱟᱹᱣ ᱟᱠᱟᱱ ᱪᱮᱞᱟᱝ ᱨᱮ ᱡᱤᱞ ᱜᱷᱟᱱᱴᱟ᱾ ᱯᱟᱹᱣᱨᱟᱹ ᱦᱟᱺᱰᱤ ᱜᱚᱴᱟ ᱴᱟᱺᱰᱤ, ᱧᱩᱵᱩᱞ ᱛᱚᱦᱮᱞ ᱵᱚᱦᱮᱞ, ᱯᱷᱩᱲᱩᱜ ᱠᱷᱟᱞᱟᱜ ᱪᱟᱠᱷᱱᱟ ᱥᱟᱞᱟᱜ ᱠᱟᱨᱟᱦᱤ ᱪᱮᱦᱮᱞ ᱪᱮᱯᱮᱞ᱾ ᱛᱤᱥ ᱵᱚ ᱵᱟᱹᱜᱤ ᱟᱹᱰᱤ ᱨᱟᱹᱜᱤ ᱱᱚᱰᱮ ᱡᱤᱠᱤ ᱡᱟᱹᱨᱩᱢ? ᱧᱩᱧᱩ ᱵᱮᱜᱚᱨ ᱵᱟᱹᱱᱩᱜ ᱛᱟᱵᱚᱱᱟ ᱠᱤ ᱮᱠᱤᱱᱚᱜ ᱨᱮᱱᱟᱜ ᱩᱯᱨᱩᱢ? ᱨᱟᱭᱨᱚᱝᱯᱩᱨ, ᱵᱟᱨᱤᱯᱟᱫᱟ, ᱥᱤᱞᱫᱟᱹ ᱠᱷᱚᱱᱟᱝ ᱵᱷᱚᱸᱡᱽ, ᱱᱤᱛ ᱦᱚᱸ ᱥᱟᱨᱮᱡ ᱢᱮᱱᱟᱜ ᱛᱟᱵᱚᱱ ᱥᱟᱹᱜᱟᱹᱭ ᱛᱤᱱᱟᱹᱜ ᱢᱚᱡᱽ᱾ ᱡᱮᱣᱮᱫ ᱨᱩᱣᱟᱹᱲ ᱫᱚᱦᱚᱭᱟᱵᱚᱱ, ᱮᱴᱟᱜ ᱵᱟᱵᱚᱱ ᱚᱡᱽ᱾ ᱟᱥᱟᱢ, ᱳᱰᱤᱥᱟ, ᱵᱮᱝᱜᱚᱞ ᱠᱷᱚᱱᱟᱜ ᱵᱤᱦᱟᱨ, ᱡᱷᱟᱲᱠᱷᱚᱸᱰ, ᱥᱤᱝᱵᱷᱩᱢ, ᱱᱤᱭᱟᱹ ᱢᱟᱱᱛᱟᱨ ᱥᱟᱹᱨᱤ ᱥᱟᱱᱛᱟᱲ, ᱱᱤᱭᱟᱹ ᱜᱮᱛᱟᱵᱚᱱ ᱩᱯᱨᱩᱢ᱾ ᱡᱚᱦᱟᱨ᱾ ᱡᱚᱦᱟᱨ ᱜᱮ ᱜᱚᱢᱠᱮ, ᱟᱹᱰᱤ ᱥᱟᱨᱦᱟᱣ᱾ ᱥᱟᱹᱨᱤᱜᱮ ᱯᱟᱴᱟᱵᱤᱸᱫᱟᱹ ᱨᱮᱱᱟᱜ ᱱᱚᱣᱟ ᱥᱟᱹᱨᱤ ᱪᱤᱛᱟᱹᱨ ᱱᱚᱰᱮ ᱡᱮ ᱥᱟᱵ ᱫᱚᱦᱚ ᱦᱩᱭ ᱠᱟᱱᱟ᱾ ᱟᱹᱰᱤ ᱟᱹᱰᱤ ᱥᱟᱨᱦᱟᱣ ᱞᱮ ᱪᱟᱞᱮᱜᱼᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱱᱚᱝᱠᱟᱱᱟᱜ ᱚᱱᱚᱬᱦᱮ ᱥᱟᱹᱨᱤ ᱛᱮᱜᱮ ᱫᱚᱨᱠᱟᱨ ᱢᱮᱱᱟᱜᱼᱟ᱾ ᱟᱨ ᱱᱚᱜᱼᱚᱭ ᱡᱮ ᱢᱤᱫᱴᱟᱝ ᱚᱱᱚᱞᱤᱭᱟᱹᱣᱟᱜ ᱩᱭᱦᱟᱹᱨ, ᱟᱡᱟᱜ ᱢᱮᱫᱛᱮ ᱡᱟᱦᱟᱸ ᱯᱟᱴᱟᱵᱤᱸᱫᱟᱹ, ᱚᱱᱟ ᱫᱚ ᱧᱮᱞ ᱞᱮ ᱮᱱᱟᱝ ᱜᱮ ᱵᱟᱰᱟᱭᱚᱜᱼᱟ᱾ ᱟᱨ ᱡᱟᱦᱟᱸᱭ ᱠᱚᱵᱚᱱ ᱟᱸᱡᱚᱢ ᱠᱮᱜᱼᱟ, ᱟᱵᱚ ᱦᱚᱸ ᱚᱱᱟ ᱯᱟᱴᱟᱵᱤᱸᱫᱟᱹ ᱨᱮ ᱥᱟᱹᱨᱤ ᱛᱮᱜᱮ ᱵᱚᱱ ᱥᱮᱴᱮᱨᱮᱱ ᱞᱮᱠᱟ ᱵᱚᱱ ᱵᱩᱡᱷᱟᱹᱣ ᱜᱚᱫ ᱠᱮᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱟᱨᱦᱚᱸ ᱫᱟᱨᱟᱭ ᱠᱟᱱ ᱫᱤᱱ ᱨᱮ ᱟᱞᱮ ᱞᱮ ᱧᱟᱢ ᱵᱤᱱᱟ ᱢᱮᱱᱛᱮ ᱟᱞᱮᱭᱟᱜ ᱟᱸᱥ ᱛᱟᱦᱮᱸ ᱠᱟᱱᱟ᱾ ᱢᱟ ᱮᱱᱠᱷᱟᱱ, ᱥᱟᱨᱦᱟᱣ ᱥᱟᱶᱛᱮ ᱢᱟᱱᱚᱛ ᱡᱚᱦᱟᱨ᱾ ᱱᱤᱛᱚᱜ ᱫᱚᱵᱚᱱ ᱟᱸᱡᱚᱢᱟ ᱠᱷᱚᱲᱚᱜᱽᱯᱩᱨ, ᱣᱮᱥᱴ ᱵᱮᱝᱜᱚᱞ ᱠᱷᱚᱱ ᱢᱚᱝᱞᱟ ᱯᱨᱚᱥᱟᱫᱽ ᱴᱩᱰᱩ ᱜᱚᱢᱠᱮ ᱛᱤᱠᱤᱱ ᱠᱤᱱ ᱦᱤᱡᱩᱜ ᱠᱟᱱᱟ, ᱵᱟᱝ ᱤᱧ ᱵᱩᱡᱷᱟᱹᱣ ᱠᱟᱹᱦᱤᱥ᱾ ᱚᱱᱚᱬᱦᱮ ᱨᱮᱱᱟᱜ ᱧᱩᱛᱩᱢ ᱵᱟᱝ ᱤᱧ ᱵᱩᱡᱷᱟᱹᱣ ᱠᱟᱹᱦᱤᱥ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ, ᱯᱟᱨᱥᱮᱛ ᱥᱟᱶᱛᱮ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱟ, ᱧᱮᱧᱮᱞᱤᱭᱟᱹ ᱠᱚ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧᱟᱹᱜ ᱚᱱᱚᱬᱦᱮ ᱵᱟᱝ ᱤᱧ ᱵᱩᱡᱷᱟᱹᱣ ᱠᱟᱹᱦᱤᱥ ᱯᱟᱲᱦᱟᱣ ᱠᱟᱛᱮᱧ ᱟᱸᱡᱚᱢ ᱟᱵᱚᱱᱟ᱾ ᱵᱟᱝ ᱤᱧ ᱵᱩᱡᱷᱟᱹᱣ ᱠᱟᱹᱦᱤᱥ᱾ ᱢᱮᱱᱟᱜ ᱛᱤᱧᱟ ᱵᱩᱡᱽ ᱥᱩᱡᱽ, ᱚᱱᱟᱛᱮ ᱵᱟᱝ ᱤᱧ ᱚᱡᱽ, ᱢᱮᱱᱟᱧ ᱢᱚᱡᱽ, ᱥᱩᱫᱷᱩ ᱛᱟᱦᱮᱱ ᱞᱟᱹᱜᱤᱫ ᱤᱧ ᱠᱷᱚᱡᱽ, ᱯᱮ ᱢᱚᱠᱟ ᱚᱛ ᱵᱮᱱᱟᱣ ᱞᱟᱹᱜᱤᱫ ᱦᱚᱯᱚᱱ ᱦᱚᱯᱚᱱ ᱜᱷᱟᱨᱚᱸᱡᱽ᱾ ᱡᱚᱢᱟᱜ ᱧᱩᱣᱟᱜ ᱵᱟᱹᱱᱩᱜ ᱨᱮᱦᱚᱸ ᱥᱮᱠᱮᱡ ᱥᱚᱵᱚᱡ, ᱵᱟᱹᱱᱩᱜ ᱞᱟᱞᱚᱪ, ᱵᱟᱹᱱᱩᱜ ᱛᱤᱧᱟ ᱜᱚᱨᱚᱡᱽ, ᱵᱟᱝ ᱤᱧ ᱠᱩᱥᱤᱭᱟᱜᱼᱟ ᱪᱮᱨᱮᱡ, ᱦᱚᱲᱟᱜ ᱧᱮᱞᱛᱮ ᱵᱟᱹᱱᱩᱜ ᱛᱤᱧᱟ ᱨᱮᱸᱜᱮᱡ᱾ ᱵᱟᱝ ᱥᱟᱱᱟᱧᱟ ᱥᱟᱡᱽ ᱨᱟᱡᱽ ᱨᱟᱯᱟᱡᱽ, ᱚᱱᱟᱛᱮ ᱵᱟᱝ ᱤᱧ ᱟᱯᱟᱡᱽ, ᱵᱟᱝ ᱤᱧ ᱨᱟᱯᱟᱪᱟᱜ ᱠᱟᱹᱢᱤ ᱠᱟᱡᱽ᱾ ᱢᱤᱫ ᱠᱷᱤ ᱥᱮᱭᱟ ᱥᱩᱛᱟᱹᱢ ᱤᱧ ᱠᱷᱚᱡᱽ, ᱞᱩᱜᱽᱲᱤ ᱞᱟᱯᱚ ᱚᱱᱟ ᱦᱚᱸ ᱚᱲᱮᱡ ᱚᱲᱮᱡ, ᱛᱮᱱ ᱯᱚᱴᱚᱢ ᱞᱟᱹᱜᱤᱫ ᱥᱚᱨᱚᱢ ᱞᱟᱡᱽ᱾ ᱜᱟᱱᱚᱜ ᱜᱮᱭᱟ ᱫᱟᱨᱮ ᱪᱷᱟᱞ, ᱥᱟᱠᱟᱢ ᱨᱮᱱᱟᱜ ᱥᱟᱡᱽ, ᱵᱟᱝᱠᱷᱟᱱ ᱠᱟᱜᱚᱡᱽ ᱚᱲᱮᱡ ᱚᱲᱮᱡ, ᱱᱚᱣᱟ ᱛᱮᱜᱮ ᱢᱚᱱᱮ ᱡᱤᱣᱤ ᱫᱚᱧ ᱞᱟᱲᱮᱡ, ᱦᱚᱲᱟᱜ ᱢᱚᱱᱮ ᱛᱟᱹᱠᱤᱡ ᱠᱟᱛᱮᱧ ᱦᱤᱨᱤᱡ᱾ ᱥᱟᱦᱟᱣᱟᱹᱧ ᱨᱚᱲ ᱥᱤᱲᱤᱡ, ᱛᱤᱠᱤᱱ ᱛᱟᱨᱟᱥᱤᱧ ᱫᱷᱟᱹᱵᱤᱡ, ᱟᱢ ᱫᱚ ᱞᱟᱹᱴᱤᱡ ᱯᱟᱹᱰᱤᱡ, ᱵᱟᱹᱭ ᱵᱟᱹᱭ ᱛᱮ ᱦᱚᱲᱟᱜ ᱢᱚᱱᱮ ᱫᱚᱢ ᱵᱟᱹᱦᱤᱡ ᱵᱟᱹᱲᱤᱡ, ᱚᱱᱟᱛᱮ ᱵᱟᱝ ᱤᱧ ᱵᱩᱡᱷᱟᱹᱣ ᱠᱟᱹᱦᱤᱥ᱾ ᱚᱱᱟᱛᱮ ᱡᱚᱦᱟᱨ, ᱱᱚᱰᱮ ᱜᱤᱧ ᱪᱟᱵᱟ ᱠᱮᱫ ᱜᱮᱭᱟ᱾ ᱡᱚᱦᱟᱨ ᱜᱮ ᱜᱚᱢᱠᱮ᱾ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱟᱹᱰᱤ ᱱᱟᱯᱟᱭ ᱚᱱᱚᱬᱦᱮ ᱱᱤᱛᱚᱜ ᱵᱚᱱ ᱟᱸᱡᱚᱢ ᱠᱮᱜᱼᱟ, ᱵᱟᱝ ᱤᱧ ᱵᱩᱡᱷᱟᱹᱣ ᱠᱟᱹᱦᱤᱥ᱾ ᱥᱟᱹᱨᱤᱜᱮ ᱚᱱᱚᱞᱤᱭᱟᱹ ᱡᱟᱦᱟᱸ ᱟᱡᱟᱜ ᱩᱭᱦᱟᱹᱨ, ᱟᱡᱟᱜ ᱟᱹᱱᱟᱹᱭᱠᱟᱹᱣ, ᱱᱚᱜᱼᱚᱭ ᱡᱮ ᱟᱵᱚᱣᱟᱜ ᱟᱠᱷᱲᱟ ᱛᱟᱞᱟᱨᱮ ᱥᱚᱫᱚᱨᱮᱫ ᱛᱟᱦᱮᱸᱧ ᱮ, ᱟᱹᱰᱤ ᱱᱟᱯᱟᱭ᱾ ᱱᱚᱝᱠᱟᱱᱟᱜ ᱚᱱᱚᱬᱦᱮ ᱟᱨᱦᱚᱸ ᱟᱞᱮ ᱫᱟᱨᱟᱭ ᱠᱟᱱ ᱫᱤᱱ ᱨᱮ ᱞᱮ ᱟᱸᱡᱚᱢᱟ ᱢᱮᱱᱛᱮ ᱟᱸᱥ ᱛᱟᱦᱮᱱ ᱠᱟᱱᱟ᱾ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱞᱟᱥᱟᱲᱦᱮᱫ ᱥᱟᱨᱦᱟᱣ ᱛᱟᱦᱮᱱ ᱠᱟᱱᱟ᱾ ᱚᱱᱟ ᱠᱷᱟᱹᱛᱤᱨ ᱱᱚᱜᱼᱚᱭ ᱡᱮ ᱟᱵᱚ ᱟᱨᱦᱚᱸ ᱵᱚᱱ ᱟᱸᱡᱚᱢᱟ ᱢᱮᱱᱛᱮ ᱢᱤᱫᱴᱟᱝ ᱟᱸᱥ ᱫᱚᱦᱚ ᱠᱟᱛᱮ, ᱛᱮᱦᱮᱧ ᱢᱤᱫᱴᱟᱝ ᱥᱟᱨᱦᱟᱣ ᱵᱚᱱ ᱪᱟᱞ ᱠᱮᱜᱼᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚᱵᱚᱱ ᱟᱸᱡᱚᱢᱟ ᱜᱚᱢᱠᱮ ᱫᱩᱨᱜᱟ ᱦᱟᱸᱥᱫᱟ, ᱡᱟᱦᱟᱸᱭ ᱫᱚ ᱯᱩᱨᱵᱚ ᱢᱮᱫᱽᱱᱤᱯᱩᱨ, ᱳᱭᱮᱥᱴ ᱵᱮᱝᱜᱚᱞ ᱠᱷᱚᱱ᱾ ᱟᱡᱟᱜ ᱚᱱᱚᱬᱦᱮ ᱫᱚ ᱦᱩᱭᱩᱜ ᱠᱟᱱᱟ ᱫᱟᱱ᱾ ᱢᱟ ᱮᱱᱠᱷᱟᱱ ᱜᱚᱢᱠᱮ ᱫᱩᱨᱜᱟ ᱦᱟᱸᱥᱫᱟ, ᱚᱱᱚᱬᱦᱮ ᱨᱮᱱᱟᱜ ᱧᱩᱛᱩᱢ ᱫᱟᱱ᱾ ᱡᱚᱦᱟᱨ ᱜᱮ᱾ ᱛᱮᱦᱮᱧ 47 ᱟᱱᱟᱜ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱯᱟᱨᱥᱮᱛ ᱜᱚᱢᱠᱮ ᱢᱟᱱᱚᱛᱟᱱᱤ ᱪᱤᱱᱢᱚᱭ ᱢᱟᱨᱟᱱᱰᱤ, ᱥᱩᱛᱨᱮᱛ ᱢᱟᱱᱚᱛᱟᱱᱤ ᱫᱤᱡᱚᱯᱚᱫ ᱦᱟᱸᱥᱫᱟ ᱥᱟᱶᱛᱮ ᱦᱮᱡ ᱥᱮᱴᱮᱨ ᱟᱠᱟᱱ ᱥᱟᱱᱟᱢ ᱚᱱᱚᱞᱤᱭᱟᱹ, ᱚᱱᱚᱲᱦᱤᱭᱟᱹ, ᱟᱛᱮᱱ ᱠᱚ, ᱥᱟᱱᱟᱢ ᱠᱚ ᱡᱚᱛᱷᱟᱛ ᱴᱷᱟᱶ ᱨᱮ ᱢᱟᱹᱱ ᱮᱢ ᱠᱟᱛᱮᱫ ᱤᱧᱟᱹᱜ ᱚᱱᱚᱬᱦᱮ, ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱵᱟᱱ᱾ ᱫᱤᱡᱚᱯᱚᱫᱚ ᱜᱚᱢᱠᱮᱧ ᱞᱟᱹᱭᱟᱭ ᱛᱟᱦᱮᱸᱫ ᱡᱮ ᱱᱚᱣᱟ ᱫᱚ ᱫᱟᱱ, ᱫᱟᱹᱱ ᱫᱚ ᱵᱟᱝᱟ᱾ ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱵᱟᱱ, ᱢᱟᱱᱮ ᱵᱚᱱᱱᱟ ᱡᱟᱦᱟᱸ ᱠᱚ ᱞᱟᱹᱭᱟᱜ ᱠᱟᱱᱟ ᱟᱨᱠᱤ᱾ ᱚᱱᱚᱬᱦᱮ ᱫᱚᱧ ᱮᱛᱚᱦᱚᱵ ᱮᱫᱟ᱾ ᱵᱟᱱ ᱜᱟᱰᱟ ᱨᱤᱧ ᱟᱹᱛᱩᱭᱮᱱ, ᱥᱟᱱᱟᱢᱟᱜ ᱠᱷᱚᱱᱤᱧ ᱪᱷᱩᱰᱟᱹᱨᱮᱱ᱾ ᱥᱤᱧ ᱵᱮᱲᱟ ᱢᱟᱧ ᱞᱟᱸᱫᱟ ᱮᱱᱮᱡ ᱡᱚᱝ ᱠᱟᱱ, ᱧᱤᱫᱟᱹ ᱵᱮᱲᱟ ᱢᱟ ᱵᱟᱱ ᱜᱟᱰᱟ ᱨᱤᱧ ᱵᱚᱦᱮᱞ ᱟᱠᱟᱱ᱾ ᱵᱟᱹᱧ ᱵᱟᱲᱟᱭᱟ ᱟᱭᱳ ᱵᱟᱵᱟ ᱵᱚᱭᱦᱟ ᱢᱤᱥᱤ, ᱵᱟᱱ ᱜᱟᱰᱟ ᱨᱮᱠᱚ ᱵᱚᱦᱮᱞ ᱟᱠᱟᱱ ᱛᱤᱥ ᱛᱤ᱾ ᱚᱠᱚᱭ ᱯᱮ ᱚᱣᱟᱨ ᱠᱤᱫᱤᱧ ᱵᱟᱱ ᱫᱟᱜ ᱠᱷᱚᱱ, ᱤᱧ ᱫᱚ ᱦᱟᱞᱮᱧ ᱪᱷᱩᱰᱟᱹᱨ ᱟᱠᱟᱱ᱾ ᱵᱟᱹᱧ ᱵᱟᱲᱟᱭᱟ ᱦᱚᱲ ᱚᱠᱟ ᱫᱚᱨᱭᱟ ᱨᱮ᱾ ᱤᱧᱟᱹᱜ ᱡᱤᱭᱚᱱ ᱰᱟᱦᱟᱨ ᱟᱜᱟᱢ ᱢᱟ ᱟᱹᱰᱤ ᱫᱷᱩᱸᱫᱮ, ᱚᱠᱚᱭ ᱥᱟᱶᱛᱤᱧ ᱵᱟᱧᱪᱟᱣ ᱮᱱ ᱫᱷᱟᱹᱨᱛᱤ᱾ ᱱᱚᱝᱠᱟᱧ ᱵᱟᱲᱟᱭ ᱦᱚᱸ ᱵᱟᱱ ᱠᱷᱚᱱ ᱨᱟᱠᱟᱵ, ᱚᱦᱚᱧ ᱯᱟᱭᱨᱟ ᱠᱚᱜᱼᱟ ᱵᱟᱧᱪᱟᱣ ᱨᱟᱠᱟᱵ᱾ ᱢᱚᱱᱮ ᱢᱮᱱᱟᱜ ᱨᱮᱦᱚᱸ ᱚᱲᱟᱜ ᱠᱚ ᱞᱟᱹᱜᱤᱫ ᱛᱮ ᱪᱤᱠᱟᱹᱛᱤᱧ ᱧᱟᱯᱟᱢ ᱱᱩᱱᱟᱹᱜ ᱢᱟᱨᱟᱝ ᱫᱩᱱᱤᱭᱟᱹ ᱨᱮ? ᱢᱚᱱᱮ ᱩᱨᱤᱡ ᱠᱟᱛᱮ, ᱯᱟᱴᱷᱮ ᱠᱮᱴᱮᱡ ᱠᱟᱛᱮ, ᱵᱟᱲᱟᱭ ᱠᱮᱜᱼᱟᱹᱧ ᱢᱟᱹᱱᱢᱤ ᱡᱤᱭᱚᱱ, ᱫᱷᱟᱹᱨᱛᱤ ᱨᱮ ᱫᱩᱠ ᱦᱟᱨᱠᱮᱛ ᱫᱚ ᱪᱟᱸᱫᱚ ᱵᱚᱸᱜᱟᱣᱟᱜ ᱞᱤᱠᱷᱚᱱ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱫᱩᱨᱜᱟ ᱦᱟᱸᱥᱫᱟ᱾ ᱟᱨ ᱱᱚᱜᱼᱚᱭ ᱡᱮ ᱱᱩᱱᱟᱹᱜ ᱱᱟᱯᱟᱭ ᱢᱤᱫᱴᱟᱝ ᱚᱱᱚᱬᱦᱮ ᱟᱵᱚ ᱵᱚᱱ ᱟᱸᱡᱚᱢ ᱠᱮᱜᱼᱟ, ᱚᱱᱠᱟᱜᱮ ᱦᱚᱭᱛᱳ ᱢᱤᱥᱴᱮᱠ ᱦᱩᱭ ᱫᱟᱲᱮᱭᱟᱜᱼᱟ᱾ ᱱᱚᱜᱼᱚᱭ ᱵᱟᱱ, ᱥᱟᱹᱨᱤᱜᱮ ᱵᱟᱱ ᱜᱟᱰᱟ, ᱫᱟᱜ ᱨᱮᱱᱟᱜ ᱵᱟᱱ ᱜᱟᱰᱟ ᱞᱮᱠᱟ ᱢᱤᱫᱴᱟᱝ ᱡᱟᱦᱟᱸ ᱚᱱᱚᱬᱦᱮ ᱱᱚᱰᱮ ᱟᱵᱚ ᱠᱚ ᱛᱟᱞᱟᱨᱮ ᱞᱟᱹᱭ ᱥᱚᱫᱚᱨ ᱠᱮᱫ ᱛᱟᱵᱚᱱᱟᱭ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱟᱨᱦᱚᱸ ᱫᱩ ᱫᱮᱞᱟ ᱟᱠᱟᱱ ᱞᱮ ᱛᱟᱦᱮᱱᱟ ᱜᱚᱢᱠᱮ᱾ ᱢᱟ ᱮᱱᱠᱷᱟᱱ ᱟᱨᱦᱚᱸ ᱮᱴᱟᱜᱟᱜ ᱚᱱᱚᱬᱦᱮ ᱠᱚᱦᱚᱸ ᱟᱨᱦᱚᱸ ᱵᱚᱱ ᱥᱟᱯᱲᱟᱣ ᱢᱟ᱾ ᱟᱨ ᱱᱤᱛᱚᱜ ᱫᱚᱵᱚᱱ ᱟᱸᱡᱚᱢᱟ ᱟᱨ ᱢᱤᱫᱴᱟᱝ ᱜᱚᱢᱠᱮ, ᱩᱱᱤ ᱫᱚ ᱦᱩᱭᱩᱜ ᱠᱟᱱᱟᱭ ᱞᱚᱠᱠᱷᱤᱠᱟᱱᱛᱚ ᱴᱩᱰᱩ᱾ ᱟᱡᱟᱜ ᱡᱟᱦᱟᱸ ᱚᱱᱚᱬᱦᱮ, ᱚᱱᱟ ᱫᱚ ᱡᱩᱢᱤᱫ᱾ ᱢᱟ ᱮᱱᱠᱷᱟᱱ ᱜᱚᱢᱠᱮ ᱞᱚᱠᱠᱷᱤᱠᱟᱱᱛᱚ ᱴᱩᱰᱩ, ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱡᱩᱢᱤᱫ᱾ ᱡᱚᱦᱟᱨ ᱜᱮ᱾ ᱛᱮᱦᱮᱧ ᱱᱚᱣᱟ ᱡᱷᱟᱲᱜᱨᱟᱢ ᱚᱱᱚᱬᱦᱮ ᱟᱠᱷᱲᱟ, ᱯᱟᱲᱦᱟᱣ ᱟᱠᱷᱲᱟ ᱨᱮ ᱥᱮᱞᱮᱫ ᱟᱠᱟᱱ ᱯᱟᱨᱥᱮᱛ ᱥᱟᱶᱛᱮ ᱥᱩᱛᱨᱮᱛ ᱥᱟᱶᱛᱮ ᱚᱱᱚᱬᱦᱮ ᱚᱱᱚᱬᱦᱤᱭᱟᱹ ᱥᱟᱶᱛᱮ ᱯᱟᱹᱨᱥᱤ ᱫᱩᱞᱟᱹᱲᱤᱭᱟᱹ ᱥᱟᱱᱟᱢ ᱠᱚᱜᱮ ᱡᱚᱛᱷᱟᱛ ᱴᱷᱟᱶ ᱨᱮ ᱢᱟᱹᱱ ᱮᱢ ᱠᱟᱛᱮ ᱤᱧᱟᱹᱜ ᱚᱱᱚᱬᱦᱮ ᱡᱩᱢᱤᱫ᱾ ᱡᱩᱢᱤᱫ ᱡᱩᱢᱤᱫ ᱮ ᱢᱮᱱ ᱮᱫᱟ, ᱡᱩᱢᱤᱫᱚᱜ ᱠᱟᱱᱟᱢ ᱩᱠᱩᱨ? ᱡᱩᱢᱤᱫ ᱵᱮᱜᱚᱨ ᱵᱟᱹᱱᱩᱜ ᱫᱟᱲᱮ, ᱵᱩᱡᱷᱟᱹᱣ ᱮᱫᱟᱢ ᱩᱠᱩᱨ? ᱡᱩᱢᱤᱫ ᱵᱟᱝᱛᱮ ᱮᱲᱮᱭᱮᱫ ᱢᱮᱠᱚ ᱟᱢᱟᱜ ᱵᱷᱟᱠᱨᱟ ᱡᱩᱲᱩ᱾ ᱮᱱᱦᱚᱸ ᱵᱟᱢ ᱵᱩᱡᱷᱟᱹᱣ ᱡᱚᱝ ᱠᱟᱱ ᱟᱢ ᱫᱚ ᱪᱟᱯᱩ ᱡᱩᱲᱩ᱾ ᱦᱟᱴ ᱯᱟᱛᱟ ᱡᱟᱛᱨᱟ ᱠᱚᱨᱮ ᱡᱩᱢᱤᱫ ᱟᱢᱟᱜ ᱧᱮᱞᱚᱜ, ᱦᱚᱠ ᱟᱹᱭᱫᱟᱹᱨ ᱟᱹᱫᱟᱹᱭ ᱨᱮᱢᱟ ᱟᱢ ᱫᱚ ᱩᱠᱩᱨᱮᱢ ᱧᱮᱞᱚᱜ? ᱮᱦᱚ ᱡᱩᱣᱟᱹᱱ ᱩᱭᱦᱟᱹᱨ ᱢᱮᱥᱮ ᱟᱢᱟᱜ ᱡᱩᱢᱤᱫ ᱵᱟᱠᱷᱨᱟ, ᱱᱤᱛ ᱦᱚᱸ ᱪᱮᱫᱟᱜ ᱢᱮᱱᱟᱢ ᱟᱢ ᱫᱚ ᱨᱟᱹᱥᱠᱟᱹ ᱨᱚᱢᱚᱡᱽ ᱵᱟᱠᱷᱨᱟ? ᱡᱚᱦᱟᱨ ᱜᱮ᱾ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ ᱫᱩᱞᱟᱹᱲ᱾ ᱪᱮᱫᱟᱜ ᱥᱮ ᱱᱚᱜᱼᱚᱭ ᱱᱩᱱᱟᱹᱜ ᱱᱟᱯᱟᱭ ᱢᱤᱫᱴᱟᱝ ᱚᱱᱚᱬᱦᱮ ᱵᱚᱱ ᱟᱸᱡᱚᱢ ᱠᱮᱜᱼᱟ ᱞᱚᱠᱠᱷᱤᱠᱟᱱᱛᱚ ᱴᱩᱰᱩ ᱜᱚᱢᱠᱮ ᱴᱷᱮᱱ ᱠᱷᱚᱱ, ᱡᱩᱢᱤᱫ᱾ ᱟᱹᱰᱤ ᱞᱮᱠᱟ ᱡᱩᱢᱤᱫ ᱦᱩᱭ ᱫᱟᱲᱮᱭᱟᱜᱼᱟ᱾ ᱡᱚᱢ ᱨᱮᱵᱚᱱ ᱡᱩᱢᱤᱫᱚᱜᱼᱟ, ᱫᱷᱚᱨᱚᱢ ᱨᱮᱵᱚ ᱡᱩᱢᱤᱫᱚᱜᱼᱟ, ᱨᱚᱲ ᱨᱮᱵᱚ ᱡᱩᱢᱤᱫᱚᱜᱼᱟ᱾ ᱱᱚᱝᱠᱟ ᱜᱮ ᱱᱚᱜᱼᱚᱭ ᱡᱮ ᱡᱩᱢᱤᱫ ᱨᱮᱱᱟᱜ ᱢᱤᱫᱴᱟᱝ ᱯᱚᱨᱤᱵᱷᱟᱥᱟ ᱟᱡᱟᱜ ᱚᱱᱚᱬᱦᱮ ᱠᱷᱚᱱ ᱟᱵᱚ ᱵᱚᱱ ᱟᱸᱡᱚᱢ ᱠᱮᱜᱼᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱞᱮ ᱫᱩ ᱫᱮᱞᱟ ᱟᱠᱟᱫ ᱞᱮ ᱛᱟᱦᱮᱱᱟ᱾ ᱢᱟ ᱮᱱᱠᱷᱟᱱ ᱢᱟᱱᱚᱛ ᱡᱚᱦᱟᱨ ᱥᱟᱶᱛᱮ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚᱵᱚᱱ ᱟᱸᱡᱚᱢᱟ ᱟᱨ ᱢᱤᱫ ᱦᱚᱲ ᱚᱱᱚᱞᱤᱭᱟᱹ, ᱩᱱᱤ ᱫᱚ ᱥᱮᱨᱮᱧ ᱥᱤᱠᱟᱹᱨᱤᱭᱟᱹ ᱦᱚᱸ ᱠᱟᱱ ᱛᱟᱵᱚᱱᱟᱭ, ᱢᱟᱱᱥᱤᱝ ᱥᱚᱨᱮᱱ ᱜᱚᱢᱠᱮ᱾ ᱥᱮᱪᱮᱫ ᱫᱚ ᱪᱮᱫ ᱠᱟᱱᱟ? ᱟᱡᱟᱜ ᱡᱟᱦᱟᱸ ᱚᱱᱚᱬᱦᱮ ᱧᱩᱛᱩᱢ ᱥᱮᱪᱮᱫ ᱫᱚ ᱪᱮᱫ ᱠᱟᱱᱟ? ᱢᱟᱱᱚᱛᱟᱱ ᱜᱚᱢᱠᱮ ᱢᱟᱱᱥᱤᱝ ᱥᱚᱨᱮᱱ᱾ ᱵᱟᱱᱟᱨ᱾ ᱡᱚᱦᱟᱨ ᱢᱟᱨᱟᱝ ᱵᱩᱨᱩ ᱦᱤᱨᱞᱟᱹ᱾ 47 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱡᱚᱦᱟᱨ ᱥᱟᱶᱛᱮ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮᱫᱚ ᱤᱧᱟᱹᱜ ᱚᱞ ᱜᱮ ᱢᱤᱫ ᱚᱱᱚᱬᱦᱮ, ᱥᱮᱪᱮᱫ ᱫᱚ ᱪᱮᱫ ᱠᱟᱱᱟ, ᱚᱱᱟᱜᱤᱧ ᱟᱸᱡᱚᱢ ᱟᱵᱚᱱ ᱠᱟᱱᱟ᱾ ᱥᱮᱪᱮᱫ ᱫᱚ ᱪᱮᱫ ᱠᱟᱱᱟ? ᱡᱩᱫᱤᱢ ᱠᱩᱞᱤᱧᱟ ᱥᱮᱪᱮᱫ ᱫᱚ ᱪᱮᱫ ᱠᱟᱱᱟ, ᱤᱧ ᱫᱚᱧ ᱢᱮᱛᱟᱢᱟ ᱚᱱᱟ ᱫᱚ ᱟᱢᱟᱜ ᱡᱟᱱᱟᱢ ᱟᱹᱜᱩ ᱟᱹᱭᱫᱟᱹᱨ ᱠᱟᱱᱟ᱾ ᱥᱮᱪᱮᱫ ᱫᱚ ᱪᱮᱫ ᱠᱟᱱᱟ? ᱥᱮᱪᱮᱫ ᱫᱚ ᱚᱱᱟ ᱠᱟᱱᱟ, ᱚᱠᱚᱭ ᱴᱷᱮᱱ ᱠᱷᱚᱱᱮᱢ ᱡᱟᱱᱟᱢ ᱟᱠᱟᱱᱟ, ᱩᱱᱠᱤᱱ ᱢᱟᱱᱟᱣ ᱜᱩᱱᱟᱹᱣ ᱟᱨᱮᱢ ᱥᱮᱵᱟᱭᱮᱫ ᱠᱤᱱᱟ᱾ ᱥᱮᱪᱮᱫ ᱫᱚ ᱚᱱᱟ ᱠᱟᱱᱟ, ᱡᱟᱦᱟᱸ ᱨᱮ ᱟᱢᱟᱜ ᱜᱷᱟᱨᱚᱸᱡᱽ ᱟᱢ ᱛᱮᱢ ᱥᱟᱢᱵᱲᱟᱣ ᱫᱚᱦᱚᱭᱮᱫ ᱠᱟᱱᱟ᱾ ᱥᱮᱪᱮᱫ ᱫᱚ ᱚᱱᱟ ᱠᱟᱱᱟ, ᱛᱤᱱ ᱦᱟᱹᱵᱤᱡ ᱟᱢᱟᱜ ᱫᱷᱚᱨᱚᱢᱮᱢ ᱥᱟᱢᱵᱲᱟᱣᱮᱫ ᱠᱟᱱᱟ᱾ ᱥᱮᱪᱮᱫ ᱫᱚ ᱚᱱᱟ ᱠᱟᱱᱟ, ᱚᱠᱟ ᱞᱮᱠᱟᱛᱮ ᱟᱢᱛᱮ ᱟᱢᱟᱜ ᱟᱹᱨᱤᱪᱟᱹᱞᱤᱢ ᱵᱟᱧᱪᱟᱣ ᱫᱚᱦᱚᱭᱮᱫ ᱠᱟᱱᱟ᱾ ᱥᱮᱪᱮᱫ ᱫᱚ ᱚᱱᱟ ᱠᱟᱱᱟ, ᱱᱤᱛᱟᱜ ᱦᱚᱸᱢ ᱛᱮᱭᱟᱨᱮᱫ ᱠᱟᱱᱟ ᱟᱨ ᱯᱟᱹᱦᱤᱞᱟᱜ ᱦᱚᱸᱢ ᱡᱚᱜᱟᱣ ᱫᱚᱦᱚ ᱠᱟᱜ ᱠᱟᱱᱟ᱾ ᱥᱮᱪᱮᱫ ᱫᱚ ᱟᱨᱦᱚᱸ ᱚᱠᱟ ᱠᱷᱚᱱᱮᱢ ᱧᱟᱢᱮᱫ ᱠᱟᱱᱟ? ᱡᱮᱠᱷᱚᱱ ᱜᱮ ᱟᱢ ᱥᱟᱞᱮ ᱥᱟᱞᱮᱢ ᱵᱚᱸᱜᱟ ᱵᱩᱨᱩᱜ ᱠᱟᱱᱟ᱾ ᱥᱮᱪᱮᱫ ᱫᱚ ᱩᱱ ᱠᱷᱚᱱ ᱜᱮ ᱧᱟᱢ ᱤᱫᱤᱭᱮᱫ ᱠᱟᱱᱟ, ᱡᱮᱠᱷᱚᱱ ᱜᱮ ᱟᱢ ᱠᱟᱹᱴᱤᱡ ᱤᱛᱩᱱ ᱟᱥᱲᱟ ᱠᱷᱚᱱᱟᱜ ᱞᱟᱯᱷᱟᱝ ᱥᱮᱪᱮᱫ ᱥᱮᱫ ᱮᱢ ᱞᱟᱦᱟ ᱪᱟᱞᱟᱜ ᱠᱟᱱᱟ᱾ ᱥᱮᱪᱮᱫ ᱫᱚ ᱩᱱ ᱨᱮᱦᱚᱸᱢ ᱧᱟᱢᱮᱫ ᱠᱟᱱᱟ, ᱡᱮᱠᱷᱚᱱ ᱜᱮ ᱟᱢ ᱢᱤᱫ ᱚᱱᱚᱬᱦᱮ ᱯᱟᱲᱦᱟᱣ ᱟᱠᱷᱲᱟ ᱟᱨ ᱵᱟᱝᱠᱷᱟᱱ ᱢᱤᱫ ᱮᱱᱮᱡ ᱥᱮᱨᱮᱧ ᱟᱠᱷᱲᱟ ᱨᱮᱢ ᱥᱮᱞᱮᱫᱚᱜ ᱠᱟᱱᱟ᱾ ᱥᱮᱪᱮᱫ ᱫᱚ ᱩᱱ ᱨᱮᱦᱚᱸᱢ ᱧᱟᱢᱮᱫ ᱠᱟᱱᱟ, ᱡᱮᱠᱷᱚᱱ ᱜᱮ ᱟᱢᱟᱜ ᱥᱟᱶᱦᱮᱫ ᱪᱟᱨᱪᱟᱣ ᱨᱮ ᱡᱤᱣᱤᱢ ᱟᱞᱟᱭᱮᱫ ᱠᱟᱱᱟ᱾ ᱱᱚᱣᱟ ᱦᱚᱸ ᱥᱟᱹᱨᱤ ᱠᱟᱛᱷᱟ ᱠᱟᱱᱟ, ᱥᱮᱪᱮᱫ ᱫᱚ ᱩᱱ ᱦᱟᱹᱵᱤᱡ ᱵᱟᱢ ᱧᱟᱢᱮᱫ ᱠᱟᱱᱟ, ᱛᱤᱱ ᱦᱟᱹᱵᱤᱡ ᱟᱢᱛᱮ ᱟᱢ ᱚᱞᱚᱜ ᱯᱟᱲᱦᱟᱣ ᱨᱮ ᱵᱟᱢ ᱵᱟᱭᱚᱜ ᱠᱟᱱᱟ᱾ ᱢᱟ ᱮᱱᱠᱷᱟᱱ ᱡᱚᱦᱟᱨ, ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱ ᱛᱤᱧᱟ᱾ ᱥᱟᱨᱦᱟᱣ ᱜᱮ, ᱥᱟᱶᱛᱮ ᱢᱟᱱᱚᱛ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱪᱟᱞᱮᱜᱼᱟ᱾ ᱫᱟᱫᱟ, ᱟᱹᱰᱤ ᱱᱟᱯᱟᱭ ᱢᱤᱫᱴᱟᱝ ᱚᱱᱚᱬᱦᱮ ᱵᱚᱱ ᱟᱸᱡᱚᱢ ᱠᱮᱜᱼᱟ, ᱡᱚᱛᱚ ᱦᱚᱲ ᱜᱮᱵᱚᱱ ᱟᱸᱡᱚᱢ ᱠᱮᱜᱼᱟ᱾ ᱥᱟᱹᱨᱤᱜᱮ ᱱᱚᱣᱟ ᱥᱮᱪᱮᱫ ᱡᱟᱦᱟᱸ ᱠᱞᱟᱥᱨᱩᱢ ᱟᱨ ᱵᱟᱝ ᱟᱵᱚ ᱟᱥᱲᱟ ᱠᱷᱚᱱ ᱵᱟᱦᱨᱮ ᱨᱮ ᱡᱟᱦᱟᱸ ᱥᱮᱪᱮᱫ ᱵᱚᱱ ᱧᱟᱢᱟ, ᱚᱱᱟ ᱨᱮᱱᱟᱜ ᱢᱤᱫᱴᱟᱝ ᱫᱤᱥ ᱦᱩᱫᱤᱥ ᱛᱤᱱᱟᱹᱜ ᱪᱮᱦᱨᱟ ᱱᱟᱯᱟᱭ ᱚᱞ ᱜᱟᱵᱟᱱ ᱛᱟᱞᱟᱛᱮ ᱱᱚᱣᱟ ᱥᱚᱫᱚᱨ ᱟᱠᱟᱫ ᱛᱟᱦᱮᱸᱫ ᱮ᱾ ᱟᱹᱰᱤ ᱟᱹᱰᱤ ᱥᱟᱨᱦᱟᱣ᱾ ᱱᱚᱣᱟ ᱫᱚ ᱢᱤᱫᱴᱟᱝ ᱢᱚᱨᱟᱞ, ᱚᱱᱟ ᱥᱟᱶ ᱥᱟᱶᱛᱮ ᱟᱵᱚᱣᱟᱜ ᱟᱹᱨᱤᱪᱟᱹᱞᱤ ᱠᱷᱚᱱ ᱮᱦᱚᱵ ᱠᱟᱛᱮ ᱥᱟᱱᱟᱢ ᱞᱮᱠᱟᱱᱟᱜ ᱡᱟᱦᱟᱸ ᱥᱟᱵ ᱨᱟᱠᱟᱵ ᱟᱠᱟᱫ ᱛᱟᱵᱚᱱᱟ᱾ ᱫᱟᱫᱟ, ᱟᱹᱰᱤ ᱟᱹᱰᱤ ᱥᱟᱨᱦᱟᱣ᱾ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱞᱮ ᱥᱟᱨᱦᱟᱣ ᱞᱮ ᱪᱟᱞᱟ ᱟᱨ ᱫᱤᱱ ᱜᱮ ᱫᱩ ᱫᱮᱞᱟ ᱟᱠᱟᱫ ᱞᱮ ᱛᱟᱦᱮᱱᱟ᱾ ᱢᱟ ᱮᱱᱠᱷᱟᱱ ᱢᱟᱱᱚᱛ ᱡᱚᱦᱟᱨ ᱥᱟᱶᱛᱮ ᱥᱟᱨᱦᱟᱣ᱾ ᱟᱨ ᱱᱤᱛᱚᱜ ᱫᱚᱵᱚᱱ ᱟᱸᱡᱚᱢᱟ ᱥᱮᱨᱮᱧ ᱢᱟᱱᱚᱛᱟᱱ ᱜᱚᱢᱠᱮ ᱡᱟᱱᱚᱠᱤ ᱱᱟᱛᱷ ᱦᱟᱸᱥᱫᱟ ᱴᱷᱮᱱ ᱠᱷᱚᱱ᱾ ᱩᱱᱤ ᱫᱚ ᱟᱵᱚ ᱫᱚ ᱡᱷᱟᱲᱜᱨᱟᱢ ᱠᱷᱚᱱ ᱜᱮᱵᱚᱱ ᱧᱟᱢᱮ ᱠᱟᱱᱟ᱾ ᱢᱟ ᱮᱱᱠᱷᱟᱱ ᱫᱟᱫᱟ ᱡᱟᱱᱚᱠᱤ ᱱᱟᱛᱷ ᱦᱟᱸᱥᱫᱟ᱾ ᱡᱚᱦᱟᱨ ᱜᱮ ᱥᱟᱱᱟᱢ ᱠᱚ᱾ ᱛᱮᱦᱮᱧ 47 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ, ᱱᱚᱣᱟ ᱟᱠᱷᱲᱟ ᱨᱤᱱᱤᱡ ᱛᱮᱦᱮᱧ ᱯᱟᱨᱥᱮᱛ ᱥᱟᱶ ᱥᱟᱶᱛᱮ ᱱᱚᱣᱟ ᱜᱟᱶᱛᱟ ᱨᱮᱱ ᱯᱟᱨᱥᱮᱛ ᱥᱩᱛᱨᱮᱛ, ᱥᱟᱱᱟᱢ ᱥᱚᱦᱮᱫ ᱠᱚ, ᱥᱮᱞᱮᱫ ᱟᱠᱟᱱ ᱛᱮᱦᱮᱧᱟᱜ ᱨᱮᱱ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱟᱨ ᱡᱟᱦᱟᱸᱭ ᱵᱟᱝ ᱠᱚ ᱥᱮᱞᱮᱫ ᱟᱠᱟᱱᱟ ᱥᱮ ᱡᱟᱦᱟᱸᱭ ᱠᱚ ᱥᱟᱹᱠᱷᱤ ᱥᱚᱵᱷᱟᱭᱮᱫ ᱛᱟᱵᱚᱱᱟ, ᱩᱱᱠᱩ ᱠᱚᱦᱚᱸ ᱤᱧ ᱯᱟᱦᱴᱟ ᱥᱮᱫ ᱠᱷᱚᱱ ᱡᱚᱦᱟᱨ ᱛᱮᱱ ᱠᱚᱫᱚ ᱞᱟᱥᱟᱲᱦᱮᱫ ᱡᱚᱦᱟᱨ, ᱟᱨ ᱵᱟᱝ ᱛᱮᱱ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱤᱧᱟᱹᱝ ᱠᱷᱟᱴᱚ ᱢᱟᱪᱷᱟ ᱢᱤᱫᱴᱟᱝ ᱜᱟᱵᱟᱱ ᱥᱮᱨᱮᱧ ᱤᱧ ᱟᱬᱛᱤᱭᱟᱵᱚᱱ ᱠᱟᱱᱟ᱾ ᱟᱫᱚ ᱱᱚᱣᱟ ᱫᱚ ᱥᱚᱦᱨᱟᱭ ᱵᱚᱸᱜᱟ ᱠᱟᱱᱟ᱾ ᱱᱚᱣᱟ ᱥᱚᱦᱨᱟᱭ ᱵᱚᱸᱜᱟ ᱨᱮᱱᱟᱜ ᱥᱚᱦᱨᱟᱭ ᱨᱟᱹᱲ ᱛᱮᱜᱮᱧ ᱥᱮᱨᱮᱧ ᱫᱚᱧ ᱟᱸᱡᱚᱢ ᱟᱵᱚᱱᱟ, ᱢᱮᱱᱠᱷᱟᱱ ᱜᱟᱵᱟᱱ ᱫᱚ ᱤᱧᱟᱝ ᱜᱟᱵᱟᱱ ᱥᱮᱨᱮᱧ ᱜᱮ᱾ ᱯᱳᱭᱞᱳ ᱠᱷᱚᱛ ᱫᱚ ᱱᱚᱝᱠᱟ: ᱵᱮᱝᱜᱚᱞ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ ᱨᱮᱦᱚᱸ ᱜᱩᱦᱩᱲ ᱜᱩᱦᱩᱲ, ᱪᱮᱞᱮ ᱡᱟᱹᱛᱤ ᱪᱮᱞᱮ ᱡᱟᱹᱛᱤ ᱫᱚᱠᱚ ᱪᱷᱤᱛᱤ ᱵᱤᱛᱤᱜ ᱠᱟᱱ, ᱪᱮᱞᱮ ᱡᱟᱹᱛᱤ ᱪᱮᱞᱮ ᱡᱟᱹᱛᱤ ᱫᱚᱠᱚ ᱪᱷᱤᱛᱤ ᱵᱤᱛᱤᱜ ᱠᱟᱱ᱾ ᱵᱮᱝᱜᱚᱞ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ ᱨᱮᱦᱚᱸ ᱜᱚᱦᱚᱲ ᱜᱚᱦᱚᱲ᱾ ᱵᱮᱝᱜᱚᱞ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ ᱨᱮᱦᱚᱸ ᱜᱚᱦᱚᱲ ᱜᱚᱦᱚᱲ᱾ ᱪᱮᱞᱮ ᱡᱟᱹᱛᱤ ᱪᱮᱞᱮ ᱡᱟᱹᱛᱤ ᱠᱚ ᱪᱷᱤᱛᱤ ᱵᱤᱛᱤ ᱠᱟᱱ, ᱴᱚᱞᱟ ᱯᱟᱲᱟ ᱜᱚᱦᱚᱲ ᱜᱚᱦᱚᱲ᱾ ᱪᱮᱞᱮ ᱡᱟᱹᱛᱤ ᱪᱮᱞᱮ ᱡᱟᱹᱛᱤ ᱠᱚ ᱪᱷᱤᱛᱤ ᱵᱤᱛᱤ ᱠᱟᱱ᱾ ᱵᱮᱝᱜᱚᱞ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ ᱨᱮᱦᱚᱸ ᱜᱚᱦᱚᱲ ᱜᱚᱦᱚᱲ᱾ ᱵᱮᱝᱜᱚᱞ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ ᱨᱮᱦᱚᱸ ᱜᱚᱦᱚᱲ ᱜᱚᱦᱚᱲ᱾ ᱥᱚᱱᱟ ᱵᱟᱨᱟᱠ ᱥᱟᱱᱛᱟᱲ ᱡᱟᱹᱛᱤ ᱠᱚ ᱪᱷᱤᱛᱤ ᱵᱤᱛᱤ ᱠᱟᱱ, ᱴᱚᱞᱟ ᱯᱟᱲᱟ ᱜᱚᱦᱚᱲ ᱜᱚᱦᱚᱲ᱾ ᱥᱚᱱᱟ ᱵᱟᱨᱟᱠᱟ ᱥᱟᱱᱛᱟᱲ ᱡᱟᱹᱛᱤ ᱠᱚ ᱪᱷᱤᱛᱤ ᱵᱤᱛᱤ ᱠᱟᱱ᱾ ᱫᱮᱥᱮ ᱫᱮᱥᱮ ᱫᱷᱚᱨᱚᱢ ᱜᱩᱨᱩ ᱫᱷᱚᱨᱚᱢ ᱞᱚᱴᱟ ᱫᱟᱜ ᱫᱚ, ᱫᱮᱥᱮ ᱫᱮᱥᱮ ᱫᱷᱚᱨᱚᱢ ᱜᱩᱨᱩ ᱫᱷᱚᱨᱚᱢ ᱞᱚᱴᱟ ᱫᱟᱜ ᱫᱚ, ᱪᱷᱤᱛᱤ ᱵᱤᱛᱤ ᱥᱟᱱᱛᱟᱲ ᱡᱟᱹᱛᱤ ᱵᱚᱱ ᱥᱩᱫᱷᱟᱹᱨ ᱨᱩᱣᱟᱹᱲ ᱠᱚ᱾ ᱫᱮᱥᱮ ᱫᱷᱚᱨᱚᱢ ᱞᱚᱴᱟ ᱫᱟᱜ, ᱪᱷᱤᱛᱤ ᱵᱤᱛᱤ ᱥᱟᱱᱛᱟᱲ ᱡᱟᱹᱛᱤ ᱵᱚᱱ ᱥᱩᱫᱷᱟᱹᱨ ᱨᱩᱣᱟᱹᱲ ᱠᱚ᱾ ᱚᱞ ᱪᱤᱠᱤ ᱯᱟᱹᱨᱥᱤ ᱯᱟᱨᱟᱦᱤ ᱯᱟᱹᱨᱥᱤ ᱫᱩᱞᱟᱹᱲᱤᱭᱟᱹ, ᱚᱞ ᱪᱤᱠᱤ ᱯᱟᱹᱨᱥᱤ ᱯᱟᱨᱟᱦᱤ ᱯᱟᱹᱨᱥᱤ ᱫᱩᱞᱟᱹᱲᱤᱭᱟᱹ, ᱪᱷᱤᱛᱤ ᱵᱤᱛᱤ ᱥᱟᱱᱛᱟᱲ ᱡᱟᱹᱛᱤ ᱵᱚᱱ ᱛᱚᱯᱚᱞ ᱢᱤᱫᱚᱜᱼᱟ, ᱛᱚᱯᱚᱞ ᱢᱤᱫᱚᱜᱼᱟ᱾ ᱪᱷᱤᱛᱤ ᱵᱤᱛᱤ ᱥᱟᱱᱛᱟᱲ ᱡᱟᱹᱛᱤ ᱵᱚᱱ ᱛᱚᱯᱚᱞ ᱢᱤᱫᱚᱜᱼᱟ᱾ ᱵᱮᱝᱜᱚᱞ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ ᱨᱮᱦᱚᱸ ᱜᱚᱦᱚᱲ ᱜᱚᱦᱚᱲ᱾ ᱵᱮᱝᱜᱚᱞ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ ᱨᱮᱦᱚᱸ ᱜᱚᱦᱚᱲ ᱜᱚᱦᱚᱲ᱾ ᱪᱮᱞᱮ ᱡᱟᱹᱛᱤ, ᱪᱮᱞᱮ ᱡᱟᱹᱛᱤ ᱠᱚ ᱱᱤᱛᱤ ᱪᱩᱛᱤ ᱠᱟᱱ᱾ ᱴᱚᱞᱟ ᱯᱟᱲᱟ ᱜᱚᱦᱚᱲ ᱜᱚᱦᱚᱲ᱾ ᱪᱮᱞᱮ ᱡᱟᱹᱛᱤ, ᱪᱮᱞᱮ ᱡᱟᱹᱛᱤ ᱠᱚ ᱱᱤᱛᱤ ᱪᱩᱛᱤ ᱠᱟᱱ᱾ ᱴᱚᱞᱟ ᱯᱟᱲᱟ ᱜᱚᱦᱚᱲ ᱜᱚᱦᱚᱲ᱾ ᱪᱮᱞᱮ ᱡᱟᱹᱛᱤ, ᱪᱮᱞᱮ ᱡᱟᱹᱛᱤ ᱠᱚ ᱱᱤᱛᱤ ᱪᱩᱛᱤ ᱠᱟᱱ᱾ ᱡᱚᱦᱟᱨ ᱜᱮ, ᱤᱧᱟᱹᱜ ᱠᱷᱟᱴᱚ ᱢᱟᱪᱷᱟ ᱥᱮᱨᱮᱧ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚᱜᱮ ᱡᱚᱦᱟᱨ᱾ ᱡᱚᱦᱟᱨ ᱜᱮ ᱫᱟ, ᱚᱱᱟ ᱥᱟᱶᱛᱮ ᱞᱟᱥᱟᱬᱦᱮᱫ ᱥᱟᱨᱦᱟᱣ᱾ ᱥᱟᱹᱨᱤᱜᱮ ᱩᱱᱟᱹᱜ ᱱᱟᱯᱟᱭ ᱢᱤᱫᱴᱟᱝ ᱞᱤᱴᱷᱩᱨ ᱟᱲᱟᱝ ᱛᱮ ᱥᱮᱨᱮᱧ ᱵᱚᱱ ᱟᱸᱡᱚᱢ ᱠᱮᱜᱼᱟ ᱫᱟᱫᱟ ᱴᱷᱮᱱ ᱠᱷᱚᱱ᱾ ᱟᱹᱰᱤ ᱱᱟᱯᱟᱭ ᱱᱟᱯᱟᱭ ᱚᱱᱚᱬᱦᱮ ᱜᱟᱵᱟᱱ ᱥᱟᱶᱛᱮ ᱱᱚᱜᱼᱚᱭ ᱡᱮ ᱱᱩᱱᱟᱹᱜ ᱪᱮᱦᱨᱟ ᱟᱲᱟᱝ ᱛᱮ ᱥᱮᱨᱮᱧ ᱟᱹᱲᱛᱤ, ᱱᱚᱣᱟ ᱟᱹᱲᱛᱤ ᱠᱷᱟᱹᱛᱤᱨ ᱟᱞᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱞᱮ ᱪᱟᱞᱮᱜᱼᱟ᱾ ᱟᱨᱦᱚᱸ ᱱᱚᱝᱠᱟ ᱜᱮ ᱢᱟᱱᱚᱛᱟᱱ ᱡᱟᱱᱚᱠᱤᱱᱟᱛᱷ ᱦᱟᱸᱥᱫᱟᱜ ᱜᱚᱢᱠᱮ ᱱᱚᱰᱮ ᱵᱚᱱ ᱧᱟᱢᱮᱭᱟ ᱢᱮᱱᱛᱮ ᱥᱟᱱᱟᱢ ᱠᱚᱣᱟᱜ ᱜᱮ ᱟᱸᱥ ᱛᱟᱦᱮᱸᱭᱮᱱᱟ ᱟᱨ ᱟᱨᱫᱟᱥ ᱦᱚᱸ ᱥᱟᱶᱛᱮ ᱛᱟᱦᱮᱸᱭᱮᱱᱟ᱾ ᱢᱟ ᱮᱱᱠᱷᱟᱱ, ᱟᱹᱰᱤ ᱟᱹᱰᱤ ᱥᱟᱨᱦᱟᱣ᱾ ᱱᱤᱛᱚᱜ ᱫᱚᱵᱚᱱ ᱟᱸᱡᱚᱢᱟ ᱟᱹᱰᱤ ᱥᱟᱺᱜᱤᱧ ᱳᱰᱤᱥᱟ ᱫᱤᱥᱚᱢ ᱠᱷᱚᱱ ᱦᱮᱡ ᱥᱮᱴᱮᱨᱚᱜ ᱠᱟᱱ ᱛᱟᱵᱚᱱᱟᱭ ᱫᱟᱥᱢᱟᱛ ᱢᱩᱨᱢᱩ ᱜᱚᱢᱠᱮ᱾ ᱟᱡᱟᱜ ᱡᱟᱦᱟᱸ ᱚᱱᱚᱬᱦᱮ, ᱚᱱᱟ ᱫᱚ ᱦᱩᱭᱩᱜ ᱠᱟᱱᱟ ᱥᱟᱹᱜᱟᱹᱭ᱾ ᱜᱚᱢᱠᱮ ᱫᱟᱥᱢᱟᱛ ᱢᱩᱨᱢᱩ ᱥᱟᱺᱜᱤᱧ ᱳᱰᱤᱥᱟ ᱫᱤᱥᱚᱢ ᱠᱷᱚᱱ ᱵᱷᱩᱵᱽᱱᱮᱥᱚᱨ ᱨᱮ ᱛᱟᱦᱮᱱᱟᱭ ᱛᱟᱵᱚᱱ, ᱟᱨ ᱱᱚᱰᱮ ᱱᱟᱯᱟᱭ ᱱᱟᱯᱟᱭ ᱚᱱᱚᱬᱦᱮ ᱠᱚᱭ ᱟᱹᱲᱛᱤᱭᱟ᱾ ᱢᱟ ᱮᱱᱠᱷᱟᱱ, ᱚᱱᱚᱬᱦᱮ ᱨᱮᱱᱟᱜ ᱧᱩᱛᱩᱢ ᱫᱚ ᱥᱟᱹᱜᱟᱹᱭ᱾ ᱛᱮᱦᱮᱧ ᱥᱟᱹᱜᱩᱱ ᱥᱤᱸᱜᱟᱹᱲ ᱨᱮ 47 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱯᱟᱨᱥᱮᱛ ᱞᱮᱠᱟ ᱛᱮᱠᱤᱱ ᱥᱮᱞᱮᱫ ᱟᱠᱟᱱ ᱢᱟᱹᱭ ᱪᱤᱱᱢᱚᱭ ᱢᱟᱨᱟᱱᱰᱤ, ᱮᱛᱚᱦᱚᱵ ᱠᱟᱛᱷᱟ ᱞᱮᱠᱟ ᱛᱮᱠᱤᱱ ᱥᱮᱞᱮᱫ ᱟᱠᱟᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱥᱟᱨᱦᱟᱣ ᱪᱟᱞ ᱞᱮᱠᱟᱛᱮ ᱢᱮᱱᱟᱜ ᱠᱤᱱ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ ᱛᱤᱠᱤᱱ ᱟᱨ ᱥᱚᱦᱮᱫ ᱠᱚ, ᱚᱱᱟ ᱥᱟᱶᱛᱮ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ, ᱥᱟᱱᱟᱢ ᱠᱚᱜᱮ ᱤᱧᱟᱹᱜ ᱜᱩᱱ ᱢᱟᱱᱚᱛ ᱡᱚᱦᱟᱨ᱾ ᱛᱮᱦᱮᱧ ᱤᱧ ᱥᱟᱯᱲᱟᱣ ᱟᱠᱟᱫ ᱚᱱᱚᱬᱦᱮ ᱥᱟᱹᱜᱟᱹᱭ ᱟᱯᱮ ᱠᱚ ᱥᱟᱢᱟᱝ ᱨᱤᱧ ᱯᱟᱲᱦᱟᱣ ᱟᱸᱡᱚᱢ ᱟᱯᱮ ᱠᱟᱱᱟ᱾ ᱱᱚᱰᱮ ᱠᱚ ᱵᱟᱯᱞᱟᱜ ᱠᱟᱱᱟ ᱢᱟᱹᱭ, ᱥᱟᱣᱩᱱᱰ ᱟᱸᱡᱚᱢᱚᱜ ᱠᱟᱱᱟ ᱛᱚ? ᱤᱧᱟᱹᱜ ᱨᱚᱲ ᱟᱸᱡᱚᱢᱚᱜ ᱠᱟᱱᱟ ᱵᱟᱝᱟ? ᱵᱟᱝᱜᱮ, ᱵᱟᱝ ᱟᱸᱡᱚᱢᱚᱜ ᱠᱟᱱᱟ ᱢᱟ ᱱᱟᱦᱟᱜ, ᱟᱹᱵᱤᱱᱟᱜ ᱨᱚᱲ ᱜᱮ ᱟᱸᱡᱚᱢᱚᱜ ᱠᱟᱱᱟ ᱢᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱴᱷᱤᱠ, ᱴᱷᱤᱠ᱾ ᱟᱵᱚ ᱠᱷᱮᱨᱣᱟᱲ ᱡᱟᱹᱛᱤ ᱫᱚ ᱟᱹᱰᱤ ᱱᱤᱨᱚᱲ ᱡᱟᱹᱛᱤ ᱫᱚ, ᱟᱹᱛᱩ ᱴᱚᱞᱟ ᱨᱮ ᱥᱟᱹᱜᱟᱹᱭ ᱫᱚ ᱛᱟᱦᱮᱸ ᱠᱟᱱ, ᱟᱹᱰᱤ ᱱᱟᱯᱟᱭ ᱜᱮ ᱛᱟᱦᱮᱸ ᱠᱟᱱ᱾ ᱱᱟᱦᱟᱜ ᱠᱚᱲᱟ ᱠᱚ ᱚᱯᱮᱞᱮᱱ, ᱥᱟᱹᱜᱟᱹᱭ ᱠᱟᱛᱷᱟ ᱵᱟᱝ ᱠᱚ ᱵᱩᱡᱷᱟᱹᱣ ᱞᱮᱱ᱾ ᱟᱹᱛᱩ ᱟᱹᱛᱩ ᱨᱮᱠᱚ ᱱᱟᱹᱭᱦᱟᱹᱨ ᱮᱱᱟ, ᱥᱟᱹᱜᱟᱹᱭ ᱫᱚ ᱞᱟᱴᱟ ᱯᱟᱴᱟᱭᱮᱱᱟ᱾ ᱟᱹᱛᱩ ᱴᱚᱞᱟ ᱨᱮᱢ ᱱᱟᱹᱭᱦᱟᱹᱨ ᱞᱮᱠᱷᱟᱱ ᱫᱚ ᱥᱟᱹᱜᱟᱹᱭ ᱫᱚ ᱞᱟᱴᱟ ᱯᱟᱴᱟᱜ ᱜᱮ, ᱟᱞᱟᱠ ᱡᱟᱹᱲᱤ ᱱᱟᱹᱲᱤ ᱞᱮᱠᱟᱜᱮ ᱯᱷᱮᱰᱟᱛ ᱦᱚᱸ ᱵᱟᱝᱜᱮᱢ ᱧᱟᱢ ᱜᱮ᱾ ᱱᱟᱦᱟᱜ ᱠᱚᱲᱟ ᱠᱚ ᱵᱚᱫᱚᱞᱮᱱ, ᱟᱹᱛᱩ ᱠᱩᱲᱤ ᱨᱮᱜᱮ ᱢᱚᱱᱮ ᱵᱷᱩᱞᱟᱹᱣᱮᱱ, ᱚᱱᱟ ᱛᱮᱜᱮ ᱟᱹᱛᱩ ᱥᱟᱹᱜᱟᱹᱭ ᱫᱚ ᱡᱚᱛᱚ ᱞᱟᱴᱟ ᱯᱟᱴᱟᱭᱮᱱ ᱫᱚ᱾ ᱱᱟᱦᱟᱜ ᱰᱟᱺᱜᱩᱣᱟᱹ ᱠᱚᱲᱟᱜ ᱢᱚᱱᱮ ᱫᱚ ᱵᱟᱝᱜᱮ ᱴᱷᱤᱠᱟᱹ ᱫᱟᱲᱮᱭᱟᱜ ᱫᱚ, ᱟᱞᱟᱠ ᱡᱟᱹᱲᱤ ᱱᱟᱹᱲᱤ ᱞᱮᱠᱟᱜᱮ ᱫᱚ ᱯᱷᱮᱰᱟᱛ ᱦᱚᱸ ᱵᱟᱝᱜᱮ ᱧᱟᱢ ᱜᱮ ᱫᱚ᱾ ᱟᱭᱳ ᱵᱟᱵᱟᱣᱟᱜ ᱟᱺᱜᱤᱵᱷᱟᱨ ᱫᱚ ᱜᱤᱫᱽᱨᱟᱹ ᱠᱚ ᱪᱮᱛᱟᱱ ᱨᱮ ᱛᱟᱦᱮᱱ ᱠᱟᱱ ᱜᱮ, ᱱᱤᱨᱚᱲ ᱥᱟᱶᱛᱟ ᱫᱚᱦᱚᱭ ᱞᱟᱹᱜᱤᱫ ᱜᱮ ᱟᱹᱛᱩ ᱥᱟᱹᱜᱟᱹᱭ ᱦᱚᱸ ᱫᱚᱦᱚ ᱞᱟᱹᱠᱛᱤᱜ ᱠᱟᱱ ᱜᱮᱭᱟ᱾ ᱟᱵᱚ ᱠᱷᱮᱨᱣᱟᱲ ᱥᱟᱶᱛᱟ ᱫᱚ ᱡᱟᱹᱛᱤ ᱢᱟᱲᱟᱝ ᱵᱚᱱ ᱧᱮᱞ ᱫᱚ, ᱡᱟᱹᱛᱤ ᱯᱟᱹᱨᱤᱥ ᱥᱟᱹᱜᱟᱹᱭ ᱮᱱᱟᱝ ᱜᱮ ᱵᱟᱯᱞᱟ ᱵᱤᱦᱟᱹ ᱫᱚ ᱦᱩᱭᱩᱜ ᱜᱮ᱾ ᱪᱷᱟᱹᱛᱤᱠ ᱠᱚ ᱥᱟᱞᱟᱜ ᱵᱟᱯᱞᱟ ᱫᱚ ᱠᱷᱮᱨᱣᱟᱲ ᱡᱟᱹᱛᱤ ᱫᱚ ᱢᱟᱱᱟ ᱜᱮ ᱫᱚ, ᱯᱟᱹᱨᱤᱥ ᱯᱟᱹᱨᱤᱥ ᱢᱤᱫᱴᱟᱝ ᱯᱟᱹᱨᱤᱥ ᱨᱮᱫᱚ ᱵᱟᱯᱞᱟ ᱫᱚ ᱵᱟᱝᱜᱮ ᱜᱟᱱᱚᱜ ᱫᱚ᱾ ᱟᱵᱚ ᱠᱷᱮᱨᱣᱟᱲ ᱥᱟᱶᱛᱟ ᱫᱚ ᱟᱹᱰᱤ ᱱᱤᱨᱚᱲ ᱥᱟᱶᱛᱟ ᱫᱚ, ᱱᱤᱨᱚᱲ ᱛᱮᱜᱮ ᱵᱚᱱ ᱫᱚᱦᱚᱭᱟ ᱟᱵᱚ ᱫᱚ, ᱵᱟᱵᱚᱱ ᱵᱚᱠᱚᱞ ᱵᱚᱰᱮ ᱫᱚ᱾ ᱟᱹᱞᱤᱧᱟᱜ ᱚᱱᱚᱬᱦᱮ ᱫᱚ ᱱᱤᱱᱟᱹᱜ ᱨᱮᱜᱮ ᱠᱮᱪᱮᱫ ᱮᱱᱟ᱾ ᱢᱟ ᱛᱚᱵᱮ ᱡᱚᱦᱟᱨ, ᱡᱚᱦᱟᱨ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱢᱟᱱᱚᱛ ᱜᱚᱰ ᱡᱚᱦᱟᱨ ᱞᱮ ᱪᱟᱞᱮᱜᱼᱟ ᱫᱟᱫᱟ᱾ ᱥᱟᱹᱨᱤᱜᱮ ᱱᱚᱜᱼᱚᱭ ᱡᱮ ᱥᱟᱹᱜᱟᱹᱭ ᱚᱱᱚᱬᱦᱮ ᱛᱟᱞᱟ ᱛᱮ ᱟᱵᱚ ᱟᱹᱰᱤ ᱥᱟᱹᱨᱤ ᱠᱟᱛᱷᱟ ᱵᱚᱱ ᱟᱸᱡᱚᱢ ᱠᱮᱜᱼᱟ, ᱟᱨ ᱦᱟᱯᱮᱱ ᱫᱤᱱ ᱨᱮ ᱟᱵᱚᱨᱤᱱ ᱜᱤᱫᱟᱹᱨ ᱯᱤᱫᱟᱹᱨ ᱠᱚᱦᱚᱸ ᱪᱮᱫ ᱞᱮᱠᱟ ᱨᱮᱵᱚᱱ ᱥᱚᱛᱚᱨᱠᱚ ᱠᱚᱣᱟ, ᱪᱮᱫᱟᱜ ᱥᱮ ᱱᱚᱣᱟ ᱱᱤᱨᱚᱲ ᱥᱟᱶᱛᱟ ᱨᱚᱯᱷᱟ ᱫᱚᱦᱚᱭ ᱞᱟᱹᱜᱤᱫ ᱫᱚ ᱟᱵᱚ ᱠᱚᱣᱟᱜ ᱟᱺᱜᱤᱵᱷᱟᱨ, ᱟᱵᱚ ᱠᱚᱣᱟᱜ ᱫᱟᱭᱤᱵᱷᱟᱨ ᱟᱹᱰᱤ ᱡᱟᱹᱨᱩᱲᱟᱱᱟ᱾ ᱟᱫᱚ ᱱᱚᱜᱼᱚᱭ ᱦᱩᱰᱤᱧ ᱦᱩᱰᱤᱧ ᱠᱷᱟᱴᱚ ᱢᱟᱪᱷᱟ ᱢᱤᱫᱴᱟᱝ ᱚᱱᱚᱬᱦᱮ ᱛᱟᱞᱟᱛᱮ ᱱᱩᱱ ᱢᱟᱨᱟᱝ ᱢᱤᱫᱴᱟᱝ ᱢᱮᱥᱮᱡᱽ ᱫᱩᱱᱤᱭᱟᱹ ᱛᱟᱞᱟᱨᱮ ᱪᱟᱞᱟᱜᱼᱟ, ᱪᱷᱟᱨᱟᱵᱼᱟ, ᱯᱟᱥᱱᱟᱜᱼᱟ᱾ ᱥᱟᱹᱨᱤᱜᱮ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱱᱟᱯᱟᱭ ᱱᱟᱯᱟᱭ ᱠᱟᱛᱷᱟ ᱠᱚ ᱜᱟᱵᱟᱱ ᱛᱟᱞᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱸᱡᱚᱢᱟ ᱢᱮᱱᱛᱮ ᱟᱞᱮᱭᱟᱜ ᱟᱸᱥ ᱛᱟᱦᱮᱸᱭᱮᱱᱟ᱾ ᱢᱟ ᱮᱱᱠᱷᱟᱱ ᱜᱩᱱ ᱢᱟᱱᱟᱣ ᱢᱟᱱᱚᱛ ᱜᱚᱰ ᱡᱚᱦᱟᱨ᱾ ᱱᱤᱛᱚᱜ ᱫᱚᱵᱚᱱ ᱟᱸᱡᱚᱢᱟ ᱥᱟᱺᱜᱤᱧ ᱫᱤᱥᱚᱢ ᱠᱷᱚᱱ ᱦᱮᱡ ᱥᱮᱴᱮᱨᱚᱜ ᱠᱟᱱ ᱥᱩᱵᱳᱫᱷ ᱢᱟᱱᱰᱤ, ᱢᱩᱨᱥᱤᱫᱟᱵᱟᱫᱽ᱾ ᱜᱚᱢᱠᱮᱭᱟᱜ ᱡᱟᱦᱟᱸ ᱚᱞ ᱚᱱᱚᱬᱦᱮ ᱟᱢᱟᱜ ᱫᱩᱞᱟᱹᱲ ᱛᱤᱧ ᱡᱷᱟᱹᱞᱤ ᱟᱠᱟᱱ, ᱚᱱᱟ ᱵᱚᱱ ᱟᱸᱡᱚᱢ ᱥᱚᱫᱚᱨᱟ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱢᱟᱹᱱᱟᱱ ᱜᱚᱢᱠᱮ ᱥᱩᱵᱳᱫᱷ ᱢᱟᱨᱰᱤᱭᱟᱜ ᱟᱢᱟᱜ ᱫᱩᱞᱟᱹᱲ ᱛᱤᱧ ᱡᱷᱟᱹᱞᱤ ᱟᱠᱟᱱ᱾ ᱡᱚᱦᱟᱨ ᱜᱮ, ᱥᱟᱹᱜᱩᱱ ᱥᱤᱸᱜᱟᱹᱲ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ 47 ᱟᱱᱟᱜ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱹᱱᱤᱡ ᱫᱟᱹᱭ ᱪᱤᱱᱢᱚᱭᱤ ᱦᱟᱸᱥᱫᱟᱜ ᱢᱟᱨᱟᱱᱰᱤ, ᱥᱟᱶᱛᱮ ᱮᱛᱚᱦᱚᱵ ᱠᱟᱛᱷᱟ ᱨᱮ ᱫᱟᱫᱟ ᱫᱤᱡᱚᱯᱚᱫᱚ ᱦᱟᱸᱥᱫᱟ ᱜᱚᱢᱠᱮ, ᱥᱟᱶᱛᱮ ᱥᱟᱨᱦᱟᱣ ᱨᱮᱱᱟᱜ ᱪᱟᱞ ᱨᱮ ᱢᱮᱱᱟᱭ ᱛᱟᱵᱚᱱ ᱫᱟᱫᱟ ᱥᱩᱠᱫᱮᱵ ᱦᱮᱢᱵᱨᱚᱢ᱾ ᱥᱟᱱᱟᱢ ᱠᱚᱜᱮ ᱤᱧ ᱯᱟᱦᱴᱟ ᱠᱷᱚᱱ ᱚᱱᱛᱚᱨ ᱠᱚᱪᱟ ᱠᱷᱚᱱ ᱜᱚᱰ ᱡᱚᱦᱟᱨ, ᱥᱟᱶᱛᱮ ᱥᱟᱱᱟᱢ ᱠᱚᱜᱮ ᱤᱧ ᱯᱟᱦᱴᱟ ᱠᱷᱚᱱ ᱢᱟᱹᱱ ᱥᱟᱞᱟᱜ ᱢᱟᱨᱟᱝ ᱠᱚᱫᱚ ᱚᱛ ᱡᱚᱯᱚᱜ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲᱤᱧ ᱮᱢ ᱪᱟᱞ ᱟᱠᱚ ᱠᱟᱱᱟ᱾ ᱟᱨ ᱛᱤᱦᱤᱧ ᱤᱧᱟᱹᱜ ᱜᱟᱜ ᱜᱟᱵᱟᱱ ᱚᱱᱚᱬᱦᱮ ᱟᱢᱟᱜ ᱫᱩᱞᱟᱹᱲ ᱨᱮᱧ ᱡᱷᱟᱹᱞᱤ ᱟᱠᱟᱱ, ᱚᱱᱟ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱵᱟᱝᱟ, ᱟᱫᱚ ᱵᱟᱹᱧ ᱛᱟᱦᱮᱸ ᱫᱟᱲᱮᱭᱟᱫᱟ, ᱵᱟᱹᱧ ᱛᱟᱦᱮᱸ ᱫᱟᱲᱮᱭᱟᱫᱟ, ᱵᱟᱹᱧ ᱛᱟᱦᱮᱸ ᱫᱟᱲᱮᱭᱟᱫᱟ ᱫᱩᱞᱟᱹᱲ ᱫᱩᱲᱩᱵ ᱛᱷᱤᱨ᱾ ᱥᱤᱸᱜᱤ ᱧᱤᱫᱟᱹ, ᱥᱮᱛᱟᱜ ᱥᱤᱸᱜᱟᱹᱲ, ᱡᱷᱚᱛᱚᱢ ᱚᱠᱛᱚ ᱜᱤᱧ ᱫᱤᱥᱟᱹ ᱢᱮ ᱰᱷᱮᱨ᱾ ᱪᱟᱸᱫᱚ ᱨᱮ ᱢᱤᱫ ᱫᱷᱟᱣ ᱟᱢ ᱥᱟᱶ ᱧᱟᱯᱟᱢ, ᱵᱩᱜᱤ ᱡᱩᱫᱟᱹ ᱠᱟᱛᱷᱟ ᱦᱩᱭᱩᱜ ᱨᱚᱯᱚᱲ᱾ ᱚᱱᱟ ᱛᱮᱜᱮ ᱟᱢ ᱪᱮᱛᱟᱱ ᱤᱧᱟᱜ ᱢᱚᱱᱮ ᱨᱮ ᱥᱤᱨᱡᱟᱹᱣ ᱮᱱᱟ ᱱᱟᱥᱮ ᱱᱟᱥᱮ ᱫᱩᱞᱟᱹᱲ᱾ ᱱᱟᱥᱮ ᱱᱟᱥᱮ ᱫᱩᱞᱟᱹᱲ ᱛᱮᱜᱮ ᱛᱮᱦᱮᱧ ᱤᱧᱟᱜ ᱢᱚᱱ ᱚᱱᱛᱚᱨ ᱟᱢ ᱨᱮ ᱡᱷᱟᱹᱞᱤᱭᱮᱱ᱾ ᱟᱢ ᱪᱮᱠᱟᱛᱮᱧ ᱦᱤᱲᱤᱧ ᱢᱮᱭᱟ, ᱦᱚᱨ ᱰᱟᱦᱟᱨ ᱩᱫᱩᱜ ᱟᱹᱧ ᱢᱮ ᱫᱮᱱ᱾ ᱮᱴᱟᱜ ᱟᱞᱚᱢ ᱦᱩᱫᱤᱥᱟ, ᱵᱟᱹᱧ ᱦᱤᱨᱠᱷᱟᱹᱣᱟᱢ ᱠᱟᱱᱟ᱾ ᱤᱧ ᱫᱚ ᱟᱹᱰᱤ ᱢᱩᱦᱤᱢ ᱨᱮ ᱢᱤᱱᱟᱹᱧᱟ᱾ ᱚᱱᱟ ᱠᱟᱛᱷᱟ ᱛᱮᱦᱮᱧ ᱤᱧ ᱞᱟᱹᱭᱟᱢ ᱠᱟᱱᱟ᱾ ᱵᱟᱰᱟᱭᱟᱢ, ᱟᱢ ᱥᱟᱶ ᱨᱚᱯᱚᱲ ᱠᱷᱟᱹᱛᱤᱨ ᱟᱛᱳ ᱦᱚᱲ ᱠᱚ ᱢᱟᱱᱟᱧ᱾ ᱢᱮᱛᱟᱫ ᱠᱚᱣᱟᱹᱧ, ᱦᱟᱴ ᱯᱟᱛᱟ ᱧᱮᱞ ᱢᱟᱱᱟᱧ ᱯᱮ, ᱩᱱᱤ ᱥᱟᱶ ᱨᱚᱲ ᱨᱚᱯᱚᱲ ᱮᱠᱟᱞ ᱟᱞᱚᱯᱮ ᱢᱟᱱᱟᱧ᱾ ᱮᱱᱛᱮ ᱨᱮᱦᱚᱸ ᱵᱟᱠᱚ ᱵᱟᱛᱟᱣ᱾ ᱥᱮᱛᱟᱜ ᱥᱤᱸᱜᱟᱹᱲ ᱠᱚ ᱨᱚᱲᱮᱧ, ᱟᱢ ᱦᱤᱲᱤᱧ ᱢᱮ ᱞᱟᱹᱜᱤᱫ ᱟᱹᱰᱤᱧ ᱠᱩᱨᱩᱢᱩᱴᱩᱭ ᱛᱮᱦᱮᱧ᱾ ᱪᱮᱠᱟᱛᱮ ᱦᱩᱭ ᱫᱟᱲᱮᱭᱟᱜᱼᱟ? ᱟᱢᱟᱜ ᱫᱩᱞᱟᱹᱲ ᱫᱚ ᱛᱮᱦᱮᱧ ᱠᱤᱨᱤᱧ ᱛᱮᱫᱚ ᱵᱟᱹᱧ ᱧᱟᱢ ᱟᱠᱟᱫᱼᱟ᱾ ᱢᱚᱱ ᱚᱱᱛᱚᱨ ᱡᱤᱣᱤ ᱛᱤᱧ ᱟᱡ ᱟᱡ ᱛᱮᱭ ᱦᱟᱢᱮᱴ ᱟᱠᱟᱫᱟ᱾ ᱟᱹᱰᱤᱧ ᱠᱩᱨᱩᱢᱩᱴᱩ ᱞᱮᱫᱟ ᱟᱢ ᱦᱤᱲᱤᱧ ᱢᱮ ᱞᱟᱹᱜᱤᱫ, ᱵᱟᱹᱧ ᱦᱤᱲᱤᱧ ᱫᱟᱲᱮ ᱟᱠᱟᱫ ᱢᱮᱭᱟ᱾ ᱛᱮᱦᱮᱧ ᱫᱚ ᱟᱢ ᱠᱚᱭᱚᱜ ᱦᱚᱨ ᱨᱮ ᱢᱤᱱᱟᱹᱧ ᱟᱢ ᱞᱟᱹᱜᱤᱫ᱾ ᱵᱟᱰᱟᱭᱟᱢ, ᱦᱚᱲᱢᱚ ᱡᱤᱣᱤ ᱟᱹᱰᱤ ᱱᱟᱯᱟᱭ ᱵᱟᱹᱱᱩᱜ ᱛᱤᱧᱟ᱾ ᱟᱢᱟᱜ ᱦᱚᱦᱚᱧ ᱟᱸᱡᱚᱢ ᱠᱮᱫ ᱠᱷᱟᱱ ᱢᱚᱱ ᱡᱤᱣᱤ ᱨᱮ ᱫᱟᱲᱮ ᱥᱤᱨᱡᱟᱹᱣᱮᱱ᱾ ᱟᱢ ᱥᱟᱶ ᱧᱟᱯᱟᱢ ᱞᱟᱹᱜᱤᱫ ᱚᱲᱟᱜ ᱠᱷᱚᱱᱤᱧ ᱩᱰᱩᱝ ᱟᱠᱟᱱ᱾ ᱛᱚᱯᱚᱞ ᱟᱠᱟᱱ ᱞᱟᱝ ᱫᱩᱞᱟᱹᱲ ᱱᱟᱹᱲᱤ ᱛᱮ ᱛᱤᱦᱤᱧ᱾ ᱫᱤᱥᱚᱢ ᱦᱚᱲ ᱛᱟᱞᱟᱨᱮ ᱟᱞᱟᱝᱟᱜ ᱫᱩᱞᱟᱹᱲ ᱥᱟᱹᱜᱩᱱ ᱢᱟᱦᱟ ᱨᱮ ᱞᱟᱝ ᱥᱚᱫᱚᱨ ᱛᱤᱦᱤᱧ᱾ ᱫᱩᱞᱟᱹᱲ ᱫᱩᱞᱟᱹᱲ ᱟᱭᱥᱣᱟ, ᱥᱟᱹᱨᱤ ᱫᱩᱞᱟᱹᱲ, ᱥᱟᱹᱨᱤ ᱫᱩᱞᱟᱹᱲ ᱟᱭᱥᱣᱟ, ᱡᱟᱭᱡᱩᱜᱽ ᱡᱤᱭᱟᱹᱲ᱾ ᱡᱚᱦᱟᱨ ᱜᱮ᱾ ᱡᱚᱦᱟᱨ ᱜᱮ᱾ ᱡᱚᱦᱟᱨ, ᱡᱚᱦᱟᱨ᱾ ᱟᱹᱰᱤ ᱱᱟᱯᱟᱭ ᱚᱱᱚᱬᱦᱮ᱾ ᱛᱮᱦᱮᱧ ᱡᱟᱦᱟᱸ ᱟᱵᱚ 47 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱵᱚᱱ ᱟᱸᱡᱚᱢᱮᱫ ᱫᱚ, ᱥᱟᱹᱨᱤᱜᱮ ᱟᱹᱰᱤ ᱱᱟᱯᱟᱭ ᱱᱟᱯᱟᱭ ᱚᱱᱚᱬᱦᱮ ᱛᱮᱦᱮᱧ ᱦᱮᱡ ᱥᱮᱴᱮᱨ ᱟᱠᱟᱱ ᱛᱟᱵᱚᱱᱟ᱾ ᱟᱨ ᱱᱚᱜᱼᱚᱭ ᱟᱭᱥᱣᱟ ᱪᱮᱛᱟᱱ ᱨᱮ ᱥᱟᱹᱨᱤ ᱫᱩᱞᱟᱹᱲ, ᱜᱟᱹᱦᱤᱨ ᱫᱩᱞᱟᱹᱲ ᱟᱞᱟᱭ ᱠᱷᱟᱹᱛᱤᱨ ᱛᱮ ᱜᱚᱢᱠᱮ ᱥᱩᱵᱳᱫᱷ ᱢᱟᱱᱰᱤ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱱᱟᱯᱟᱭ ᱱᱟᱯᱟᱭ ᱚᱱᱚᱬᱦᱮ ᱠᱚᱵᱚᱱ ᱟᱸᱡᱚᱢᱟ᱾ ᱫᱩᱞᱟᱹᱲ ᱫᱚ ᱟᱹᱰᱤ ᱞᱮᱠᱟᱱᱟ᱾ ᱟᱭᱳ ᱵᱟᱵᱟ ᱫᱩᱞᱟᱹᱲ ᱠᱷᱚᱱ ᱮᱦᱚᱵ ᱠᱟᱛᱮ, ᱥᱟᱶᱛᱟ ᱫᱩᱞᱟᱹᱲ ᱠᱷᱚᱱ ᱮᱦᱚᱵ ᱠᱟᱛᱮ, ᱜᱤᱫᱟᱹᱨ ᱯᱤᱫᱟᱹᱨ ᱫᱩᱞᱟᱹᱲ ᱠᱷᱚᱱ ᱮᱦᱚᱵ ᱠᱟᱛᱮ, ᱚᱞᱚᱜ ᱯᱟᱲᱦᱟᱣ ᱫᱩᱞᱟᱹᱲ ᱠᱷᱚᱱ ᱮᱦᱚᱵ ᱠᱟᱛᱮ, ᱱᱚᱜᱼᱚᱭ ᱡᱮ ᱟᱭᱥᱣᱟ ᱪᱮᱛᱟᱱ ᱨᱮᱱᱟᱜ ᱫᱩᱞᱟᱹᱲ, ᱥᱟᱹᱨᱤᱜᱮ ᱟᱹᱰᱤ ᱥᱟᱨᱦᱟᱣ ᱟᱱᱟᱜ ᱫᱩᱞᱟᱹᱲ ᱠᱟᱱᱟ᱾ ᱟᱨ ᱱᱚᱝᱠᱟ ᱜᱮ ᱥᱟᱺᱜᱤᱧ ᱫᱤᱥᱚᱢ ᱨᱮ ᱛᱟᱦᱮᱸ ᱠᱟᱛᱮ ᱦᱚᱸ ᱱᱚᱰᱮ ᱵᱚᱱ ᱥᱮᱞᱮᱫᱚᱜ ᱠᱟᱱᱟ, ᱚᱱᱟ ᱠᱷᱟᱹᱛᱤᱨ ᱦᱚᱸ ᱟᱹᱰᱤ ᱟᱹᱰᱤ ᱥᱟᱨᱦᱟᱣ᱾ ᱱᱤᱛᱚᱜ ᱫᱚᱵᱚᱱ ᱟᱸᱡᱚᱢᱟ ᱟᱨ ᱢᱤᱫ ᱦᱚᱲ ᱚᱱᱚᱬᱦᱤᱭᱟᱹ, ᱩᱱᱤ ᱦᱚᱸ ᱟᱹᱰᱤ ᱥᱟᱺᱜᱤᱧ ᱠᱷᱚᱱ, ᱳᱰᱤᱥᱟ ᱫᱤᱥᱚᱢ ᱠᱷᱚᱱᱮ ᱥᱮᱞᱮᱫ ᱟᱠᱟᱱ ᱛᱟᱵᱚᱱᱟ, ᱡᱷᱟᱱᱚ ᱢᱩᱨᱢᱩ᱾ ᱢᱟᱹᱱᱤᱡ ᱡᱟᱦᱟᱸ ᱚᱱᱚᱬᱦᱮ, ᱚᱱᱟ ᱫᱚ ᱦᱩᱭᱩᱜ ᱠᱟᱱᱟ ᱦᱮᱸᱫᱮ ᱨᱤᱢᱤᱞ᱾ ᱢᱟ ᱮᱱᱠᱷᱟᱱ᱾ ᱦᱮᱸ ᱢᱟᱹᱭ, ᱦᱮᱸ ᱢᱟᱹᱭ᱾ ᱦᱚᱸ, ᱦᱚᱸ᱾ ᱦᱚᱲᱢᱚ ᱛᱟᱭ ᱴᱷᱤᱠ ᱵᱟᱝᱟ, ᱚᱱᱟ ᱤᱫᱤ ᱠᱟᱛᱮ ᱛᱮᱦᱮᱧ ᱫᱚ ᱵᱟᱭ ᱥᱮᱞᱮᱫ ᱫᱟᱲᱮᱭᱟᱜ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱴᱷᱤᱠ ᱜᱮᱭᱟ, ᱮᱱᱠᱷᱟᱱ ᱚᱱᱟ ᱛᱟᱭᱚᱢ ᱱᱤᱛᱚᱜ ᱵᱚᱱ ᱟᱸᱡᱚᱢᱟ ᱟᱹᱰᱤ ᱱᱟᱯᱟᱭ ᱚᱱᱚᱬᱦᱤᱭᱟᱹ ᱥᱟᱶᱛᱮ ᱟᱹᱰᱤ ᱞᱮᱠᱟᱱ ᱡᱟᱦᱟᱸ ᱟᱵᱚᱣᱟᱜ ᱱᱚᱣᱟ ᱠᱟᱹᱢᱤ ᱦᱚᱨᱟ ᱨᱮ ᱜᱚᱲᱚᱭ ᱮᱢᱟ ᱵᱚᱱᱟ᱾ ᱟᱨ ᱩᱱᱟᱹᱜ ᱠᱟᱹᱢᱤ ᱛᱟᱞᱟ ᱛᱮᱦᱚᱸ ᱱᱚᱜᱼᱚᱭ ᱡᱮ ᱚᱱᱚᱬᱦᱮ ᱯᱟᱲᱦᱟᱣ ᱟᱠᱷᱲᱟ ᱨᱮ ᱪᱟᱪᱟᱞᱟᱣ ᱠᱷᱚᱱ ᱮᱦᱚᱵ ᱠᱟᱛᱮ ᱥᱟᱱᱟᱢ ᱞᱮᱠᱟᱱᱟᱜ ᱟᱸᱜᱤᱵᱷᱟᱨᱮ ᱜᱚᱜ ᱛᱟᱵᱚᱱᱟ᱾ ᱥᱟᱺᱜᱤᱧ ᱦᱩᱜᱽᱞᱤ ᱠᱷᱚᱱᱮ ᱥᱮᱴᱮᱨᱚᱜ ᱠᱟᱱ ᱛᱟᱵᱚᱱᱟ ᱢᱟᱹᱱᱤᱡ ᱥᱩᱪᱤᱛᱨᱟ ᱦᱟᱸᱥᱫᱟ᱾ ᱟᱡᱟᱜ ᱡᱟᱦᱟᱸ ᱚᱱᱚᱬᱦᱮ ᱠᱩᱞᱟᱝ ᱠᱩᱠᱢᱩ᱾ ᱡᱟᱦᱳ, ᱨᱚᱲ ᱦᱚᱭᱛᱚ ᱵᱟᱹᱧ ᱜᱟᱱ ᱞᱮᱜᱼᱟ ᱢᱟᱹᱭ᱾ ᱢᱟ ᱮᱱᱠᱷᱟᱱ ᱟᱢᱟᱜ ᱚᱱᱚᱬᱦᱮ ᱱᱤᱛᱚᱜ ᱥᱚᱫᱚᱨ ᱟᱵᱚᱱ ᱢᱮ᱾ ᱥᱩᱪᱤᱛᱨᱟ ᱦᱟᱸᱥᱫᱟ᱾ ᱡᱚᱦᱟᱨ ᱜᱮ ᱫᱟᱹᱭ᱾ ᱡᱚᱦᱟᱨ᱾ ᱥᱟᱹᱜᱩᱱ ᱥᱤᱸᱜᱟᱹᱲ ᱥᱟᱱᱟᱢ ᱠᱚᱜᱮ ᱟᱹᱰᱤ ᱟᱹᱰᱤ ᱞᱟᱥᱟᱲᱦᱮᱫ ᱜᱚᱰ ᱡᱚᱦᱟᱨ᱾ ᱤᱧᱟᱹᱜ ᱚᱱᱚᱬᱦᱮ ᱫᱚ ᱩᱢᱩᱞᱟᱜ ᱠᱩᱠᱢᱩ᱾ ᱟᱪᱪᱷᱟ᱾ ᱚᱱᱚᱬᱦᱮ ᱩᱢᱩᱞᱟᱜ ᱠᱩᱠᱢᱩ᱾ ᱩᱢᱩᱞ ᱫᱚ ᱮᱠᱟᱞ ᱵᱚᱦᱚᱜ ᱪᱚᱴ ᱨᱮ, ᱮᱠᱟᱞ ᱜᱮ ᱛᱤᱠᱤᱱ᱾ ᱢᱚᱱᱮ ᱦᱚᱭ ᱜᱚᱫᱚᱜᱼᱟ ᱩᱫ ᱪᱟᱛᱚᱢ᱾ ᱥᱤᱛᱩᱝ ᱫᱟᱜ ᱦᱟᱣᱟᱭ ᱵᱚᱛᱚᱨᱟᱭᱟ ᱠᱚ ᱩᱱᱤ᱾ ᱩᱱᱠᱩ ᱟᱹᱰᱤ ᱠᱚ ᱠᱷᱚᱥᱟᱢᱚᱫᱤᱭᱮᱭᱟ᱾ ᱩᱢᱩᱞ ᱫᱚ ᱮᱠᱫᱚᱢ ᱴᱷᱤᱠ ᱵᱚᱦᱚᱜ ᱪᱚᱴ ᱨᱮ᱾ ᱥᱮᱨᱢᱟ ᱥᱟᱞᱟᱜ ᱟᱹᱰᱤ ᱡᱚᱴᱟᱣ ᱛᱟᱭ᱾ ᱞᱤᱞ ᱥᱮᱨᱢᱟ ᱪᱷᱟᱛ ᱞᱟᱛᱟᱨ ᱨᱮ ᱩᱢᱩᱞ ᱫᱚ ᱟᱹᱰᱤ ᱱᱤᱪᱤᱱᱫᱤ᱾ ᱵᱟᱹᱨᱩᱫ ᱞᱮᱠᱟ ᱩᱥᱠᱩᱥᱚᱜ ᱠᱟᱱ ᱛᱟᱭᱟ ᱠᱩᱠᱢᱩ, ᱨᱚᱠᱮᱴ ᱞᱮᱠᱟᱭ ᱫᱮᱡᱚᱜᱼᱟ ᱥᱮᱨᱢᱟ ᱨᱮ᱾ ᱩᱱᱤ ᱫᱚ ᱟᱹᱰᱤ ᱛᱮᱫ ᱜᱮ ᱡᱤᱫᱤ ᱜᱮᱭᱟᱭ ᱟᱨ ᱢᱤᱫ ᱠᱮᱨᱟᱛ᱾ ᱠᱤᱨᱤᱭᱟᱹᱭ ᱦᱟᱛᱟᱣ ᱟᱠᱟᱫᱟ, ᱪᱟᱸᱫᱚ ᱨᱮ ᱵᱟᱝᱠᱷᱟᱱ ᱢᱚᱝᱜᱚᱞ ᱨᱮ ᱪᱟᱞᱟᱜᱼᱟᱭ ᱯᱨᱚᱜᱽᱜᱟᱱ ᱞᱮᱠᱟ ᱫᱩᱞᱟᱹᱲᱚᱜ ᱞᱟᱹᱜᱤᱫ᱾ ᱩᱱᱤ ᱪᱟᱞᱟᱜ ᱜᱮᱭᱟᱭ ᱫᱷᱩᱢᱠᱮᱛᱩ ᱞᱮᱠᱟ ᱟᱪᱠᱟ ᱜᱮ᱾ ᱩᱢᱩᱞ ᱫᱚ ᱵᱚᱦᱚᱜ ᱪᱚᱴ ᱨᱮ ᱛᱷᱤᱨ ᱠᱟᱛᱮ ᱛᱤᱸᱜᱩ ᱟᱠᱟᱱᱟᱭ᱾ ᱩᱱᱤ ᱞᱚᱴᱚᱢ ᱨᱮᱱᱟᱜ ᱥᱟᱦᱚᱥ ᱚᱠᱚᱭᱟᱜ ᱜᱮ ᱵᱟᱹᱱᱩᱜᱼᱟ᱾ ᱩᱱᱤᱭᱟᱜ ᱠᱮᱴᱮᱡ ᱵᱤᱥᱤ ᱡᱟᱝ ᱥᱚᱡᱷᱮ ᱜᱮᱛᱟᱭᱟ ᱨᱤᱛ ᱨᱤᱛᱤ᱾ ᱵᱚᱦᱚᱜ ᱫᱚ ᱟᱹᱰᱤ ᱩᱥᱩᱞ, ᱴᱷᱤᱠ ᱡᱮᱢᱚᱱ ᱟᱭᱯᱷᱮᱞ ᱴᱟᱣᱟᱨ᱾ ᱵᱟᱹᱲᱤᱡ ᱴᱷᱮᱱ ᱵᱚᱦᱚᱜ ᱜᱮ ᱵᱟᱭ ᱛᱤᱨᱩᱵᱟ᱾ ᱩᱱᱤ ᱫᱚ ᱢᱤᱫ ᱫᱟᱹᱲ ᱟᱹᱪᱩᱨᱚᱜ ᱵᱟᱹᱨᱰᱩ, ᱛᱤᱨᱮ ᱪᱚ ᱦᱮᱨᱤᱠᱮᱱ, ᱛᱤᱨᱮ ᱪᱚ ᱴᱚᱨᱱᱮᱰᱳ᱾ ᱜᱟᱹᱦᱤᱨ ᱫᱚᱨᱭᱟ ᱞᱟᱛᱟᱨ ᱨᱮᱱᱟᱜ ᱵᱷᱩᱪᱟᱹᱞ ᱜᱷᱚᱴᱟᱣ ᱜᱮᱭᱟᱭ ᱥᱩᱱᱟᱹᱢᱤ᱾ ᱚᱥᱟᱢᱵᱷᱮᱲ ᱨᱟᱹᱥᱠᱟᱹᱣᱟᱱᱤᱡ᱾ ᱛᱤᱨᱮ ᱪᱚ ᱩᱱᱤ ᱫᱚ ᱨᱤᱢᱤᱞ ᱞᱮᱠᱟᱭ ᱩᱰᱟᱹᱣ ᱪᱟᱞᱟᱜᱼᱟ, ᱛᱤᱨᱭᱟᱹᱣ ᱟᱠᱟᱱ ᱠᱚ ᱥᱟᱞᱟᱜ᱾ ᱱᱟᱢᱟᱞᱤᱭᱟᱹ ᱪᱮᱬᱮ ᱞᱮᱠᱟ ᱟᱹᱰᱤ ᱥᱟᱺᱜᱤᱧ, ᱵᱟᱝ ᱵᱟᱰᱟᱭ ᱫᱤᱥᱚᱢ ᱛᱮ᱾ ᱩᱢᱩᱞᱟᱜ ᱦᱨᱤᱫᱚᱭ ᱛᱟᱞᱟᱨᱮ ᱵᱷᱤᱲ ᱟᱹᱜᱩᱭᱟᱭ ᱛᱷᱚᱯᱮ ᱛᱷᱚᱯᱮ ᱠᱩᱠᱢᱩ ᱨᱮᱱᱟᱜ ᱰᱟᱹᱞᱤᱡ᱾ ᱵᱮᱱᱟᱣ ᱜᱮᱭᱟᱭ ᱢᱤᱫ ᱱᱟᱣᱟ ᱫᱷᱟᱹᱨᱛᱤ᱾ ᱥᱟᱦᱟ ᱥᱟᱺᱜᱤᱧᱚᱜᱼᱟ ᱥᱟᱱᱟᱢᱟᱜ ᱵᱷᱮᱯᱮᱜᱮᱫ᱾ ᱨᱮᱸᱜᱮᱡ ᱱᱟᱪᱟᱨᱤᱭᱟᱹᱣᱟᱜ ᱪᱷᱟᱴᱠᱟ ᱨᱮ ᱵᱮᱲᱟ ᱛᱟᱨᱟᱥᱮ ᱠᱷᱤᱞᱰᱩ ᱮᱱᱮᱡᱼᱟ᱾ ᱨᱟᱹᱯᱩᱫ ᱚᱲᱟᱜ ᱨᱮ ᱛᱟᱨᱟ ᱨᱟᱯᱟᱜ ᱨᱩᱴᱤ ᱠᱩᱱᱟᱹᱢᱤ ᱪᱟᱸᱫᱚ ᱞᱮᱠᱟ ᱦᱤᱴᱤ ᱦᱤᱴᱤ ᱠᱚ ᱞᱟᱸᱫᱟᱭᱟ᱾ ᱨᱮᱸᱜᱮᱡ ᱱᱟᱪᱟᱨᱤᱭᱟᱹᱣᱟᱜ ᱪᱷᱟᱴᱠᱟ ᱨᱮ ᱵᱮᱲᱟ ᱛᱟᱨᱟᱥᱮ ᱠᱷᱤᱞᱰᱩ ᱮᱱᱮᱡᱼᱟ᱾ ᱨᱟᱹᱯᱩᱫ ᱚᱲᱟᱜ ᱨᱮ ᱛᱟᱯᱟᱨᱟᱯᱟᱜ ᱨᱩᱴᱤ ᱠᱩᱱᱟᱹᱢᱤ ᱪᱟᱸᱫᱚ ᱞᱮᱠᱟ ᱦᱤᱴᱤ ᱦᱤᱴᱤ ᱠᱚ ᱞᱟᱸᱫᱟᱭᱟ᱾ ᱩᱢᱩᱞᱟᱜ ᱦᱨᱤᱫᱚᱭ ᱯᱮᱨᱮᱡ ᱠᱩᱠᱢᱩ, ᱠᱩᱠᱢᱩ ᱢᱤᱫ ᱫᱤᱱ ᱥᱟᱹᱨᱤᱜ ᱜᱮᱭᱟ᱾ ᱠᱩᱠᱢᱩ ᱢᱤᱫ ᱫᱤᱱ ᱥᱟᱹᱨᱤᱜ ᱜᱮᱭᱟ᱾ ᱠᱩᱠᱢᱩ ᱢᱤᱫ ᱫᱤᱱ ᱥᱟᱹᱨᱤᱜ ᱜᱮᱭᱟ᱾ ᱡᱚᱦᱟᱨ᱾ ᱡᱚᱦᱟᱨ ᱜᱮ᱾ ᱟᱹᱰᱤ ᱱᱟᱯᱟᱭ ᱚᱱᱚᱬᱦᱮ᱾ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟ ᱜᱩᱱ ᱢᱟᱱᱟᱣ, ᱢᱟᱱᱚᱛ ᱫᱩᱞᱟᱹᱲ ᱥᱟᱶᱛᱮ ᱜᱚᱰ ᱡᱚᱦᱟᱨ ᱥᱟᱶᱛᱮ ᱟᱹᱰᱤ ᱟᱹᱰᱤ ᱥᱟᱨᱦᱟᱣ ᱥᱟᱶᱞᱮ ᱟᱛᱟᱝ ᱫᱟᱨᱟᱢ ᱢᱮᱭᱟ ᱢᱟᱹᱭ᱾ ᱱᱚᱜᱼᱚᱭ ᱡᱮ ᱱᱩᱱᱟᱹᱜ ᱱᱟᱯᱟᱭ ᱱᱟᱯᱟᱭ ᱚᱱᱚᱬᱦᱤᱭᱟᱹ ᱟᱵᱚ ᱵᱚᱱ ᱧᱟᱢ ᱠᱚᱣᱟ, ᱟᱨ ᱱᱚᱣᱟ ᱡᱟᱦᱟᱸ ᱟᱵᱚᱣᱟᱜ ᱟᱠᱷᱲᱟ ᱱᱩᱱᱟᱹᱜ ᱱᱟᱯᱟᱭ ᱱᱟᱯᱟᱭ ᱚᱱᱚᱬᱦᱮ ᱠᱚ ᱜᱟᱵᱟᱱᱮᱜᱼᱟ, ᱚᱱᱟ ᱠᱚ ᱛᱟᱞᱟᱨᱮ ᱥᱩᱪᱤᱛᱨᱟ ᱢᱟᱹᱭ ᱥᱟᱹᱨᱤᱜᱮ ᱱᱚᱜᱼᱚᱭ ᱡᱮ ᱱᱟᱣᱟ ᱩᱭᱦᱟᱹᱨ ᱛᱮᱦᱮᱧ ᱡᱚᱛᱚ ᱦᱚᱲ ᱵᱚᱱ ᱟᱸᱡᱚᱢ ᱠᱮᱜᱼᱟ᱾ ᱥᱩᱪᱤᱛᱨᱟ ᱢᱟᱹᱭᱟᱜ ᱡᱟᱦᱟᱸ ᱚᱱᱚᱬᱦᱮ ᱛᱟᱦᱮᱸ ᱠᱟᱱᱟ, ᱚᱱᱟ ᱫᱚ ᱥᱟᱭᱮᱱᱥ ᱯᱷᱤᱠᱥᱚᱱ ᱚᱱᱚᱬᱦᱮ ᱠᱟᱱᱟ᱾ ᱪᱮᱫᱟᱜ ᱥᱮ ᱚᱱᱠᱟᱱᱟᱜ ᱚᱱᱠᱟᱱᱟᱜ ᱣᱟᱨᱰ, ᱚᱱᱠᱟᱱᱟᱜ ᱚᱱᱠᱟᱱᱟᱜ ᱠᱩᱠᱢᱩ ᱟᱡᱟᱜ ᱛᱟᱦᱮᱸ ᱠᱟᱱᱟ᱾ ᱱᱚᱰᱮ ᱧᱩᱛᱩᱢ ᱜᱮᱥᱮ ᱩᱢᱩᱞᱟᱜ ᱠᱩᱠᱢᱩ, ᱠᱤᱱᱛᱩ ᱱᱚᱜᱼᱚᱭ ᱡᱮ ᱱᱩᱱᱟᱹᱜ ᱱᱟᱯᱟᱭ ᱢᱤᱫᱴᱟᱝ ᱚᱱᱚᱬᱦᱮ ᱛᱟᱞᱟᱛᱮ ᱟᱹᱰᱤ ᱞᱮᱠᱟᱱᱟᱜ ᱟᱵᱚᱭ ᱵᱩᱡᱷᱟᱹᱣᱟᱫ ᱵᱚᱱᱟ, ᱚᱱᱟ ᱠᱷᱟᱹᱛᱤᱨ ᱟᱹᱰᱤ ᱟᱹᱰᱤ ᱫᱩᱞᱟᱹᱲ ᱥᱟᱶᱛᱮᱧ ᱟᱛᱟᱝ ᱫᱟᱨᱟᱢᱮᱭᱟ ᱢᱟᱹᱭ ᱥᱩᱪᱤᱛᱨᱟ ᱦᱟᱸᱥᱫᱟ᱾ ᱱᱚᱝᱠᱟ ᱜᱮ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱫᱩ ᱫᱮᱞᱟ ᱟᱠᱟᱱ ᱞᱮ ᱛᱟᱦᱮᱱᱟ ᱢᱟᱹᱭ᱾ ᱟᱨ ᱱᱚᱝᱠᱟ ᱜᱮ ᱱᱚᱜᱼᱚᱭ ᱡᱮ ᱡᱟᱦᱟᱸ ᱥᱚᱢᱚᱭ ᱠᱚ ᱚᱠᱛᱚ ᱠᱚ ᱧᱟᱢ ᱠᱟᱛᱮ ᱱᱩᱱᱟᱹᱜ ᱱᱟᱯᱟᱭ ᱢᱤᱫᱴᱟᱝ ᱪᱤᱱᱛᱟᱹ ᱵᱷᱟᱵᱽᱱᱟ ᱱᱚᱰᱮᱢ ᱩᱫᱩᱜ ᱥᱚᱫᱚᱨ ᱠᱮᱜᱼᱟ᱾ ᱟᱨᱦᱚᱸ ᱡᱟᱦᱟᱸᱭ ᱠᱚ ᱚᱱᱚᱬᱦᱮ ᱠᱚ ᱚᱞᱮᱫ ᱛᱟᱵᱚᱱᱟ, ᱩᱱᱠᱩ ᱦᱚᱸ ᱱᱚᱝᱠᱟᱱᱟᱜ ᱱᱟᱯᱟᱭ ᱱᱟᱯᱟᱭ ᱠᱩᱠᱢᱩ ᱠᱚ ᱫᱚᱦᱚᱭ ᱛᱟᱠᱚᱣᱟ, ᱚᱱᱟ ᱨᱮᱱᱟᱜ ᱟᱸᱥ ᱦᱚᱸ ᱛᱟᱦᱮᱱ ᱠᱟᱱᱟ᱾ ᱢᱟ ᱮᱱᱠᱷᱟᱱ, ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟᱱᱟᱜ ᱚᱱᱚᱬᱦᱮ ᱠᱚ ᱛᱟᱵᱚᱱ ᱜᱟᱵᱟᱱ ᱢᱮ᱾ ᱥᱟᱨᱦᱟᱣ ᱜᱮ᱾ ᱱᱤᱛᱚᱜ ᱫᱚ ᱢᱩᱪᱟᱹᱫ ᱚᱱᱚᱬᱦᱤᱭᱟᱹ ᱟᱵᱚ ᱵᱚᱱ ᱧᱟᱢ ᱟᱠᱟᱫᱮᱭᱟ ᱵᱷᱟᱵᱽᱨᱟᱞ ᱥᱚᱨᱮᱱ, ᱵᱷᱟᱵᱽᱨᱟᱭ ᱥᱚᱨᱮᱱ, ᱥᱚᱨᱤ᱾ ᱩᱱᱤ ᱫᱚ ᱯᱩᱨᱩᱞᱤᱭᱟᱹ ᱠᱷᱚᱱᱮ ᱦᱮᱡ ᱥᱮᱴᱮᱨ ᱟᱠᱟᱱᱟ ᱟᱨ ᱟᱡᱟᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱭᱫᱟᱹᱨ᱾ ᱢᱟ ᱮᱱᱠᱷᱟᱱ ᱜᱚᱢᱠᱮ ᱵᱷᱟᱵᱽᱨᱟᱭ ᱥᱚᱨᱮᱱ, ᱥᱟᱺᱜᱤᱧ ᱯᱩᱨᱩᱞᱤᱭᱟᱹ ᱠᱷᱚᱱ, ᱟᱡᱟᱜ ᱚᱱᱚᱬᱦᱮ ᱨᱮᱱᱟᱜ ᱧᱩᱛᱩᱢ ᱟᱹᱭᱫᱟᱹᱨ᱾ ᱡᱚᱦᱟᱨ ᱜᱚᱸᱥᱟᱭ ᱢᱟᱨᱟᱝ ᱵᱩᱨᱩ᱾ ᱟᱨ 47 ᱟᱱᱟᱜ ᱡᱷᱟᱲᱜᱨᱟᱢ ᱥᱟᱱᱛᱟᱲᱤ ᱯᱟᱲᱦᱟᱣ ᱟᱠᱷᱲᱟ ᱨᱮ ᱟᱠᱷᱲᱟ ᱪᱟᱪᱞᱟᱣᱤᱡ ᱥᱟᱶ ᱥᱟᱶᱛᱮ ᱯᱟᱨᱥᱮᱛ, ᱥᱩᱛᱨᱮᱛ ᱟᱨ ᱵᱟᱝ ᱚᱱᱚᱞᱤᱭᱟᱹ, ᱚᱱᱚᱲᱦᱤᱭᱟᱹ, ᱥᱟᱶᱛᱟ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ ᱢᱟᱨᱟᱝ ᱠᱚᱫᱚ ᱤᱧᱟᱹᱜ ᱢᱟᱹᱱ ᱢᱟᱱᱚᱛ ᱡᱚᱦᱟᱨ ᱟᱨ ᱤᱧ ᱥᱩᱛᱩᱜ ᱥᱮ ᱤᱧ ᱠᱷᱚᱱ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱪᱟᱞ ᱠᱟᱛᱮᱫ ᱤᱧᱟᱹᱜ ᱦᱩᱰᱤᱧ ᱚᱱᱚᱬᱦᱮ ᱟᱹᱭᱫᱟᱹᱨᱤᱧ ᱯᱟᱲᱦᱟᱣ ᱟᱸᱡᱚᱢ ᱟᱵᱚᱱ ᱠᱟᱱᱟ᱾ ᱢᱟᱲᱟᱭ ᱢᱟᱲᱟᱭ ᱥᱟᱹᱨᱫᱤ ᱥᱤᱛᱩᱝ, ᱜᱚᱥᱚ ᱛᱚᱞᱢᱚᱡ ᱥᱤᱞᱩᱝ ᱯᱤᱴᱩᱝ᱾ ᱟᱯᱱᱟᱨ ᱦᱚᱠ ᱟᱹᱭᱫᱟᱹᱨ ᱞᱟᱹᱜᱤᱫ ᱮᱛᱚᱢ ᱛᱟᱭᱚᱢ ᱛᱟᱲᱟᱢ ᱟᱠᱟᱫ, ᱦᱤᱯᱤᱲ ᱠᱟᱛᱮ ᱪᱤᱨ ᱡᱮ ᱡᱟᱦᱟᱨ, ᱥᱩᱲᱩᱠᱩᱡ ᱵᱤᱨ ᱠᱷᱚᱱ ᱢᱟᱨᱟᱝ ᱰᱟᱦᱟᱨ᱾ ᱫᱷᱚᱨᱚᱢ ᱥᱟᱯᱟᱵ ᱜᱟᱛᱮ ᱜᱟᱯᱟᱛᱮ ᱡᱩᱜᱩᱫ ᱡᱩᱢᱤᱫ ᱥᱟᱶ ᱟᱯᱟᱱ ᱫᱟᱲᱮ, ᱛᱟᱨᱠᱚᱭᱮᱱᱟ ᱥᱮᱨᱢᱟ ᱥᱤᱢᱟᱹ ᱟᱲᱮ, ᱠᱮᱴᱮᱡ ᱠᱟᱛᱮᱫ ᱡᱤᱣᱤ ᱫᱤᱞ ᱫᱟᱲᱮ ᱥᱩᱢ, ᱟᱛᱟᱝ ᱠᱮᱫᱟᱞᱮ ᱠᱤᱨᱤᱭᱟᱹ ᱟᱹᱭᱫᱟᱹᱨ ᱧᱩᱛᱩᱢ᱾ ᱦᱟᱹᱨᱭᱟᱹᱲ ᱤᱧᱟᱹᱜ ᱟᱭᱳ ᱟᱧᱪᱟᱨ, ᱩᱱᱤᱭᱤᱡ ᱦᱚᱯᱚᱱ ᱜᱮ ᱤᱧ ᱢᱩᱨᱩᱠ ᱱᱟᱪᱟᱨ᱾ ᱛᱟᱲᱟᱢ ᱟᱠᱟᱫᱤᱧ ᱥᱩᱜᱩᱢ ᱥᱩᱜᱩᱢ, ᱥᱟᱠᱣᱟ ᱚᱨᱚᱝ ᱚᱨᱚᱝ ᱵᱮᱜᱚᱨ ᱛᱷᱩᱠᱩᱢ᱾ ᱦᱤᱯᱤᱲ ᱠᱟᱛᱮᱫ ᱪᱤᱨ ᱟᱯᱱᱟᱨ, ᱥᱩᱲᱩᱠᱩᱡ ᱵᱤᱨ ᱠᱷᱚᱱ ᱢᱟᱨᱟᱝ ᱰᱟᱦᱟᱨ᱾ ᱪᱤᱠᱟᱹᱛᱮ ᱞᱮᱠᱷᱟᱜᱼᱟ, ᱪᱤᱠᱟᱹᱛᱮ ᱡᱚᱠᱷᱟᱜᱼᱟ, ᱪᱤᱠᱟᱹᱛᱮ ᱜᱮ ᱵᱟᱝ ᱨᱟᱠᱷᱟᱜᱼᱟ ᱟᱯᱱᱟᱨᱟᱜ ᱵᱟᱨᱟᱵᱟᱨᱤ ᱵᱤᱪᱟᱹᱨ, ᱡᱤᱭᱟᱹᱣ ᱫᱚᱦᱚᱭ ᱞᱟᱹᱜᱤᱫ ᱦᱚᱠ ᱟᱹᱭᱫᱟᱹᱨ᱾ ᱢᱟ ᱮᱱᱠᱷᱟᱱ ᱫᱚᱦᱲᱟ ᱠᱟᱛᱮ ᱟᱨ ᱢᱤᱫ ᱫᱷᱟᱣ ᱡᱚᱦᱟᱨ ᱥᱟᱱᱟᱢ ᱠᱚ᱾ ᱡᱚᱦᱟᱨ ᱜᱮ ᱜᱚᱢᱠᱮ ᱵᱷᱟᱵᱽᱨᱟᱭ ᱥᱚᱨᱮᱱ᱾ ᱥᱟᱹᱨᱤᱜᱮ ᱱᱚᱜᱼᱚᱭ ᱡᱮ ᱟᱹᱭᱫᱟᱹᱨ ᱨᱟᱱᱟᱜ ᱡᱟᱦᱟᱸ ᱚᱱᱚᱬᱦᱮ ᱵᱚᱱ ᱟᱸᱡᱚᱢ ᱠᱮᱜᱼᱟ, ᱟᱹᱰᱤ ᱞᱟᱥᱟᱬᱦᱮᱫ ᱚᱱᱚᱬᱦᱮ, ᱥᱟᱹᱨᱤᱜᱮ ᱟᱹᱰᱤ ᱱᱟᱯᱟᱭ᱾ ᱱᱚᱝᱠᱟᱱᱟᱜ ᱚᱱᱚᱬᱦᱮ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱞᱮ ᱞᱮ ᱟᱸᱡᱚᱢᱟ ᱢᱮᱱᱛᱮ ᱟᱸᱥ ᱞᱮ ᱫᱚᱦᱚᱭᱮᱜᱼᱟ᱾ ᱢᱟ ᱮᱱᱠᱷᱟᱱ ᱜᱩᱱ ᱢᱟᱱᱟᱣ ᱢᱟᱱᱚᱛ ᱜᱚᱰ ᱡᱚᱦᱟᱨ ᱞᱮ ᱮᱢᱟᱵᱤᱱ ᱠᱟᱱᱟ᱾ ᱟᱨ ᱱᱚᱣᱟ ᱟᱠᱷᱲᱟ ᱛᱮᱦᱮᱧ ᱱᱚᱜᱼᱚᱭ ᱱᱩᱱᱟᱹᱜ ᱱᱟᱯᱟᱭ ᱛᱮᱵᱚᱱ ᱛᱮᱦᱮᱧᱟᱜ ᱟᱠᱷᱲᱟ ᱫᱚ ᱥᱟᱹᱨᱤᱜᱮ ᱟᱹᱰᱤ ᱱᱟᱯᱟᱭ ᱟᱠᱷᱲᱟ ᱛᱟᱦᱮᱸ ᱠᱟᱱᱟ᱾ ᱪᱮᱫᱟᱜ ᱥᱮ ᱱᱩᱱᱟᱹᱜ ᱫᱤᱱ ᱦᱩᱭᱮᱱᱟ, ᱱᱚᱜᱼᱚᱭ ᱵᱚᱱ ᱧᱮᱞ ᱟᱹᱜᱩᱭᱮᱫᱼᱟ᱾ ᱛᱮᱦᱮᱧ ᱥᱟᱱᱟᱢᱟᱜ ᱜᱮ, ᱥᱟᱱᱟᱢ ᱠᱚᱣᱟᱜ ᱜᱮ ᱨᱚᱲ ᱟᱲᱟᱝ ᱩᱱᱟᱹᱜ ᱴᱷᱟᱢ ᱴᱷᱟᱢ ᱛᱟᱦᱮᱸ ᱠᱟᱱᱟ᱾ ᱛᱮᱦᱮᱧ ᱥᱟᱱᱟᱢ ᱠᱚᱜᱮ ᱪᱤᱛᱟᱹᱨ ᱵᱚᱱ ᱩᱫᱩᱜ ᱟᱠᱟᱫ ᱛᱟᱵᱚᱱᱟ, ᱟᱵᱚᱣᱟᱜ ᱯᱷᱳᱴᱳ ᱪᱤᱛᱟᱹᱨ ᱥᱟᱶᱛᱮ ᱱᱚᱜᱼᱚᱭ ᱡᱮ ᱟᱵᱚᱣᱟᱜ ᱨᱚᱲ ᱠᱚ ᱩᱱᱟᱹᱜ ᱱᱟᱯᱟᱭ ᱞᱩᱛᱩᱨ ᱨᱮ ᱛᱟᱠᱮᱨ ᱟᱠᱟᱱᱟ, ᱛᱟᱨᱠᱚ ᱟᱠᱟᱱᱟ, ᱠᱚᱲᱟᱢ ᱨᱮ ᱟᱵᱚ ᱵᱚᱱ ᱟᱸᱡᱚᱢ ᱟᱠᱟᱜᱼᱟ ᱟᱨ ᱟᱵᱚᱣᱟᱜ ᱦᱟᱛᱟᱝ ᱨᱮ ᱱᱚᱜᱼᱚᱭ ᱵᱚᱱ ᱥᱟᱵ ᱨᱟᱠᱟᱵ ᱟᱠᱟᱜᱼᱟ᱾ ᱥᱟᱹᱨᱤᱜᱮ ᱟᱹᱰᱤ ᱱᱟᱯᱟᱭ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱟᱵᱚ ᱵᱚᱱ ᱧᱮᱞ ᱠᱮᱜᱼᱟ᱾ ᱮᱦᱚᱵ ᱠᱷᱚᱱ ᱢᱩᱪᱟᱹᱫ ᱫᱷᱟᱹᱵᱤᱡ ᱟᱹᱰᱤ ᱱᱟᱯᱟᱭ ᱜᱮ ᱪᱟᱹᱞᱩᱭᱮᱱ ᱛᱟᱵᱚᱱᱟ᱾ ᱱᱤᱛᱚᱜ ᱫᱚᱵᱚᱱ ᱟᱸᱡᱚᱢᱟ ᱥᱮᱨᱮᱧ ᱢᱟᱹᱱᱤᱡ ᱥᱚᱢᱚᱞᱟ ᱦᱮᱢᱵᱨᱚᱢ᱾ ᱢᱟ ᱮᱱᱠᱷᱟᱱ ᱢᱟᱹᱢᱤ ᱜᱚᱢ ᱫᱚᱦᱲᱟ ᱛᱮ ᱱᱚᱰᱮ ᱫᱩ ᱫᱮᱞᱟᱭᱮᱜᱼᱟ ᱞᱮ᱾ ᱥᱮᱨᱮᱧ ᱥᱟᱶᱛᱮ ᱥᱚᱫᱚᱨᱚᱜ ᱢᱮ ᱟᱨ ᱱᱟᱯᱟᱭ ᱥᱮᱨᱮᱧ ᱟᱹᱲᱛᱤᱭᱟᱞᱮ ᱢᱮ᱾ ᱡᱚᱦᱟᱨ ᱜᱮ ᱢᱟᱹᱭ᱾ ᱡᱚᱦᱟᱨ ᱜᱮ᱾ ᱟᱫᱚ ᱢᱤᱫᱴᱮᱱ, ᱚᱱᱟ ᱫᱚ ᱚᱱᱮ ᱥᱤᱡᱤᱱ ᱠᱟᱱᱟ ᱥᱮ ᱥᱚᱦᱨᱟᱭ ᱨᱮᱱᱟᱜ, ᱚᱱᱟᱛᱮ ᱟᱨᱚ ᱥᱚᱦᱨᱟᱭ ᱨᱟᱦᱟ ᱛᱮᱜᱮ ᱢᱤᱫᱴᱮᱱ ᱥᱮᱨᱮᱧ ᱤᱧ ᱜᱟᱵᱟᱱ ᱟᱠᱟᱫ, ᱚᱱᱟᱜᱮ ᱥᱮᱨᱮᱧ ᱠᱟᱛᱮᱧ ᱟᱸᱡᱚᱢ ᱟᱵᱚᱱ ᱠᱟᱱᱟ᱾ ᱴᱷᱤᱠ, ᱴᱷᱤᱠ᱾ ᱴᱷᱮᱱ ᱫᱚ ᱱᱚᱰᱮ ᱜᱤᱧ ᱢᱩᱪᱟᱹᱫ᱾ ᱡᱚᱦᱟᱨ ᱜᱮ ᱢᱟᱢᱤ ᱜᱚ, ᱟᱹᱰᱤ ᱱᱟᱯᱟᱭ ᱥᱮᱨᱮᱧ ᱱᱤᱛᱚᱜ ᱵᱚᱱ ᱟᱸᱡᱚᱢ ᱠᱮᱜᱼᱟ᱾ ᱡᱟᱦᱟᱸ ᱥᱮᱨᱮᱧ ᱵᱚᱱ ᱟᱸᱡᱚᱢ ᱠᱮᱜᱼᱟ, ᱱᱚᱣᱟ ᱫᱚ ᱥᱚᱦᱨᱟᱭ ᱥᱮᱨᱮᱧ, ᱥᱟᱹᱨᱤᱜᱮ ᱟᱹᱰᱤ ᱱᱟᱯᱟᱭ᱾ ᱟᱨ ᱱᱚᱝᱠᱟ ᱜᱮ ᱱᱚᱜᱼᱚᱭ ᱥᱚᱦᱨᱟᱭ ᱱᱤᱛᱚᱜ ᱢᱟ ᱪᱟᱞᱟᱜ ᱠᱟᱱ ᱜᱮᱭᱟ, ᱚᱱᱟᱛᱮ ᱱᱚᱜᱼᱚᱭ ᱥᱚᱦᱨᱟᱭ ᱥᱮᱨᱮᱧ ᱦᱚᱸᱵᱚᱱ ᱟᱸᱡᱚᱢ ᱠᱮᱜᱼᱟ᱾ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱫᱤᱱᱟᱹᱢ ᱜᱮ ᱱᱚᱝᱠᱟ ᱫᱩ ᱫᱮᱞᱟ ᱟᱠᱟᱫ ᱞᱮ ᱛᱟᱦᱮᱱᱟ᱾ ᱟᱨᱦᱚᱸ ᱥᱮᱴᱮᱨᱚᱜᱼᱟ ᱢᱮᱱᱛᱮ ᱟᱞᱮᱭᱟᱜ ᱟᱸᱥ ᱛᱟᱦᱮᱱ ᱠᱟᱱᱟ, ᱥᱟᱶᱛᱮ ᱟᱨᱫᱟᱥ ᱦᱚᱸᱞᱮ ᱫᱚᱦᱚᱭᱮᱜᱼᱟ᱾ ᱢᱩᱪᱟᱹᱫ ᱨᱮ ᱱᱤᱛᱚᱜ ᱫᱚ ᱱᱟᱦᱟᱜ ᱵᱚᱱ ᱟᱸᱡᱚᱢᱟ ᱥᱟᱨᱦᱟᱣ ᱪᱟᱞ ᱟᱠᱷᱲᱟ, ᱱᱤᱨᱚᱧᱡᱚᱱ ᱠᱤᱥᱠᱩ ᱜᱚᱢᱠᱮ᱾ ᱟᱫᱚ ᱚᱱᱟ ᱢᱟᱲᱟᱝ ᱨᱮ ᱡᱩᱫᱤ ᱫᱟᱫᱟ ᱥᱟᱹᱨᱤ ᱫᱷᱚᱨᱚᱢ ᱦᱟᱸᱥᱫᱟ, ᱡᱟᱦᱟᱸᱭ ᱠᱤ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱯᱟᱨᱥᱮᱛ ᱠᱟᱱ ᱛᱟᱵᱚᱱᱟᱭ, ᱩᱱᱤ ᱡᱩᱫᱤ ᱢᱮᱱᱟᱭᱟ, ᱮᱱᱠᱷᱟᱱ ᱫᱟᱫᱟ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱮ ᱠᱟᱱᱟ᱾ ᱛᱮᱦᱮᱧ ᱡᱟᱦᱟᱸ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱚᱱ ᱥᱟᱯᱲᱟᱣ ᱟᱠᱟᱫ ᱫᱚ, ᱚᱱᱟ ᱨᱮ ᱡᱟᱦᱟᱸᱭ ᱠᱚᱞᱮ ᱥᱮᱞᱮᱫ ᱟᱠᱟᱱᱟ, ᱩᱱᱠᱩ ᱵᱟᱨᱮᱛᱮ ᱵᱟᱨ ᱯᱚᱫ ᱠᱟᱛᱷᱟ ᱢᱟ ᱮᱱᱠᱷᱟᱱ ᱞᱟᱹᱭ ᱞᱟᱹᱜᱤᱫ ᱱᱮᱦᱚᱨᱤᱧ ᱫᱚᱦᱚᱭᱮᱫᱼᱟ᱾ ᱫᱟᱫᱟ ᱥᱟᱹᱨᱤ ᱫᱷᱚᱨᱚᱢ ᱦᱟᱸᱥᱫᱟ᱾ ᱥᱟᱱᱟᱢ ᱠᱚᱜᱮ ᱡᱚᱦᱟᱨ᱾ ᱟᱸᱡᱚᱢᱚᱜ ᱠᱟᱱᱟ ᱠᱟᱛᱷᱟ ᱛᱮᱫ? ᱟᱸᱡᱚᱢᱚᱜ ᱠᱟᱱᱟ ᱠᱤ? ᱟᱸᱡᱚᱢᱚᱜ ᱠᱟᱱᱟ ᱫᱟᱫᱟ᱾ ᱦᱮᱞᱳ᱾ ᱪᱤᱛᱟᱹᱨ ᱵᱟᱝ ᱧᱮᱞᱚᱜ ᱠᱟᱱᱟ, ᱨᱚᱲ ᱫᱚ ᱟᱸᱡᱚᱢᱚᱜ ᱠᱟᱱᱟ᱾ ᱟᱫᱚ ᱤᱧᱟᱹᱜ ᱤᱭᱟᱹ ᱫᱚ ᱪᱤᱛᱟᱹᱨ ᱵᱟᱹᱧ ᱫᱟᱲᱮᱭᱟᱜ ᱠᱟᱱᱟ, ᱪᱤᱛᱟᱹᱨ ᱵᱟᱝ ᱤᱭᱟᱹᱜ ᱠᱟᱱᱟ᱾ ᱚᱱᱟᱜᱮ ᱥᱚᱢᱚᱥᱥᱟ ᱨᱤᱧ ᱯᱟᱲᱟᱣ ᱠᱟᱱᱟ, ᱪᱤᱛᱟᱹᱨ ᱵᱟᱝ ᱤᱭᱟᱹᱜ ᱠᱟᱱᱟ, ᱥᱟᱢᱟᱝᱚᱜ ᱠᱟᱱᱟ᱾ ᱱᱤᱭᱟᱹ ᱨᱮ ᱟᱪᱪᱷᱟ, ᱴᱷᱤᱠ ᱜᱮᱭᱟ, ᱢᱟ ᱛᱟᱦᱞᱮ ᱨᱚᱲ ᱜᱮ ᱨᱚᱲ ᱛᱟᱵᱚᱱ ᱢᱮ᱾ ᱟᱪᱪᱷᱟ, ᱡᱟᱠ ᱜᱮ ᱪᱤᱛᱟᱹᱨ ᱛᱟᱦᱮᱱ ᱟᱨ ᱵᱟᱝ ᱛᱟᱦᱮᱱ, ᱟᱫᱚ ᱱᱤᱛᱚᱜ ᱫᱚ ᱮᱢᱱᱤ ᱛᱮᱦᱚᱸ ᱜᱟᱞᱢᱟᱨᱟᱣ ᱦᱩᱭᱩᱜ ᱜᱮᱭᱟ, ᱪᱮᱫᱟᱜ ᱥᱮ ᱛᱮᱦᱮᱧᱟᱜ ᱟᱠᱷᱲᱟ ᱫᱚ ᱢᱩᱪᱟᱹᱫ ᱨᱮᱵᱚᱱ ᱟᱹᱜᱩ ᱠᱮᱫᱟ ᱡᱚᱠᱷᱚᱱ ᱜᱮ, ᱚᱱᱟ ᱵᱟᱠᱷᱨᱟ ᱛᱮ ᱠᱟᱹᱡ ᱜᱟᱞᱢᱟᱨᱟᱣ ᱫᱚ ᱱᱤᱦᱟᱹᱛ ᱞᱟᱹᱠᱛᱤ ᱢᱮᱱᱟᱜᱼᱟ᱾ ᱛᱮᱦᱮᱧ ᱫᱚ ᱱᱚᱣᱟ ᱫᱚ ᱤᱭᱟᱹ ᱨᱮᱱᱟᱜ ᱵᱚᱱ ᱤᱭᱟᱹ ᱫᱟ, 47 ᱟᱱᱟᱜ ᱢᱟᱱᱮ ᱠᱷᱚᱸᱫ ᱨᱮᱱᱟᱜ ᱢᱤᱫᱴᱟᱝ ᱟᱵᱚᱱᱟᱜ ᱱᱚᱣᱟ ᱟᱠᱷᱲᱟ ᱫᱚᱵᱚᱱ ᱥᱟᱹᱠᱷᱤ ᱥᱚᱵᱷᱟ ᱠᱮᱫᱟ᱾ ᱜᱟᱯᱟ ᱱᱟᱜ ᱠᱷᱟᱱ ᱟᱨᱚ ᱢᱮᱱᱟᱜ ᱛᱟᱵᱚᱱᱟ ᱱᱚᱣᱟ ᱟᱠᱷᱲᱟ ᱨᱮᱱᱟᱜ ᱥᱟᱨᱮᱡ ᱛᱮᱫ᱾ ᱛᱚ ᱛᱮᱦᱮᱧᱟᱜ ᱟᱠᱷᱲᱟ ᱡᱟᱦᱟᱸ ᱦᱩᱭᱱᱟ, ᱱᱚᱰᱮ ᱫᱚ ᱟᱠᱷᱲᱟ ᱫᱚ ᱟᱹᱰᱤ ᱱᱟᱯᱟᱭ ᱜᱮ ᱦᱩᱭ ᱠᱟᱱᱟ᱾ ᱟᱨ ᱟᱵᱚᱱᱟᱜ ᱡᱟᱦᱟᱸ ᱛᱮᱦᱮᱧᱟᱜ ᱡᱟᱦᱟᱸ ᱮᱱᱛᱮᱫ ᱱᱤᱱ ᱫᱷᱟᱹᱨᱤᱡ ᱛᱮ ᱡᱟᱦᱟᱸ ᱚᱱᱚᱬᱦᱮ ᱵᱚᱱ ᱥᱟᱯᱲᱟᱣ ᱟᱹᱜᱩᱭᱮᱫ ᱫᱚ, ᱚᱱᱚᱬᱦᱮ ᱵᱟᱠᱷᱨᱟ ᱛᱮ ᱡᱟᱦᱟᱸ ᱵᱚᱱ ᱯᱟᱲᱦᱟᱣᱮᱫ ᱫᱚ, ᱚᱱᱚᱬᱦᱮ ᱨᱮᱱᱟᱜ ᱥᱴᱮᱱᱰᱟᱨᱰ ᱢᱤᱫᱴᱟᱝ ᱡᱟᱭᱜᱟ ᱨᱮᱵᱚᱱ ᱦᱮᱡ ᱥᱮᱴᱮᱨᱮᱫ ᱠᱟᱱ ᱫᱚ, ᱱᱚᱣᱟ ᱡᱟᱭᱜᱟ ᱠᱚ ᱠᱤᱱᱛᱩ ᱠᱟᱹᱡ ᱟᱵᱚᱱᱟᱜ ᱢᱩᱞᱞᱟᱭᱚᱱ ᱦᱚᱸ ᱫᱚᱨᱠᱟᱨ ᱢᱮᱱᱟᱜᱼᱟ᱾ ᱟᱵᱚᱱ ᱛᱟᱞᱟᱨᱮ ᱱᱚᱣᱟ ᱠᱚ ᱡᱩᱫᱤ ᱵᱟᱵᱚᱱ ᱢᱩᱞᱞᱟᱭᱚᱱᱟ, ᱛᱟᱦᱚᱞᱮ ᱠᱷᱟᱱ ᱚᱠᱚᱭ ᱪᱮᱫ ᱞᱮᱠᱟᱱ ᱚᱱᱚᱬᱦᱮ ᱛᱤᱱᱟᱹᱜ ᱚᱞ ᱠᱮᱫᱟᱭ, ᱵᱟᱭ ᱚᱞ ᱠᱮᱫᱟᱭ, ᱚᱱᱟ ᱨᱮᱱᱟᱜ ᱢᱤᱫᱴᱟᱝ ᱦᱤᱥᱟᱹᱵ ᱫᱚ ᱦᱟᱸᱜ ᱠᱷᱟᱱ ᱵᱟᱝᱵᱚᱱ ᱟᱹᱜᱩ ᱫᱟᱲᱮᱭᱟᱜ ᱠᱷᱟᱱ, ᱛᱟᱦᱚᱞᱮ ᱩᱱᱫᱤᱱ ᱠᱷᱚᱱ ᱦᱟᱱᱮ ᱡᱮ 4 ᱥᱮᱨᱢᱟ ᱫᱷᱩᱨᱤᱭᱟᱹ ᱚᱱᱚᱬᱦᱮ ᱵᱚᱱ ᱯᱟᱲᱦᱟᱣ ᱠᱮᱫ ᱫᱚ, ᱪᱮᱫ ᱥᱟᱦᱤᱛᱛᱚ ᱪᱮᱛᱟᱱ ᱨᱮ ᱪᱮᱫ ᱵᱚᱱ ᱦᱟᱨᱟ ᱨᱟᱠᱟᱵ ᱦᱚᱪᱚᱭᱮᱫᱟ, ᱥᱮ ᱤᱱᱟᱹ ᱡᱟᱭᱜᱟ ᱨᱮᱜᱮ ᱢᱮᱱᱟᱜ ᱵᱚᱱᱟ, ᱱᱚᱣᱟ ᱠᱚ ᱠᱷᱟᱹᱞᱤ ᱟᱵᱚᱱᱟᱜ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟᱭ ᱟᱡ ᱮ ᱢᱩᱞᱟᱭᱚᱱᱟ᱾ ᱛᱮᱦᱮᱧ ᱚᱱᱟ ᱨᱮᱱᱟᱜ ᱢᱩᱞᱟᱭᱚᱱ ᱞᱮᱠᱟᱛᱮ ᱢᱤᱫᱴᱟᱝ ᱠᱟᱛᱷᱟ ᱜᱤᱧ ᱞᱟᱹᱭᱟ᱾ ᱢᱟᱱᱮ ᱛᱮᱦᱮᱧ ᱫᱚ ᱚᱱᱚᱬᱦᱮ ᱞᱮᱠᱟᱛᱮ ᱯᱮᱭᱟ ᱠᱷᱚᱸᱰ ᱛᱮ ᱠᱤᱱᱛᱩ ᱤᱧ ᱫᱩᱧ ᱵᱟᱪᱷᱟᱣ ᱞᱮᱫ ᱛᱟᱦᱮᱸ ᱠᱟᱱ᱾ ᱢᱟᱱᱮ ᱚᱱᱚᱬᱦᱮ 1 ᱱᱚᱢᱵᱚᱨ ᱨᱮ ᱡᱟᱦᱟᱸ, 1 ᱱᱚᱢᱵᱚᱨ ᱠᱷᱚᱸᱰ ᱨᱮ ᱡᱟᱦᱟᱸ ᱫᱚᱦᱚ ᱵᱩᱡᱷᱟᱹᱣ ᱞᱤᱫᱤᱧ ᱛᱟᱦᱮᱸᱫ, ᱚᱱᱟ ᱚᱱᱚᱬᱦᱮ ᱠᱚᱫᱚ ᱦᱩᱭᱩᱜ ᱠᱟᱱᱟ ᱯᱟᱴᱟᱵᱤᱸᱫᱷᱟᱹ, ᱵᱳᱭᱫᱚᱱᱟᱛᱷ ᱦᱮᱢᱵᱨᱚᱢ᱾ ᱵᱳᱭᱫᱚᱱᱟᱛᱷ ᱦᱮᱢᱵᱨᱚᱢᱟᱜ ᱫᱚ 1 ᱱᱚᱢᱵᱚᱨ ᱠᱷᱚᱸᱰ ᱨᱮᱧ ᱫᱚᱦᱚ ᱠᱟᱫᱟ᱾ ᱟᱨ ᱡᱩᱢᱤᱫ, ᱞᱚᱠᱠᱷᱤᱠᱟᱱᱛᱚ ᱴᱩᱰᱩ, ᱵᱟᱨᱭᱟ, ᱚᱱᱟ ᱦᱚᱸ 1 ᱱᱚᱢᱵᱚᱨ ᱠᱷᱚᱸᱰ ᱨᱮᱧ ᱫᱚᱦᱚ ᱠᱟᱫᱟ᱾ ᱟᱨ ᱩᱢᱩᱞᱟᱜ ᱠᱩᱠᱢᱩ, ᱥᱩᱪᱤᱛᱨᱟ ᱦᱟᱸᱥᱫᱟ᱾ ᱟᱨ ᱫᱚᱥᱨᱟ ᱠᱷᱚᱸᱰ ᱨᱮᱱᱟᱜ ᱚᱱᱚᱬᱦᱮ ᱫᱚᱥᱨᱟ ᱱᱟᱢᱵᱟᱨ ᱨᱮ ᱡᱟᱦᱟᱸᱧ ᱫᱚᱦᱚᱭᱮᱫᱟ ᱱᱟᱝ, ᱱᱚᱣᱟ ᱫᱚ ᱦᱩᱭᱩᱜ ᱠᱟᱱᱟ ᱵᱟᱝ ᱤᱧ ᱵᱩᱡᱷᱟᱹᱣ ᱠᱟᱹᱦᱤᱥ, ᱢᱚᱝᱜᱚᱞᱟ ᱯᱨᱚᱥᱟᱫᱽ ᱴᱩᱰᱩ, ᱥᱮᱪᱮᱫ ᱫᱚ ᱪᱮᱫ ᱠᱟᱱᱟ, ᱢᱟᱱᱥᱤᱝ ᱥᱚᱨᱮᱱ, ᱥᱟᱹᱜᱟᱹᱭ, ᱫᱟᱥᱢᱟᱛ ᱢᱩᱨᱢᱩ, ᱫᱩᱞᱟᱹᱲ ᱨᱮ ᱡᱷᱟᱹᱞᱤ ᱟᱠᱟᱱᱟ, ᱥᱩᱵᱳᱫᱷ ᱢᱟᱱᱰᱤ, ᱟᱹᱭᱫᱟᱹᱨ, ᱵᱷᱟᱵᱽᱨᱟᱭ ᱥᱚᱨᱮᱱ᱾ ᱟᱨ 3 ᱱᱚᱢᱵᱚᱨ ᱠᱷᱚᱸᱰ ᱨᱮᱫᱚ ᱵᱟᱱ ᱚᱱᱚᱬᱦᱮᱧ ᱫᱚᱦᱚ ᱠᱮᱫᱟ, ᱞᱚᱠᱠᱷᱤᱠᱟᱱᱛᱚ ᱴᱩᱰᱩ᱾ ᱱᱚᱣᱟ ᱫᱚ ᱤᱧᱟᱹᱜ ᱵᱩᱡᱷᱟᱹᱣ ᱞᱮᱠᱟᱛᱮ, ᱱᱚᱣᱟ ᱠᱚᱫᱚ ᱚᱠᱚᱭ ᱦᱚᱸ ᱟᱞᱚᱯᱮ ᱢᱚᱱᱮ ᱛᱟᱵᱚᱱᱟ᱾ ᱱᱚᱝᱠᱟ ᱱᱚᱝᱠᱟ ᱛᱮᱜᱮ ᱢᱤᱫ ᱫᱤᱱ ᱦᱤᱞᱳᱜ ᱚᱱᱚᱬᱦᱮ ᱵᱚᱱ ᱞᱟᱦᱟ ᱨᱟᱠᱟᱵ ᱪᱟᱞᱟᱣ ᱤᱫᱤ ᱫᱟᱲᱮᱭᱟᱜᱼᱟ᱾ ᱱᱚᱣᱟ ᱫᱚ ᱤᱧᱟᱹᱜ ᱫᱚ 3 ᱱᱚᱢᱵᱚᱨ ᱨᱮ ᱯᱟᱲᱟᱣ ᱮᱱᱟ, ᱦᱟᱱᱮ ᱫᱚ 2 ᱱᱚᱢᱵᱚᱨ ᱨᱤᱧ ᱚᱞ ᱠᱮᱫᱟ᱾ ᱱᱚᱣᱟ ᱠᱷᱚᱸᱫ ᱨᱮ ᱦᱩᱭᱩᱜ ᱠᱟᱱᱟ, ᱟᱨ ᱟᱫᱷᱮᱠ ᱠᱚᱫᱚ 1 ᱱᱟᱢᱵᱟᱨ, ᱱᱚᱣᱟ ᱠᱚᱫᱚ ᱢᱚᱱᱮ ᱵᱟᱵᱚᱱ ᱫᱚᱦᱚᱭ ᱢᱟ᱾ 1 ᱱᱟᱢᱵᱟᱨ ᱫᱚ ᱢᱤᱫ ᱫᱤᱱ ᱛᱮᱫᱚ ᱚᱠᱚᱭ ᱦᱚᱸ ᱵᱟᱝ ᱠᱚ ᱪᱟᱞᱟᱣ ᱫᱟᱲᱮᱭᱟᱜᱼᱟ᱾ 1 ᱱᱟᱢᱵᱟᱨ ᱪᱟᱞᱟᱜ ᱞᱟᱹᱜᱤᱫ ᱛᱮᱫᱚ ᱟᱹᱰᱤ ᱠᱷᱚᱡ ᱠᱤᱱᱛᱩ ᱪᱚᱨᱪᱟ ᱟᱵᱚᱱᱟᱜ ᱞᱟᱹᱠᱛᱤ ᱢᱮᱱᱟᱜᱼᱟ᱾ ᱱᱚᱣᱟ ᱥᱮᱫ ᱞᱮᱠᱟᱛᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟᱭ ᱢᱩᱞᱞᱟᱭᱚᱱ ᱮᱫᱟ᱾ ᱢᱩᱞᱞᱟᱭᱚᱱ ᱫᱚ ᱥᱚᱵ ᱥᱚᱢᱚᱭ ᱠᱚᱨᱟᱣ ᱤᱫᱤᱭᱟᱱᱟᱝ᱾ ᱚᱠᱚᱭᱮ ᱪᱮᱫ ᱞᱮᱠᱟ ᱨᱮᱵᱚᱱ ᱡᱟᱭᱜᱟ ᱨᱮᱵᱚᱱ ᱥᱮᱴᱮᱨ ᱠᱮᱫᱟ ᱚᱱᱚᱬᱦᱮ ᱠᱚ, ᱠᱷᱟᱹᱞᱤ ᱚᱞ ᱤᱫᱤ ᱠᱟᱱ ᱜᱟᱛᱮ ᱢᱮᱥᱟ ᱞᱮᱱᱠᱷᱟᱱ ᱥᱩᱢᱩᱝ ᱫᱚ ᱵᱟᱵᱚᱱ ᱛᱟᱦᱮᱱ ᱠᱟᱱᱟ᱾ ᱟᱨ ᱜᱟᱛᱮ ᱢᱮᱥᱟ ᱪᱚᱨᱪᱟ ᱪᱚᱨᱪᱟ ᱛᱮ ᱠᱤᱱᱛᱩ ᱢᱤᱫ ᱫᱤᱱ ᱦᱤᱞᱳᱜ ᱫᱚ ᱟᱥᱚᱞ ᱡᱟᱭᱜᱟ ᱨᱮᱵᱚᱱ ᱞᱮᱵᱮᱫ ᱥᱮᱴᱮᱨᱟ ᱢᱮᱱᱛᱮ᱾ ᱟᱫᱚ ᱟᱯᱮ ᱯᱮ ᱞᱮᱵᱮᱫ ᱥᱮᱴᱮᱨ ᱠᱟᱱᱟ, ᱟᱯᱮᱭᱟᱜ ᱧᱩᱛᱩᱢ ᱵᱟᱲᱦᱟᱜ ᱛᱟᱢᱟ᱾ ᱟᱞᱮ ᱫᱚ ᱛᱚ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱦᱚᱸ ᱜᱚᱨᱚᱵᱚᱜᱼᱟ᱾ ᱱᱚᱣᱟ ᱜᱮ ᱠᱟᱹᱢᱤ ᱠᱟᱱᱟ᱾ ᱟᱨ ᱱᱚᱣᱟ ᱠᱟᱹᱢᱤ ᱪᱮᱛᱟᱱ ᱛᱮ ᱟᱢᱫᱟ ᱚᱱᱚᱬᱦᱤᱭᱟᱹ ᱠᱚ ᱢᱤᱫᱴᱮᱱ ᱡᱟᱭᱜᱟ ᱨᱮᱵᱚᱱ ᱦᱮᱡ ᱥᱮᱴᱮᱨ ᱠᱟᱛᱮ ᱵᱚᱱ ᱨᱚᱯᱚᱲ ᱞᱮᱱᱠᱷᱟᱱ, ᱧᱟᱯᱟᱢ ᱞᱮᱱᱠᱷᱟᱱ, ᱛᱚᱵᱮᱭᱮᱱᱟ ᱢᱤᱫᱴᱟᱝ ᱢᱩᱞᱞᱟᱭᱚᱱ ᱜᱷᱚᱴᱟᱜᱼᱟ᱾ ᱢᱤᱫᱴᱟᱝ ᱚᱲᱟᱜ ᱨᱮ ᱫᱩᱲᱩᱵ ᱠᱟᱛᱮ ᱮᱠᱞᱟ ᱮᱠᱞᱟ ᱡᱩᱫᱤ ᱵᱚᱱ ᱚᱞᱟ, ᱛᱟᱦᱚᱞᱮ ᱠᱷᱟᱱ ᱚᱱᱟ ᱫᱚ ᱪᱮᱫ ᱠᱟᱱᱟ, ᱪᱮᱫ ᱞᱮᱠᱟᱱᱟᱜ ᱚᱞ, ᱪᱮᱫ ᱤᱧ ᱚᱞ ᱠᱮᱫᱟ, ᱪᱮᱫ ᱵᱟᱹᱧ ᱚᱞ ᱠᱮᱫᱟ, ᱚᱱᱟ ᱫᱚ ᱯᱨᱚᱛᱮᱠᱴᱤ ᱦᱟᱹᱱᱤ ᱱᱟᱹᱭᱟᱜ ᱚᱱᱚᱬᱦᱮ ᱥᱟᱞᱟᱜ ᱡᱚᱠᱷᱟ ᱞᱮᱠᱷᱟᱱ ᱛᱚᱵᱮᱭᱮᱱᱟ ᱢᱤᱫᱴᱟᱝ ᱡᱟᱭᱜᱟ ᱨᱮᱫᱚᱵᱚᱱ ᱦᱮᱡ ᱥᱮᱴᱮᱨᱚᱜᱼᱟ᱾ ᱟᱫᱚ ᱟᱢᱫᱟ ᱠᱟᱛᱷᱟ ᱫᱚ ᱵᱟᱹᱧ ᱨᱚᱲ ᱛᱟᱵᱚᱱᱟ, ᱛᱮᱦᱮᱧᱟᱜ ᱫᱚ ᱧᱤᱫᱟᱹ ᱧᱤᱫᱟᱹ ᱤᱫᱤ ᱜᱚᱫᱚᱜ ᱠᱟᱱᱟ ᱱᱟᱝ, ᱟᱨ ᱤᱧᱦᱚᱸ ᱠᱟᱹᱡ ᱪᱟᱞᱟᱝ ᱦᱟᱱᱛᱮᱧ ᱵᱟᱦᱨᱮ ᱥᱮᱫ ᱤᱧ ᱫᱟᱬᱟ ᱪᱟᱞᱟᱣ ᱜᱚᱫ ᱞᱮᱱ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱛᱟᱭᱱᱚᱢ ᱛᱤᱧ ᱦᱮᱡ ᱥᱮᱴᱮᱨ ᱮᱱ ᱨᱮᱦᱚᱸ, ᱤᱧ ᱫᱚ ᱱᱤᱛᱚᱜ ᱫᱚ ᱟᱯᱮ ᱠᱚ ᱱᱚᱣᱟ ᱯᱨᱳᱜᱨᱟᱢ ᱨᱮᱫᱚ ᱜᱟᱛᱮ ᱢᱮᱥᱟᱭᱱᱟᱹᱧ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱠᱚᱜᱮ ᱡᱚᱦᱟᱨ ᱪᱟᱞ ᱟᱠᱚ ᱠᱟᱱ ᱛᱟᱵᱚᱱᱟ᱾ ᱟᱨ ᱢᱟ ᱮᱱᱠᱷᱟᱱ ᱢᱩᱪᱟᱹᱫ ᱠᱤᱫᱟᱹᱧ ᱱᱚᱰᱮ ᱜᱮ ᱤᱧᱟᱹᱜ ᱠᱟᱛᱷᱟ ᱫᱚ᱾ ᱡᱚᱦᱟᱨ ᱜᱮ ᱫᱟᱫᱟ, ᱥᱟᱶᱛᱮ ᱟᱹᱰᱤ ᱜᱩᱱ ᱢᱟᱱᱟᱣ ᱢᱟᱱᱚᱛ ᱡᱚᱦᱟᱨ ᱞᱮ ᱪᱟᱞᱟᱢ ᱠᱟᱱᱟ᱾ ᱪᱮᱫᱟᱜ ᱥᱮ ᱱᱚᱜᱼᱚᱭ ᱛᱮᱦᱮᱧᱟᱜ ᱡᱟᱦᱟᱸ ᱟᱠᱷᱲᱟ ᱱᱩᱱᱟᱹᱜ ᱱᱟᱯᱟᱭ ᱫᱤᱥ ᱦᱩᱫᱤᱥ ᱮᱢ ᱠᱷᱟᱹᱛᱤᱨ ᱛᱮ ᱟᱨ ᱡᱟᱦᱟᱸᱭ ᱡᱟᱦᱟᱸᱭᱟᱜ ᱛᱮᱦᱮᱧᱮᱢ ᱢᱩᱞᱞᱟᱭᱚᱱ ᱠᱮᱜᱼᱟ, ᱟᱠᱚᱣᱟᱜ ᱡᱟᱦᱟᱸ ᱚᱞ ᱨᱮᱱᱟᱜ ᱥᱴᱟᱱᱰᱟᱨᱰ, ᱥᱟᱹᱨᱤᱜᱮ ᱱᱚᱜᱼᱚᱭ ᱡᱮ ᱟᱵᱚ ᱵᱚᱱ ᱢᱤᱫᱴᱟᱝ ᱯᱮᱞᱟᱝᱠᱤ ᱵᱚᱱ ᱡᱩᱛ ᱟᱠᱟᱫᱼᱟ, ᱚᱱᱟ ᱡᱟᱦᱟᱸ ᱟᱠᱚᱣᱟᱜ ᱱᱚᱣᱟ ᱢᱟᱨᱥᱟᱞ ᱠᱚ ᱱᱚᱰᱮ ᱠᱚ ᱟᱹᱲᱛᱤ ᱫᱟᱲᱮᱭᱟᱜ ᱠᱟᱱᱟ, ᱟᱠᱚᱣᱟᱜ ᱡᱟᱦᱟᱸ ᱩᱭᱦᱟᱹᱨ ᱵᱷᱟᱵᱽᱱᱟ ᱟᱵᱚ ᱵᱚᱱ ᱟᱸᱡᱚᱢ ᱥᱚᱫᱚᱨ ᱫᱟᱲᱮᱭᱟᱜ ᱠᱟᱱᱟ᱾ ᱚᱱᱟ ᱠᱷᱟᱹᱛᱤᱨ ᱫᱟᱫᱟ ᱡᱟᱦᱟᱸ ᱫᱤᱥ ᱦᱩᱫᱤᱥ ᱮ ᱮᱢᱟᱫ ᱵᱚᱱᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱱᱤᱛᱚᱜ ᱫᱚ ᱢᱩᱪᱟᱹᱫ ᱨᱮᱵᱚᱱ ᱟᱸᱡᱚᱢᱟ ᱫᱟᱫᱟ ᱜᱚᱢᱠᱮ ᱱᱤᱨᱚᱧᱡᱚᱱ ᱠᱤᱥᱠᱩ ᱴᱷᱮᱱ ᱠᱷᱚᱱ ᱥᱟᱨᱦᱟᱣᱱᱟ ᱪᱟᱞ᱾ ᱢᱟ ᱮᱱᱠᱷᱟᱱ ᱱᱤᱛᱚᱜ ᱫᱚ ᱱᱤᱨᱚᱧᱡᱚᱱ ᱠᱤᱥᱠᱩ ᱫᱟᱫᱟ ᱥᱟᱨᱦᱟᱣᱱᱟ ᱪᱟᱞ ᱟᱠᱷᱲᱟ ᱮᱛᱚᱦᱚᱵ ᱞᱟᱹᱜᱤᱫ ᱤᱧ ᱱᱮᱦᱚᱨᱮᱫ ᱢᱮᱭᱟ᱾ ᱡᱚᱦᱟᱨ ᱜᱮ᱾ ᱟᱸᱡᱚᱢᱚᱜ ᱠᱟᱱᱟ ᱛᱚ? ᱡᱚᱦᱟᱨ ᱜᱮ ᱫᱟᱫᱟ, ᱟᱸᱡᱚᱢᱚᱜ ᱠᱟᱱᱟ᱾ ᱟᱪᱪᱷᱟ᱾ ᱧᱮᱞ ᱧᱮᱞᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ 47 ᱟᱱᱟᱜ ᱨᱟᱫᱟ ᱨᱮ ᱞᱮᱵᱮᱫ ᱛᱤᱭᱳᱜ ᱠᱮᱫᱟᱭ᱾ ᱟᱹᱰᱤ ᱨᱟᱹᱥᱠᱟᱹ ᱟᱨ ᱜᱚᱨᱚᱵ ᱟᱹᱭᱠᱟᱹᱜ ᱠᱟᱱᱟ᱾ ᱛᱮᱦᱮᱧ ᱤᱧ ᱱᱚᱰᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱥᱟᱨᱦᱟᱣᱱᱟ ᱪᱟᱞ ᱱᱚᱣᱟ ᱵᱟᱵᱚᱫ ᱛᱮ ᱵᱟᱨ ᱠᱟᱛᱷᱟ ᱞᱟᱹᱭ ᱞᱟᱹᱜᱤᱫ ᱛᱮ ᱫᱟᱣ ᱤᱧ ᱧᱟᱢ ᱟᱠᱟᱫ ᱛᱮ ᱟᱠᱷᱲᱟ ᱨᱮᱱ ᱥᱟᱱᱟᱢ ᱜᱚᱢᱠᱮ ᱠᱚ ᱤᱧ ᱯᱟᱦᱴᱟ ᱥᱮᱫ ᱠᱷᱚᱱ ᱟᱹᱰᱤ ᱜᱩᱱᱢᱟᱱ ᱥᱟᱨᱦᱟᱣ ᱤᱧ ᱪᱟᱞ ᱟᱠᱚ ᱠᱟᱱᱟ᱾ ᱛᱮᱦᱮᱧᱟᱜ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱤᱭᱟᱹ ᱪᱤᱱᱢᱚᱭ ᱢᱟᱨᱟᱱᱰᱤ ᱟᱹᱰᱤ ᱱᱟᱯᱟᱭ ᱞᱤᱴᱷᱩᱨ ᱨᱟᱦᱟᱛᱮ ᱯᱩᱥᱴᱟᱹᱣ ᱟᱲᱟᱝ ᱛᱮ ᱛᱮᱦᱮᱧᱟᱜ ᱱᱚᱣᱟ ᱟᱠᱷᱲᱟᱭ ᱪᱟᱞᱟᱣ ᱠᱮᱫᱟ᱾ ᱢᱟᱱᱚᱛᱤᱭᱟᱹ ᱢᱟᱨᱟᱱᱰᱤ ᱴᱷᱮᱱ ᱛᱟᱦᱮᱸᱭᱮᱱᱟ ᱟᱭᱢᱟ ᱟᱭᱢᱟ ᱥᱟᱨᱦᱟᱣ᱾ ᱟᱨ ᱱᱩᱭ ᱢᱟ ᱛᱟᱦᱮᱱ ᱠᱟᱱ ᱜᱮᱭᱟᱭ, ᱡᱟᱣ ᱫᱤᱱ ᱜᱮ ᱱᱚᱰᱮ ᱩᱱᱤᱭᱟᱜ ᱦᱤᱡᱩᱜ ᱦᱚᱨ ᱫᱚ ᱡᱷᱤᱡ ᱜᱮ ᱛᱟᱦᱮᱱᱟ ᱟᱨ ᱦᱤᱡᱩᱜ ᱜᱮᱭᱟ᱾ ᱮᱛᱚᱦᱚᱵ ᱠᱟᱛᱷᱟ ᱨᱮ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ ᱟᱹᱰᱤ ᱫᱟᱢᱟᱱ ᱠᱟᱛᱷᱟ ᱠᱚᱭ ᱪᱟᱞᱟᱫ ᱵᱚᱱᱟ᱾ ᱢᱟᱱᱚᱛᱟᱱ ᱥᱩᱛᱨᱮᱛ ᱜᱚᱢᱠᱮ, ᱟᱹᱰᱤ ᱟᱹᱰᱤ ᱥᱟᱨᱦᱟᱣ᱾ ᱮᱛᱚᱦᱚᱵ ᱥᱮᱨᱮᱧ ᱮ ᱟᱨᱛᱤᱭᱟᱜ ᱵᱚᱱᱟᱭ ᱢᱟᱱᱚᱛᱤᱭᱟᱹ ᱥᱚᱢᱚᱞᱟ ᱦᱮᱢᱵᱨᱚᱢ, ᱨᱮᱰᱤᱭᱳ ᱟᱨᱴᱤᱥᱴ᱾ ᱟᱹᱰᱤ ᱱᱟᱯᱟᱭ ᱞᱤᱴᱷᱩᱨ ᱨᱟᱦᱟᱛᱮ ᱥᱚᱦᱨᱟᱭ ᱨᱟᱹᱲ ᱛᱮ ᱟᱵᱚ ᱟᱨᱛᱤᱭᱟᱜ ᱵᱚᱱ ᱠᱷᱟᱹᱛᱤᱨ ᱟᱵᱚ ᱫᱚ ᱥᱚᱦᱨᱟᱭ ᱨᱮᱱᱟᱜ ᱱᱚᱜᱼᱚᱭ ᱨᱮᱥ ᱜᱮ ᱪᱟᱞᱟᱜ ᱠᱟᱱᱟ᱾ ᱚᱱᱟ ᱨᱮᱥ ᱨᱮ ᱠᱟᱹᱴᱤᱡ ᱮ ᱢᱟᱫᱟᱣ ᱜᱚᱫ ᱠᱮᱫ ᱵᱚᱱᱟ᱾ ᱢᱟᱱᱚᱛᱤᱭᱟᱹ ᱥᱚᱢᱚᱞᱟ ᱥᱚᱨᱮᱱ, ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜᱼᱟᱭ ᱟᱨ ᱟᱵᱚᱣᱟᱜ ᱟᱠᱷᱲᱟᱭ ᱡᱚᱢᱠᱟᱣ ᱦᱚᱪᱚᱭ ᱛᱟᱵᱚᱱᱟ᱾ ᱯᱳᱭᱞᱳ ᱚᱱᱚᱬᱦᱮ ᱯᱟᱲᱦᱟᱣᱟᱜ ᱵᱚᱱᱟᱭ ᱟᱹᱰᱤ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ᱾ ᱚᱱᱚᱬᱦᱮ ᱨᱮᱱᱟᱜ ᱧᱩᱛᱩᱢ ᱯᱟᱴᱟᱵᱤᱸᱫᱟᱹ᱾ ᱮᱠᱫᱚᱢ ᱥᱟᱹᱨᱤ ᱯᱟᱴᱟᱵᱤᱸᱫᱟᱹ ᱜᱮ ᱤᱫᱤ ᱞᱮᱫ ᱵᱚᱱᱟᱭ ᱟᱭᱟᱜ ᱫᱤᱥᱟᱹᱛᱮ᱾ ᱟᱵᱚ ᱧᱮᱧᱮᱞ ᱦᱚᱲᱟᱜ ᱡᱟᱦᱟᱸ ᱨᱩᱯ ᱴᱷᱩᱠᱟᱹᱣ ᱟᱨ ᱧᱮᱧᱮᱞ ᱦᱚᱲᱟᱜ ᱡᱟᱦᱟᱸ ᱠᱟᱹᱨᱫᱷᱟᱹᱱᱤ, ᱚᱱᱟ ᱠᱚ ᱟᱭᱟᱜ ᱚᱞ ᱛᱟᱞᱟᱨᱮ ᱯᱷᱩᱴᱮᱞ ᱟᱠᱟᱫᱟᱭ᱾ ᱥᱟᱶᱛᱮ ᱡᱟᱦᱟᱸ ᱵᱟᱹᱲᱤᱡ ᱡᱤᱱᱤᱥ, ᱦᱟᱺᱰᱤ ᱯᱟᱹᱣᱨᱟᱹ ᱟᱹᱛᱷᱟᱹᱱ, ᱚᱱᱟ ᱵᱮᱵᱚᱦᱟᱨ, ᱚᱱᱟ ᱦᱚᱸᱭ ᱥᱟᱵ ᱨᱟᱠᱟᱵ ᱟᱠᱟᱫᱟᱭ᱾ ᱚᱱᱟᱛᱮ ᱢᱟᱱᱚᱛᱟᱱ ᱜᱚᱢᱠᱮ, ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱮ ᱥᱮᱞᱮᱫ ᱮᱱ ᱛᱟᱵᱚᱱᱟ ᱠᱷᱚᱲᱚᱜᱽᱯᱩᱨ ᱠᱷᱚᱱ ᱟᱭᱟᱜ ᱚᱱᱚᱬᱦᱮ ᱨᱮᱱᱟᱜ ᱧᱩᱛᱩᱢ ᱵᱟᱝ ᱤᱧ ᱵᱩᱡᱷᱟᱹᱣ ᱠᱟᱹᱦᱤᱥ᱾ ᱟᱹᱰᱤ ᱫᱤᱱ ᱠᱷᱚᱱ ᱜᱮ ᱚᱞ ᱤᱫᱤᱭᱮᱫ ᱛᱟᱵᱚᱱᱟᱭ ᱞᱮᱛᱟᱲ ᱜᱮ᱾ ᱟᱫᱚ ᱟᱭᱟᱜ ᱚᱱᱟ ᱦᱩᱰᱤᱧ ᱢᱟᱪᱷᱟ ᱡᱟᱦᱟᱸ ᱚᱱᱚᱬᱦᱮ ᱛᱟᱞᱟᱛᱮ ᱟᱭᱟᱜ ᱱᱤᱨᱚᱲ ᱡᱤᱭᱚᱱ ᱨᱮᱱᱟᱜ, ᱟᱭᱟᱜ ᱫᱚ ᱪᱮᱫ ᱦᱚᱸ ᱩᱱᱟᱹᱜ ᱫᱟᱹᱵᱤ ᱫᱟᱣᱟ ᱥᱮ ᱩᱱᱟᱹᱜ ᱴᱟᱠᱟ ᱯᱩᱭᱥᱟᱹ, ᱩᱱᱟᱹᱜ ᱡᱟᱦᱟᱱᱟᱜ ᱫᱚ ᱵᱟᱝ ᱫᱚᱨᱠᱟᱨ᱾ ᱡᱟᱦᱟᱸ ᱞᱮᱠᱟ ᱢᱮᱱᱟᱜᱼᱟ, ᱚᱱᱟ ᱛᱮᱜᱮ ᱟᱡ ᱫᱚ ᱠᱩᱥᱤ, ᱠᱟᱹᱦᱤᱥ ᱫᱚ ᱵᱟᱭ ᱵᱩᱡᱷᱟᱹᱣᱟᱭ᱾ ᱚᱱᱟ ᱟᱭᱟᱜ ᱡᱟᱦᱟᱸ ᱢᱮᱱᱟᱜᱼᱟ, ᱥᱮ ᱚᱱᱟ ᱛᱮᱜᱮ ᱩᱱᱤ ᱫᱚ ᱠᱩᱥᱤ ᱟᱨ ᱨᱟᱹᱥᱠᱟᱹ, ᱢᱚᱱᱮ ᱨᱮᱫᱚ ᱠᱟᱹᱦᱤᱥ ᱫᱚ ᱵᱟᱹᱱᱩᱜ ᱛᱟᱭᱟ᱾ ᱜᱚᱢᱠᱮ, ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱚᱱᱟ ᱛᱟᱭᱚᱢ ᱫᱩᱨᱜᱟᱹ ᱦᱟᱸᱥᱫᱟ ᱯᱩᱨᱵᱚ ᱢᱮᱫᱽᱱᱤᱯᱩᱨ ᱠᱷᱚᱱᱟᱜ ᱦᱮᱡ ᱞᱮᱱᱟᱭ᱾ ᱟᱫᱚ ᱯᱩᱨᱵᱚ ᱢᱮᱫᱽᱱᱤᱯᱩᱨ ᱫᱚ ᱱᱚᱜᱼᱚᱭ ᱥᱩᱨ ᱫᱤᱱ ᱜᱮ ᱡᱟᱦᱟᱸ ᱵᱟᱱ ᱦᱮᱡ ᱫᱚ, ᱜᱷᱩᱨᱱᱤᱡᱷᱚᱲ, ᱚᱱᱟᱛᱮ ᱡᱟᱹᱱᱤᱡ ᱠᱷᱟᱱ ᱚᱱᱛᱮ ᱧᱟᱢ ᱟᱠᱟᱫ ᱠᱚᱣᱟᱭ᱾ ᱚᱱᱟ ᱵᱟᱱ ᱨᱮᱱᱟᱜ ᱨᱮᱥ ᱛᱮᱜᱮ ᱚᱱᱚᱬᱦᱮ ᱫᱚ ᱜᱟᱵᱟᱱ ᱟᱠᱟᱱᱟ᱾ ᱡᱮᱢᱚᱱ ᱚᱛ, ᱵᱟᱹᱫᱽ, ᱠᱷᱮᱛ ᱜᱚᱴᱟ ᱜᱮ ᱫᱟᱜ ᱛᱮ ᱯᱮᱨᱮᱡ ᱞᱮᱱᱟ, ᱵᱟᱱ ᱵᱷᱟᱥᱟᱣ ᱞᱮᱱᱟ᱾ ᱟᱭᱟᱜ ᱢᱚᱱᱮ ᱨᱮᱦᱚᱸ ᱜᱩᱨᱞᱟᱹᱣ ᱞᱮᱱᱟ ᱵᱟᱱ ᱫᱟᱜ᱾ ᱚᱱᱟ ᱵᱟᱱ ᱫᱟᱜ ᱛᱮ ᱟᱭᱟᱜ ᱢᱚᱱᱮ ᱨᱮ ᱡᱟᱦᱟᱸ ᱟᱫᱽᱢᱟᱫᱟᱣ ᱥᱮᱴᱮᱨ ᱞᱮᱱᱟ, ᱚᱱᱟᱜᱮ ᱟᱭᱟᱜ ᱚᱱᱚᱬᱦᱮ ᱛᱟᱞᱟᱛᱮ ᱟᱹᱰᱤ ᱱᱟᱯᱟᱭ ᱜᱟᱵᱟᱱ ᱠᱟᱛᱮ ᱟᱵᱚ ᱥᱟᱢᱟᱝ ᱨᱮ ᱥᱚᱫᱚᱨ ᱟᱠᱟᱫ ᱵᱚᱱᱟᱭ᱾ ᱚᱱᱟ ᱠᱷᱟᱹᱛᱤᱨ ᱫᱩᱨᱜᱟ ᱦᱟᱸᱥᱫᱟ ᱜᱚᱢᱠᱮ, ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱥᱮᱴᱮᱨ ᱞᱮᱱ ᱛᱟᱵᱚᱱᱟᱭ ᱞᱚᱠᱠᱷᱤᱠᱟᱱᱛᱚ ᱴᱩᱰᱩ, ᱟᱭᱟᱜ ᱚᱱᱚᱬᱦᱮ ᱫᱚ ᱡᱩᱢᱤᱫ᱾ ᱥᱟᱹᱨᱤᱜᱮ, ᱡᱟᱦᱟᱸ ᱜᱮᱢ ᱠᱟᱹᱢᱤᱭᱟ, ᱡᱩᱢᱤᱫ ᱵᱮᱜᱚᱨ ᱚᱠᱟ ᱜᱮ ᱵᱟᱝ ᱥᱟᱹᱨᱤᱜᱼᱟ᱾ ᱡᱩᱢᱤᱫ, ᱡᱩᱢᱤᱫ ᱡᱮᱢᱚᱱ ᱡᱚᱢ ᱨᱮ ᱡᱩᱢᱤᱫ, ᱠᱟᱹᱢᱤ ᱨᱮ ᱡᱩᱢᱤᱫ, ᱟᱵᱚᱣᱟᱜ ᱟᱹᱭᱫᱟᱹᱨ ᱟᱹᱫᱟᱹᱭ ᱨᱮ ᱡᱩᱢᱤᱫ, ᱱᱟᱱᱟ ᱦᱩᱱᱟᱹᱨ ᱠᱟᱹᱢᱤ ᱠᱟᱹᱥᱱᱤ ᱨᱮ ᱡᱩᱢᱤᱫ, ᱟᱵᱚ ᱡᱩᱢᱤᱫ ᱠᱟᱛᱮ ᱵᱚᱱ ᱛᱟᱦᱮᱱᱟ᱾ ᱡᱩᱢᱤᱫ ᱵᱮᱜᱚᱨ ᱟᱵᱚᱣᱟᱜ ᱞᱟᱦᱟᱱᱛᱤ ᱵᱟᱹᱱᱩᱜᱼᱟ, ᱡᱩᱢᱤᱫ ᱵᱮᱜᱚᱨ ᱟᱵᱚᱣᱟᱜ ᱵᱟᱧᱪᱟᱣ ᱦᱚᱸ ᱵᱟᱹᱱᱩᱜᱼᱟ᱾ ᱟᱫᱚ ᱡᱩᱢᱤᱫ ᱚᱱᱚᱬᱦᱮ ᱠᱷᱟᱹᱛᱤᱨ ᱞᱚᱠᱠᱷᱤᱠᱟᱱᱛᱚ ᱴᱩᱰᱩ, ᱟᱭᱢᱟ ᱟᱭᱢᱟ ᱥᱟᱨᱦᱟᱣ᱾ ᱢᱟᱱᱥᱤᱝ ᱥᱚᱨᱮᱱ ᱜᱚᱢᱠᱮ ᱡᱷᱟᱲᱜᱨᱟᱢ ᱠᱷᱚᱱᱮ ᱥᱮᱴᱮᱨ ᱞᱮᱱᱟᱭ᱾ ᱩᱱᱤᱭᱟᱜ ᱚᱱᱚᱬᱦᱮ ᱨᱮᱱᱟᱜ ᱧᱩᱛᱩᱢ ᱥᱮᱪᱮᱫ ᱫᱚ ᱪᱮᱫ ᱠᱟᱱᱟ? ᱥᱮᱪᱮᱫ ᱫᱚ ᱪᱮᱫ ᱠᱟᱱᱟ? ᱥᱟᱹᱨᱤᱜᱮ ᱟᱭᱟᱜ ᱚᱱᱚᱬᱦᱮ ᱛᱟᱞᱟᱛᱮ ᱟᱹᱰᱤ ᱱᱟᱯᱟᱭ ᱯᱩᱥᱴᱟᱹᱣ ᱥᱟᱺᱦᱤᱡ ᱜᱟᱜ ᱜᱟᱵᱟᱱ ᱠᱟᱛᱮ ᱟᱵᱚᱭ ᱟᱬᱛᱤᱭᱟᱜ ᱵᱚᱱᱟ᱾ ᱟᱵᱚᱣᱟᱜ ᱫᱤᱱᱟᱹᱢ ᱫᱤᱱ ᱨᱮᱱᱟᱜ ᱡᱟᱱᱟᱢ ᱠᱷᱚᱱ ᱜᱩᱡᱩᱜ ᱫᱷᱟᱹᱵᱤᱡ ᱡᱟᱦᱟᱸ ᱟᱵᱚᱣᱟᱜ ᱠᱟᱹᱢᱤ ᱠᱟᱹᱥᱱᱤ, ᱥᱚᱢᱟᱡᱽ ᱨᱮ, ᱥᱚᱝᱥᱟᱨ ᱨᱮ, ᱥᱟᱱᱟᱢ ᱞᱮᱠᱟᱱᱟᱜ ᱨᱮ ᱟᱵᱚᱣᱟᱜ ᱡᱟᱦᱟᱸ ᱫᱤᱱᱟᱹᱢ ᱫᱤᱱ ᱨᱮᱱᱟᱜ ᱠᱟᱹᱢᱤ, ᱚᱱᱟ ᱜᱮ ᱟᱵᱚ ᱥᱮᱪᱮᱫ ᱵᱚᱱᱟᱭ, ᱥᱮ ᱚᱱᱟ ᱥᱮᱪᱮᱫ, ᱚᱸᱰᱮ ᱠᱷᱚᱱ ᱜᱮ ᱥᱮᱪᱮᱫ ᱵᱚᱱ ᱧᱟᱢᱟ᱾ ᱟᱨ ᱠᱷᱟᱹᱞᱤ ᱚᱞ ᱯᱟᱲᱦᱟᱣ ᱥᱮ ᱯᱩᱛᱷᱤᱜᱚᱛᱚ ᱵᱤᱫᱽᱫᱟᱹ ᱛᱮᱫᱚ ᱥᱮᱪᱮᱫ ᱫᱚ ᱵᱟᱝ ᱠᱟᱱᱟ᱾ ᱚᱱᱟ ᱠᱷᱚᱱ ᱵᱟᱦᱨᱮ, ᱚᱲᱟᱜ ᱠᱷᱚᱱ ᱵᱟᱦᱨᱮ, ᱥᱟᱱᱟᱢ ᱠᱚ ᱥᱟᱶ ᱢᱤᱞᱟᱹᱢᱤᱥᱟᱹ ᱠᱟᱛᱮ ᱡᱟᱦᱟᱸ ᱥᱮᱪᱮᱫᱚᱜᱼᱟ, ᱮᱱᱮᱡ ᱟᱠᱷᱲᱟ, ᱨᱩ ᱟᱠᱷᱲᱟ, ᱥᱮ ᱡᱟᱦᱟᱸ ᱨᱮ ᱫᱩᱲᱩᱵ ᱟᱠᱷᱲᱟ, ᱚᱱᱟ ᱠᱷᱚᱱ ᱦᱚᱸ ᱥᱮᱪᱮᱫ ᱧᱟᱢᱚᱜᱼᱟ᱾ ᱟᱨ ᱱᱚᱜᱼᱚᱭ ᱟᱵᱚᱣᱟᱜ ᱚᱱᱚᱬᱦᱮ ᱯᱟᱲᱦᱟᱣ ᱟᱠᱷᱲᱟ, ᱚᱱᱟ ᱠᱷᱚᱱ ᱦᱚᱸ ᱥᱮᱪᱮᱫ ᱧᱟᱢᱚᱜᱼᱟ᱾ ᱚᱱᱟᱜᱮ ᱟᱭᱟᱜ ᱚᱱᱚᱬᱦᱮ ᱛᱟᱞᱟᱛᱮ ᱟᱹᱰᱤ ᱱᱟᱯᱟᱭ ᱯᱩᱥᱴᱟᱹᱣ ᱥᱟᱺᱦᱤᱡ ᱮ ᱞᱟᱹᱭ ᱥᱚᱫᱚᱨ ᱟᱠᱟᱫ ᱵᱚᱱᱟ᱾ ᱜᱚᱢᱠᱮ, ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱡᱷᱟᱲᱜᱨᱟᱢ ᱠᱷᱚᱱᱮ ᱥᱮᱴᱮᱨ ᱞᱮᱱᱟ ᱡᱟᱱᱚᱠᱤᱱᱟᱛᱷ ᱦᱟᱸᱥᱫᱟ᱾ ᱥᱮᱨᱮᱧ ᱟᱸᱡᱚᱢᱟᱜ ᱵᱚᱱᱟᱭ ᱥᱚᱦᱨᱟᱭ ᱨᱟᱹᱲ ᱛᱮ᱾ ᱟᱡᱟᱜ ᱫᱤᱥᱟᱹᱛᱮ ᱡᱟᱦᱟᱸ ᱧᱮᱞ ᱟᱠᱟᱫᱟ ᱱᱤᱛᱚᱜ, ᱚᱱᱟᱜᱮ ᱥᱮᱨᱮᱧ ᱨᱟᱹᱲ ᱛᱮ ᱟᱹᱰᱤ ᱞᱤᱴᱷᱩᱨ ᱨᱟᱦᱟᱛᱮ ᱪᱮᱦᱨᱟ ᱥᱟᱺᱦᱤᱡ ᱟᱵᱚᱭ ᱟᱬᱛᱤᱭᱟᱫ ᱵᱚᱱᱟ᱾ ᱟᱵᱚ ᱥᱟᱹᱨᱤᱜᱮ ᱱᱤᱛᱚᱜ ᱡᱟᱦᱟᱸ ᱟᱵᱚᱣᱟᱜ ᱡᱟᱦᱟᱸ ᱱᱤᱛᱚᱜ ᱦᱟᱞᱚᱛ ᱛᱟᱵᱚᱱ, ᱚᱱᱟᱜᱮ ᱢᱮᱫ ᱥᱟᱢᱟᱝ ᱨᱮ ᱡᱷᱟᱞᱠᱟᱣᱟᱫ ᱵᱚᱱᱟᱭ ᱟᱭᱟᱜ ᱥᱮᱨᱮᱧ ᱨᱟᱦᱟᱛᱮ᱾ ᱟᱵᱚᱣᱟᱜ ᱚᱱᱛᱚᱨ ᱵᱷᱤᱛᱨᱤ ᱨᱮ ᱵᱷᱮᱫᱟᱣᱟᱫ ᱵᱚᱱᱟᱭ, ᱟᱵᱚᱣᱟᱜ ᱚᱱᱛᱚᱨ ᱵᱷᱤᱛᱨᱤ ᱨᱮ ᱚᱱᱟ ᱫᱚ ᱛᱟᱨᱠᱚ ᱛᱟᱹᱠᱤᱡ ᱮᱱᱟ᱾ ᱜᱚᱢᱠᱮ ᱡᱟᱱᱚᱠᱤᱱᱟᱛᱷ ᱦᱟᱸᱥᱫᱟ, ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱥᱟᱺᱜᱤᱧ ᱠᱷᱚᱱ, ᱟᱹᱰᱤ ᱥᱟᱺᱜᱤᱧ ᱠᱷᱚᱱᱟᱜ ᱥᱮᱴᱮᱨ ᱞᱮᱱ ᱛᱟᱵᱚᱱᱟᱭ ᱰᱩᱢᱰᱩᱢᱟ, ᱠᱷᱩᱨᱫᱟ, ᱩᱲᱤᱥᱥᱟ ᱠᱷᱚᱱ ᱢᱟᱱᱚᱛᱟᱱ ᱫᱟᱥᱢᱚᱛ ᱢᱩᱨᱢᱩ᱾ ᱩᱱᱤᱭᱟᱜ ᱚᱱᱚᱬᱦᱮ ᱨᱮᱱᱟᱜ ᱧᱩᱛᱩᱢ ᱥᱟᱹᱜᱟᱹᱭ᱾ ᱥᱟᱹᱨᱤᱜᱮ ᱡᱟᱦᱟᱸᱭ ᱚᱞ ᱟᱠᱟᱫᱟᱭ ᱮᱠᱟᱞ ᱥᱟᱹᱨᱤᱭᱟ᱾ ᱯᱟᱹᱦᱤᱞ ᱚᱠᱟ ᱥᱟᱹᱜᱟᱹᱭ ᱛᱟᱦᱮᱸ ᱠᱟᱱᱟ, ᱱᱤᱛᱚᱜ ᱚᱱᱟ ᱥᱟᱹᱜᱟᱹᱭ ᱵᱷᱚᱭᱞᱚ ᱪᱟᱵᱟ ᱟᱠᱟᱱᱟ᱾ ᱟᱛᱳ ᱨᱮᱱᱟᱜ ᱡᱟᱦᱟᱸ ᱠᱚᱵᱚᱱ ᱧᱮᱞ ᱟᱹᱜᱩ ᱟᱠᱟᱫᱟ ᱥᱩᱞᱩᱠ ᱥᱟᱹᱜᱟᱹᱭ, ᱟᱨ ᱪᱮᱫ ᱠᱷᱟᱹᱛᱤᱨ ᱛᱮ ᱟᱵᱚᱣᱟᱜ ᱥᱩᱞᱩᱠ ᱥᱟᱹᱜᱟᱹᱭ ᱵᱷᱚᱭᱞᱚᱜ ᱠᱟᱱᱟ, ᱮᱴᱠᱮᱴᱚᱬᱮ ᱛᱮᱭᱟᱨᱚᱜ ᱠᱟᱱᱟ, ᱚᱱᱟ ᱠᱚᱦᱚᱸ ᱟᱵᱚ ᱥᱟᱢᱟᱝ ᱨᱮ ᱟᱭᱟᱜ ᱚᱱᱚᱬᱦᱮ ᱛᱟᱞᱟᱛᱮ ᱡᱷᱟᱞᱠᱟᱣ ᱨᱟᱠᱟᱵ ᱟᱵᱚᱱᱟᱭ ᱟᱨ ᱫᱤᱥᱟᱹᱭ ᱩᱫᱩᱜᱟᱜ ᱵᱚᱱᱟ᱾ ᱢᱟᱱᱚᱛᱟᱱ ᱫᱟᱥᱢᱚᱛ ᱢᱩᱨᱢᱩ, ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱩᱛᱛᱚᱨ ᱵᱚᱝᱜᱚ, ᱱᱚᱵᱚᱜᱨᱟᱢ ᱢᱩᱨᱥᱤᱫᱟᱵᱟᱫᱽ ᱠᱷᱚᱱᱮ ᱥᱮᱴᱮᱨ ᱞᱮᱱ ᱛᱟᱵᱚᱱᱟᱭ ᱥᱩᱵᱳᱫᱷ ᱢᱟᱨᱰᱤ᱾ ᱥᱩᱵᱳᱫᱷ ᱢᱟᱨᱰᱤ ᱜᱚᱢᱠᱮ ᱫᱚ ᱞᱮᱛᱟᱲ ᱜᱮ ᱚᱱᱚᱬᱦᱮ ᱯᱟᱲᱦᱟᱣ ᱨᱮ ᱥᱮᱞᱮᱫᱚᱜ ᱠᱟᱱ ᱛᱟᱵᱚᱱᱟᱭ᱾ ᱥᱩᱵᱳᱫᱷ ᱢᱟᱨᱰᱤ ᱟᱭᱟᱜ ᱚᱱᱚᱬᱦᱮ ᱛᱟᱞᱟᱛᱮ ᱟᱭᱤᱡ ᱫᱩᱞᱟᱹᱲᱤᱭᱟᱹ ᱥᱟᱶ ᱠᱩᱯᱩᱞᱤ ᱨᱚᱯᱚᱲ, ᱟᱡ ᱡᱮ ᱢᱤᱫ ᱟᱭᱤᱡ ᱫᱩᱞᱟᱹᱲᱤᱭᱟᱹ ᱥᱟᱶ ᱫᱩᱞᱟᱹᱲ ᱛᱮ ᱡᱷᱟᱹᱞᱤ ᱟᱠᱟᱱᱟᱭ, ᱪᱮᱫ ᱞᱮᱠᱟᱨᱮ ᱡᱷᱟᱹᱞᱤᱭᱮᱱᱟᱭ, ᱡᱷᱟᱹᱞᱤ ᱠᱟᱛᱮ ᱩᱱᱤᱭᱟᱜ ᱦᱟᱞᱚᱛ ᱚᱠᱟ ᱞᱮᱠᱟ ᱦᱩᱭᱩᱜ ᱠᱟᱱᱟ, ᱥᱮ ᱢᱩᱪᱟᱹᱫ ᱨᱮ ᱪᱮᱫ ᱟᱭᱟᱜ ᱩᱭᱦᱟᱹᱨ ᱵᱷᱟᱵᱽᱱᱟ, ᱟᱭᱤᱡ ᱫᱩᱞᱟᱹᱲᱤᱭᱟᱹ ᱥᱟᱶ ᱠᱩᱯᱩᱞᱤ ᱨᱚᱯᱚᱲ ᱠᱟᱱᱟᱭ᱾ ᱟᱫᱚ ᱩᱱ ᱨᱮᱜᱮ ᱵᱩᱡᱷᱟᱹᱣ ᱠᱟᱫᱟᱭ, ᱢᱮᱱ ᱠᱟᱫᱟᱭ, "ᱟᱢᱟᱜ ᱫᱩᱞᱟᱹᱲ ᱨᱮᱧ ᱡᱷᱟᱹᱞᱤ ᱟᱠᱟᱱ᱾ ᱫᱩᱞᱟᱹᱲ ᱵᱮᱜᱚᱨ ᱪᱮᱫ ᱦᱚᱸ ᱵᱟᱝ ᱥᱟᱹᱨᱤᱭᱟ᱾ ᱫᱩᱞᱟᱹᱲ ᱨᱮᱫᱚ ᱫᱩᱞᱟᱹᱲᱤᱭᱟᱹ ᱥᱟᱶ ᱡᱷᱟᱹᱞᱤ ᱵᱮᱜᱚᱨ ᱥᱚᱝᱥᱟᱨ ᱵᱟᱝ ᱴᱤᱠᱟᱹᱜᱼᱟ᱾" ᱥᱩᱵᱳᱫᱷ ᱢᱟᱨᱰᱤ ᱜᱚᱢᱠᱮ, ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱟᱹᱰᱤ ᱢᱟᱱᱚᱛᱟᱱᱤ ᱥᱩᱪᱤᱛᱨᱟ ᱦᱟᱸᱥᱫᱟ, ᱰᱟᱱᱠᱩᱱᱤ ᱦᱩᱜᱽᱞᱤ ᱠᱷᱚᱱᱮ ᱥᱮᱴᱮᱨ ᱞᱮᱱ ᱛᱟᱵᱚᱱᱟ᱾ ᱩᱱᱤᱭᱟᱜ ᱚᱱᱚᱬᱦᱮ ᱨᱮᱱᱟᱜ ᱧᱩᱛᱩᱢ ᱩᱢᱩᱞᱟᱜ ᱠᱩᱠᱢᱩ᱾ ᱩᱢᱩᱞ, ᱩᱢᱩᱞ ᱫᱚ ᱟᱭᱟᱜ ᱱᱤᱡᱚᱥᱥᱚᱛᱟ ᱫᱚ ᱵᱟᱹᱱᱩᱜᱼᱟ᱾ ᱩᱢᱩᱞ ᱫᱚ ᱡᱟᱦᱟᱸᱭᱟᱜ ᱜᱮ ᱢᱤᱫᱴᱮᱱ ᱩᱢᱩᱞᱚᱜᱼᱟ, ᱢᱮᱱᱠᱷᱟᱱ ᱩᱢᱩᱞᱟᱜ ᱠᱩᱠᱢᱩ, ᱩᱢᱩᱞ ᱫᱚ ᱜᱚᱴᱟ ᱜᱮᱭ ᱪᱟᱞᱟᱣ ᱫᱟᱲᱮᱭᱟᱜᱼᱟ, ᱚᱠᱟ ᱥᱮᱫ ᱜᱮᱢ ᱤᱫᱤᱭᱮᱭᱟ ᱚᱱᱛᱮ ᱜᱮ ᱪᱟᱞᱟᱜᱼᱟᱭ᱾ ᱟᱭᱟᱜ ᱢᱚᱱᱮᱛᱮ ᱚᱠᱟ ᱞᱮᱠᱟᱛᱮ ᱤᱫᱤ ᱠᱟᱫᱟᱭ, ᱚᱱᱠᱟ ᱜᱮ ᱩᱢᱩᱞ ᱠᱩᱠᱢᱩ ᱠᱟᱛᱮᱫ ᱮ ᱪᱟᱞᱟᱣ ᱟᱠᱟᱱᱟᱭ, ᱡᱟᱦᱟᱸ ᱫᱤᱱᱟᱹᱢ ᱫᱤᱱ ᱨᱮᱱᱟᱜ, ᱡᱟᱦᱟᱸ ᱯᱨᱚᱠᱨᱤᱛᱤ ᱨᱮᱱᱟᱜ, ᱡᱟᱦᱟᱸ ᱢᱚᱱᱮ ᱨᱮᱱᱟᱜ ᱟᱥᱟ, ᱩᱢᱩᱞ ᱠᱩᱠᱢᱩ ᱠᱟᱫᱟᱭ ᱡᱮ ᱦᱟᱱᱮ ᱱᱤᱛ ᱜᱮ ᱱᱚᱰᱮ ᱡᱷᱟᱨᱱᱟ ᱨᱮ ᱪᱟᱞᱟᱜᱼᱟᱭ, ᱱᱤᱛ ᱜᱮ ᱵᱩᱨᱩ ᱨᱮ ᱫᱮᱡᱚᱜᱼᱟᱭ, ᱱᱤᱛ ᱜᱮ ᱢᱚᱝᱜᱚᱞ ᱜᱨᱚᱦᱚ ᱨᱮ ᱪᱟᱞᱟᱜᱼᱟᱭ᱾ ᱩᱢᱩᱞ ᱱᱚᱝᱠᱟ ᱜᱮ ᱩᱱᱤᱭᱟᱜ ᱠᱩᱠᱢᱩ᱾ ᱮᱱ ᱨᱮᱦᱚᱸ ᱱᱚᱣᱟ ᱠᱩᱠᱢᱩ, ᱩᱢᱩᱞ ᱨᱮᱱᱟᱜ ᱠᱩᱠᱢᱩ ᱠᱟᱱ ᱨᱮᱦᱚᱸ, ᱱᱚᱣᱟ ᱨᱮ ᱟᱹᱰᱤ ᱥᱤᱠᱷᱱᱟᱹᱛ ᱢᱮᱱᱟᱜᱼᱟ᱾ ᱚᱱᱟᱜᱮ ᱟᱭᱟᱜ ᱚᱱᱟ ᱚᱱᱚᱬᱦᱮ ᱩᱢᱩᱞ ᱟᱜ ᱠᱩᱠᱢᱩ ᱛᱟᱞᱟᱛᱮ ᱞᱟᱹᱭ ᱥᱚᱫᱚᱨ ᱟᱠᱟᱫᱟᱭ ᱟᱨ ᱟᱵᱚ ᱥᱟᱢᱟᱝ ᱨᱮ ᱟᱹᱰᱤ ᱱᱟᱯᱟᱭ ᱥᱚᱫᱚᱨ ᱟᱠᱟᱫᱟᱭ᱾ ᱚᱱᱟᱛᱮ ᱢᱟᱱᱚᱛᱤᱭᱟᱹ ᱥᱩᱪᱤᱛᱨᱟ ᱦᱟᱸᱥᱫᱟ, ᱟᱠᱷᱲᱟ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱥᱮᱴᱮᱨ ᱞᱮᱱ ᱛᱟᱵᱚᱱᱟᱭ ᱵᱷᱟᱹᱵᱽᱨᱟᱹᱭ ᱥᱚᱨᱮᱱ, ᱯᱩᱨᱩᱞᱤᱭᱟᱹ ᱠᱷᱚᱱ᱾ ᱟᱭᱟᱜ ᱚᱱᱚᱬᱦᱮ ᱫᱚ ᱟᱹᱭᱫᱟᱹᱨ᱾ ᱟᱵᱚ ᱥᱟᱹᱨᱤᱜᱮ ᱟᱹᱭᱫᱟᱹᱨ ᱧᱟᱢ ᱞᱟᱹᱜᱤᱫ ᱛᱤᱱᱟᱹᱜ ᱵᱚᱱ ᱞᱟᱹᱲᱦᱟᱹᱭᱮᱫᱟ ᱵᱚᱱ, ᱫᱤᱱᱟᱹᱢ ᱫᱤᱱ ᱜᱮ ᱟᱵᱚᱣᱟᱜ ᱡᱟᱹᱛᱤᱭᱟᱹᱨᱤ ᱥᱟᱯᱟᱵ ᱟᱛᱮᱫ, ᱫᱷᱚᱨᱚᱢ ᱥᱟᱯᱟᱵ ᱟᱛᱮᱫ ᱟᱵᱚᱣᱟᱜ ᱟᱹᱭᱫᱟᱹᱨ ᱞᱟᱹᱜᱤᱫ ᱞᱟᱹᱲᱦᱟᱹᱭ ᱮᱫᱟᱵᱚᱱ, ᱢᱤᱴᱤᱝ ᱮᱫᱟᱵᱚᱱ, ᱢᱤᱪᱷᱤᱞ ᱮᱫᱟᱵᱚᱱ, ᱱᱚᱝᱠᱟ ᱜᱮ ᱪᱟᱞᱟᱜ ᱠᱟᱱᱟ᱾ ᱟᱫᱚ ᱟᱹᱭᱫᱟᱹᱨ ᱛᱤᱥ ᱵᱚᱱ ᱧᱟᱢᱟ, ᱚᱱᱟᱜᱮ ᱟᱵᱚ ᱥᱟᱢᱟᱝ ᱨᱮ ᱟᱭᱟᱜ ᱚᱱᱚᱬᱦᱮ ᱟᱹᱭᱫᱟᱹᱨ ᱛᱟᱞᱟᱛᱮ ᱟᱵᱚ ᱥᱚᱱᱛᱚᱨ ᱠᱮᱫ ᱵᱚᱱᱟᱭ ᱥᱮ ᱩᱫᱩᱜ ᱟᱫ ᱵᱚᱱᱟᱭ᱾ ᱢᱟᱱᱚᱛᱟᱱ ᱵᱷᱟᱹᱵᱽᱨᱟᱹᱭ ᱥᱚᱨᱮᱱ, ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱥᱮᱨᱮᱧ ᱟᱸᱡᱚᱢᱚᱜ ᱵᱚᱱᱟᱭ ᱥᱚᱢᱚᱞᱟ ᱦᱮᱢᱵᱨᱚᱢ, ᱨᱮᱰᱤᱭᱳ ᱟᱨᱴᱤᱥᱴ᱾ ᱥᱟᱹᱨᱤᱜᱮ ᱥᱮᱨᱮᱧ ᱨᱩᱥᱤᱠᱟ ᱠᱚᱫᱚ ᱟᱫᱚ ᱱᱤᱛᱚᱜᱟᱜ ᱡᱟᱦᱟᱸ ᱚᱠᱛᱚ, ᱢᱟᱱᱮ ᱥᱚᱦᱨᱟᱭ ᱨᱮᱱᱟᱜ ᱨᱮᱥ ᱫᱚ ᱢᱮᱱᱟᱜ ᱜᱮᱭᱟ, ᱚᱱᱟᱛᱮ ᱥᱚᱦᱨᱟᱭ ᱨᱟᱦᱟ ᱜᱮ ᱵᱟᱨ ᱵᱟᱨ ᱦᱤᱡᱩᱜ ᱠᱟᱱᱟ᱾ ᱟᱭᱟᱜ ᱥᱮᱨᱮᱧ ᱨᱮᱦᱚᱸ ᱥᱚᱦᱨᱟᱭ ᱨᱟᱦᱟ ᱜᱮ ᱦᱮᱡ ᱟᱠᱟᱱᱟ᱾ ᱟᱫᱚ ᱱᱚᱜᱼᱚᱭ ᱡᱚᱲᱟ ᱴᱷᱤᱞᱤ ᱦᱮᱨᱢᱮᱫ ᱫᱤᱯᱤᱞ, ᱱᱚᱜᱼᱚ ᱱᱟ ᱡᱚᱲᱟ ᱴᱷᱤᱞᱤ ᱦᱮᱨᱢᱮᱫ ᱫᱤᱯᱤᱞ ᱥᱮᱨᱮᱧ ᱨᱮᱜᱮ ᱵᱚᱱ ᱟᱸᱡᱚᱢ ᱧᱟᱢ ᱮᱫᱟ᱾ ᱱᱚᱣᱟ ᱥᱮᱨᱮᱧ ᱡᱩᱫᱤ ᱵᱟᱵᱚᱱ ᱟᱸᱡᱚᱢ ᱧᱟᱢ ᱠᱮᱭᱟ, ᱱᱚᱣᱟ ᱡᱚᱲᱟ ᱴᱷᱤᱞᱤ ᱦᱮᱨᱢᱮᱫ ᱫᱤᱯᱤᱞ ᱨᱮᱱᱟᱜ ᱠᱟᱛᱷᱟ ᱫᱚ ᱵᱟᱵᱚᱱ ᱩᱭᱦᱟᱹᱨ ᱫᱟᱲᱮ ᱠᱮᱭᱟ᱾ ᱪᱮᱫᱟᱜ ᱵᱟᱝᱢᱟ ᱱᱮᱛᱟᱨ ᱫᱚ ᱡᱚᱲᱟ ᱴᱷᱤᱞᱤ ᱟᱛᱮᱫ, ᱦᱮᱨᱢᱮᱫ ᱫᱤᱯᱤᱞ ᱟᱛᱮᱫ, ᱢᱟᱱᱮ ᱫᱟᱜ ᱞᱩ ᱫᱚ ᱥᱮ ᱡᱷᱟᱨᱱᱟ ᱫᱟᱜ ᱫᱚ ᱵᱟᱠᱚ ᱪᱟᱞᱟᱜ ᱠᱟᱱᱟ᱾ ᱱᱚᱣᱟ ᱥᱮᱨᱮᱧ ᱛᱤᱱ ᱫᱤᱱ ᱟᱵᱚ ᱵᱚᱱ ᱟᱸᱡᱚᱢᱟ, ᱚᱱᱟ ᱨᱮᱱᱟᱜ ᱪᱤᱛᱟᱹᱨ ᱟᱵᱚ ᱥᱟᱢᱟᱝ ᱨᱮ ᱡᱷᱟᱞᱠᱟᱜᱼᱟ᱾ ᱟᱫᱚ ᱥᱚᱢᱚᱞᱟ ᱦᱮᱢᱵᱨᱚᱢ ᱢᱟᱱᱚᱛᱤᱭᱟᱹ ᱡᱟᱣ ᱫᱤᱱ ᱜᱮ ᱱᱚᱣᱟ ᱟᱠᱷᱲᱟ ᱨᱮ ᱢᱮᱱᱟᱭᱟ, ᱦᱤᱡᱩᱜᱼᱟᱭ᱾ ᱟᱫᱚ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱠᱚᱠᱚ ᱥᱮᱞᱮᱫ ᱞᱮᱱᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱨ ᱡᱟᱣ ᱫᱤᱱ ᱜᱮ ᱱᱚᱣᱟ ᱟᱠᱷᱲᱟ ᱨᱮᱫᱚ ᱱᱮᱣᱛᱟ ᱯᱮ ᱛᱟᱦᱮᱱ ᱠᱟᱱᱟ, ᱥᱮᱞᱮᱫᱚᱜ ᱛᱟᱵᱚᱱ ᱯᱮ ᱟᱨ ᱟᱹᱰᱤ ᱨᱟᱹᱥᱠᱟᱹ ᱥᱟᱞᱟᱜ ᱞᱮ ᱟᱛᱟᱝ ᱫᱟᱨᱟᱢ ᱯᱮᱭᱟ᱾ ᱛᱮᱦᱮᱧᱟᱜ ᱡᱟᱦᱟᱸ ᱯᱨᱳᱜᱨᱟᱢ ᱟᱵᱚ ᱞᱟᱭᱤᱵᱷ ᱴᱮᱞᱤᱠᱟᱥᱴ ᱟᱭ ᱥᱮ ᱡᱟᱦᱟᱸ ᱫᱚ ᱤᱭᱟᱹᱨᱮ ᱵᱷᱤᱰᱤᱭᱳ ᱠᱟᱛᱮ ᱮᱢ ᱮᱫᱟᱭ ᱜᱚᱱᱮᱥ ᱥᱚᱨᱮᱱ ᱜᱚᱢᱠᱮ, ᱩᱱᱤ ᱦᱚᱸ ᱟᱭᱢᱟ ᱟᱭᱢᱟ ᱥᱟᱨᱦᱟᱣ᱾ ᱟᱨ ᱩᱱᱤᱭᱟᱜ ᱮᱱᱮᱢ ᱦᱚᱸ ᱵᱟᱝ ᱠᱷᱟᱴᱚ ᱛᱟᱭᱟ, ᱩᱱᱤᱭᱟᱜ ᱮᱱᱮᱢ ᱦᱚᱸ ᱟᱹᱰᱤ ᱵᱟᱹᱲᱛᱤ ᱜᱮᱭᱟ᱾ ᱥᱟᱶᱛᱮ ᱡᱟᱦᱟᱸᱭ ᱠᱚ ᱟᱸᱡᱚᱢ ᱠᱮᱫᱟ ᱯᱮ ᱥᱮᱯᱮ ᱧᱮᱞ ᱠᱮᱫᱟ, ᱟᱛᱮᱱ ᱠᱮᱫᱟ ᱯᱮ, ᱥᱟᱱᱟᱢ ᱠᱚᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱟᱹᱰᱤ ᱜᱩᱱ ᱢᱟᱱᱟᱣ, ᱥᱟᱨᱦᱟᱣ ᱟᱨ ᱡᱚᱦᱟᱨ ᱪᱟᱞ ᱠᱟᱛᱮ ᱤᱧᱟᱹᱜ ᱠᱷᱟᱴᱚ ᱢᱟᱪᱷᱟ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾ ᱡᱚᱦᱟᱨ ᱜᱮ ᱫᱟᱫᱟ, ᱟᱨ ᱫᱚᱦᱲᱟ ᱛᱮ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ ᱟᱠᱷᱲᱟ ᱫᱚ ᱱᱚᱰᱮ ᱜᱮᱵᱚᱱ ᱢᱩᱪᱟᱹᱫᱮᱜᱼᱟ᱾ ᱚᱱᱟ ᱢᱟᱲᱟᱝ ᱨᱮ ᱢᱤᱫᱴᱟᱝ ᱟᱹᱰᱤ ᱱᱟᱯᱟᱭ ᱠᱟᱛᱷᱟ ᱦᱩᱭᱮᱱᱟ, ᱡᱟᱦᱟᱸ ᱪᱮ ᱟᱵᱚ ᱛᱮᱦᱮᱧᱟᱜ ᱱᱚᱣᱟ ᱟᱠᱷᱲᱟ ᱚᱠᱛᱚ ᱨᱮᱵᱚᱱ ᱮᱦᱚᱵ ᱞᱮᱜᱼᱟ ᱟᱨ ᱚᱠᱛᱚ ᱨᱮᱜᱮ ᱵᱚᱱ ᱢᱩᱪᱟᱹᱫ ᱠᱮᱜᱼᱟ᱾ ᱡᱟᱦᱟᱸ ᱚᱠᱛᱚ ᱮᱢ ᱞᱮᱱᱟ 10 ᱢᱤᱱᱤᱴ ᱛᱟᱭᱚᱢ ᱵᱚᱱ ᱮᱦᱚᱵ ᱞᱮᱜᱼᱟ, 10 ᱢᱤᱱᱤᱴ ᱜᱟᱱ᱾ ᱚᱱᱠᱟᱜᱮ ᱱᱚᱜᱼᱚᱭ ᱚᱠᱛᱚ ᱮᱢ ᱨᱮᱱᱟᱜ ᱱᱚᱜᱼᱚᱭ ᱠᱷᱟᱹᱞᱤ 10 ᱢᱤᱱᱤᱴ ᱜᱟᱱ ᱜᱮ ᱴᱟᱭᱤᱢ ᱛᱮᱵᱚᱱ ᱢᱩᱪᱟᱹᱫᱮᱜᱼᱟ᱾ ᱚᱱᱟ ᱠᱷᱟᱹᱛᱤᱨ ᱥᱟᱱᱟᱢ ᱥᱚᱦᱮᱫ ᱠᱚ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱮᱢᱟᱵᱚᱱ ᱠᱟᱱᱟ᱾ ᱡᱟᱦᱟᱸᱭ ᱠᱚᱜᱮ ᱵᱚᱱ ᱥᱮᱞᱮᱫ ᱞᱮᱱᱟ, ᱩᱱᱠᱩ ᱦᱚᱸ ᱟᱨ ᱫᱚᱦᱲᱟ ᱥᱟᱨᱦᱟᱣ ᱮᱢ ᱠᱟᱛᱮ ᱱᱚᱰᱮ ᱜᱮ ᱟᱠᱷᱲᱟ ᱫᱚᱵᱚᱱ ᱢᱩᱪᱟᱹᱫ ᱠᱮᱜᱼᱟ᱾ ᱢᱟ ᱮᱱᱠᱷᱟᱱ ᱥᱟᱱᱟᱢ ᱠᱚ ᱥᱟᱹᱜᱩᱱ ᱥᱤᱸᱜᱟᱹᱲ ᱡᱚᱦᱟᱨ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ ᱫᱟᱹᱭ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱡᱚᱦᱟᱨ, ᱡᱚᱦᱟᱨ᱾ ᱡᱚᱦᱟᱨ, ᱡᱚᱦᱟᱨ᱾ ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱮᱭ, ᱦᱩᱛᱩᱞ ᱵᱟᱹᱵᱩ, ᱪᱮᱫ ᱞᱮᱠᱟ ᱢᱮᱱᱟᱢᱟ? ᱦᱩᱛᱩᱞ ᱵᱟᱹᱵᱩ, ᱪᱮᱫ ᱞᱮᱠᱟ ᱢᱮᱱᱟᱢᱟ? ᱦᱮᱸ᱾ ᱪᱮᱫ ᱞᱮᱠᱟ ᱢᱮᱱᱟᱢᱟ? ᱦᱮᱸ, ᱢᱚᱴᱟᱢᱩᱴᱤ ᱢᱤᱱᱟᱹᱧᱟ ᱟᱨᱠᱤ᱾